ᱟᱪᱪᱷᱟ ᱜᱚᱝᱠᱮ, ᱢᱟ ᱡᱚᱦᱟᱨ ᱜᱮ᱾ ᱦᱮᱸ, ᱡᱚᱦᱟᱨ ᱜᱮ ᱜᱚᱝᱠᱮ, ᱢᱟ᱾ ᱦᱳᱭ, ᱟᱹᱞᱤᱧ ᱦᱟᱸᱜ ᱥᱟᱶᱛᱟ ᱮᱵᱷᱮᱱ ᱞᱤᱧ ᱞᱟᱹᱭᱮᱫᱼᱟ, ᱨᱟᱢᱞᱟᱞ ᱢᱟᱱᱰᱤ᱾ ᱟᱪᱪᱷᱟ᱾ ᱟᱪᱪᱷᱟ, ᱟᱫᱚ ᱦᱳᱭ, ᱱᱩᱭ ᱦᱟᱸᱜ ᱫᱤᱥᱚᱢ ᱥᱟᱞᱤᱥ ᱨᱮᱜᱮ ᱱᱩᱭ ᱵᱚᱭᱦᱟᱣᱟᱜ ᱤᱭᱩᱴᱤᱭᱩᱵ ᱪᱮᱱᱮᱞ ᱨᱮᱜᱮ ᱧᱮᱞ ᱦᱩᱭᱮᱱᱟ᱾ ᱦᱮᱸ᱾ ᱡᱟᱦᱟᱸ ᱢᱤᱫ ᱡᱟᱹᱛ ᱢᱮᱱᱫᱚ ᱥᱚᱨᱮᱱ ᱥᱚᱨᱮᱱ ᱯᱟᱹᱨᱤᱥ ᱨᱮᱱᱟᱜ ᱵᱟᱯᱞᱟ ᱵᱤᱦᱟᱹ ᱠᱟᱛᱷᱟ ᱠᱚ᱾ ᱟᱨ ᱱᱚᱣᱟ ᱨᱮ ᱵᱟᱝᱢᱟ ᱢᱟᱹᱡᱷᱤ ᱯᱟᱨᱜᱟᱱᱟ ᱢᱚᱦᱚᱞ ᱠᱚ ᱫᱩᱲᱩᱵ ᱛᱤᱸᱜᱩ ᱟᱨ ᱱᱚᱣᱟ 1 ᱞᱟᱠᱷ ᱴᱟᱠᱟ ᱨᱮᱱᱟᱜ ᱡᱟᱦᱟᱸ ᱢᱤᱫᱴᱮᱱ ᱠᱟᱛᱷᱟ ᱨᱟᱠᱟᱵ ᱠᱟᱱᱟ, ᱱᱚᱣᱟ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱡᱚᱛᱷᱟᱛᱟ? ᱟᱫᱚ ᱡᱟᱭᱦᱳᱠ, ᱟᱢᱟᱜ ᱩᱯᱨᱩᱢ ᱫᱚ ᱦᱟᱸᱜ ᱱᱟᱥᱮᱱᱟᱜ ᱵᱚᱭᱦᱟᱭ ᱞᱟᱹᱭ ᱟᱹᱫᱤᱧ ᱜᱮᱭᱟ ᱡᱮ ᱟᱢ ᱫᱚ ᱠᱚᱲᱟ ᱟᱡ ᱫᱟᱫᱟ ᱠᱟᱱᱟᱢ ᱥᱮ ᱪᱮᱫ ᱞᱮᱠᱟ ᱠᱟᱱᱟᱢ? ᱩᱯᱨᱩᱢ ᱠᱟᱹᱴᱤᱡ ᱮᱢ ᱞᱟᱹᱭ ᱞᱮᱠᱷᱟᱱ ᱵᱮᱥᱚᱜᱼᱟ᱾ ᱠᱚᱲᱟ ᱟᱡ ᱫᱟᱫᱟ ᱠᱟᱱ ᱜᱤᱭᱟᱹᱧ, ᱤᱧ ᱫᱚ ᱢᱟᱨᱟᱝᱤᱡ ᱠᱟᱹᱱᱟᱹᱧ, ᱟᱞᱮ ᱫᱚ ᱯᱮ ᱵᱚᱭᱦᱟ ᱟᱞᱮ᱾ ᱦᱮᱸ, ᱤᱧ ᱫᱚ ᱢᱟᱨᱟᱝᱤᱡ ᱠᱟᱹᱱᱟᱹᱧ, ᱟᱨ ᱡᱟᱦᱟᱸᱭ ᱫᱚ ᱱᱚᱣᱟ ᱵᱟᱹᱲᱤᱡ ᱠᱟᱹᱢᱤ ᱠᱚᱨᱟᱣ ᱟᱠᱟᱫ ᱫᱚ, ᱵᱟᱹᱲᱤᱡ ᱨᱮᱦᱚᱸ ᱵᱮᱥ ᱨᱮᱦᱚᱸ, ᱩᱱᱤ ᱫᱚ ᱛᱟᱞᱟᱭᱤᱡ ᱠᱟᱱ ᱛᱟᱞᱮᱭᱟᱭ, ᱟᱨ ᱦᱩᱰᱤᱧᱤᱡ ᱢᱮᱱᱟᱭᱟ᱾ ᱟᱪᱪᱷᱟ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱦᱩᱭᱩᱜ ᱠᱟᱱᱟ ᱥᱚᱨᱚᱡᱤᱛ ᱥᱚᱨᱮᱱ᱾ ᱟᱪᱪᱷᱟ, ᱟᱫᱚ ᱠᱟᱹᱴᱤᱡ ᱯᱚᱭᱮᱱᱴ ᱤᱧ ᱠᱩᱞᱤ ᱢᱮᱭᱟ᱾ ᱟᱥᱚᱞ ᱠᱟᱛᱷᱟ ᱫᱚ ᱪᱮᱫ ᱪᱤᱠᱟᱹᱣ ᱟᱠᱟᱱ ᱛᱮ, ᱠᱷᱟᱴᱚ ᱛᱮ ᱞᱟᱹᱭ ᱢᱮᱥᱮ᱾ ᱢᱟᱱᱮ, ᱟᱢ ᱨᱮᱱ ᱡᱟᱦᱟᱸᱭ ᱵᱚᱭᱦᱟ ᱠᱟᱱᱟᱭ, ᱩᱱᱤ ᱦᱟᱸᱜ ᱥᱚᱨᱮᱱ ᱯᱟᱹᱨᱤᱥ ᱠᱩᱲᱤᱭ ᱫᱚᱦᱚ ᱟᱠᱟᱫᱮᱭᱟ ᱥᱮ ᱪᱮᱫ ᱞᱮᱠᱟ? ᱦᱳᱭ, ᱦᱳᱭ, ᱦᱳᱭ᱾ ᱛᱤᱱᱟᱹᱜ ᱫᱤᱱ ᱢᱟᱲᱟᱝ ᱱᱚᱣᱟ ᱫᱚ? ᱱᱚᱣᱟ ᱫᱚ ᱛᱤᱱᱟᱹᱜ ᱫᱤᱱ ᱢᱟᱲᱟᱝ ᱫᱚ ᱛᱤᱥ ᱠᱚᱨᱮ ᱪᱚ ᱢᱟᱱᱮ ᱢᱟᱱᱮ ᱛᱮᱜᱮ ᱟᱹᱠᱤᱱ ᱫᱚ ᱠᱳᱨᱴ ᱨᱮᱠᱤᱱ ᱵᱟᱯᱞᱟ ᱟᱠᱟᱱᱟ᱾ ᱛᱚᱵᱮ ᱡᱟ ᱵᱩᱡᱩᱜ ᱠᱟᱱᱟ, ᱞᱟᱦᱟ ᱛᱮᱫᱚ ᱥᱠᱩᱞ ᱠᱚ ᱦᱤᱡᱩᱜ ᱥᱮᱱᱚᱜ ᱥᱚᱸᱜᱮ ᱛᱮᱠᱤᱱ ᱦᱤᱡᱩᱜ ᱥᱮᱱᱚᱜ ᱠᱟᱱ ᱛᱟᱦᱮᱸᱫ ᱜᱮ, ᱡᱮᱢᱚᱱ ᱮᱠᱷᱚᱱ ᱜᱟᱛᱮ ᱞᱮᱠᱟ ᱫᱚ ᱞᱮ ᱧᱮᱞ ᱵᱟᱲᱟ ᱟᱠᱟᱫ ᱠᱤᱱ ᱜᱮᱭᱟ᱾ ᱟᱫᱚ ᱡᱮ ᱮᱠᱫᱚᱢ ᱦᱟᱸᱜ ᱡᱮ ᱠᱤᱱ ᱫᱚᱦᱚ ᱛᱟᱦᱮᱸ ᱩᱛᱟᱹᱨᱚᱜᱼᱟ, ᱡᱮ ᱚᱱᱟ ᱠᱟᱛᱷᱟ ᱫᱚ ᱟᱨ ᱵᱟᱲᱟᱭ ᱫᱚ ᱵᱟᱹᱱᱩᱜᱼᱟ᱾ ᱦᱮᱸ᱾ ᱟᱪᱪᱷᱟ, ᱟᱫᱚ ᱦᱟᱸᱜ ᱠᱟᱹᱴᱤᱡ ᱠᱟᱹᱴᱤᱡ ᱠᱚᱥᱪᱮᱱ ᱤᱧ ᱫᱚᱦᱚ ᱤᱫᱤᱭᱟ, ᱠᱟᱹᱴᱤᱡ ᱛᱮᱞᱟᱢ ᱮᱢ ᱤᱫᱤᱭᱟ, ᱦᱮᱸ ᱥᱮ? ᱦᱮᱸ᱾ ᱟᱫᱚ ᱟᱹᱠᱤᱱ ᱫᱚ ᱡᱟᱦᱟᱸ ᱠᱩᱞᱦᱤ ᱫᱷᱩᱲᱤ ᱮᱱᱮᱡ ᱥᱮᱨᱮᱧ ᱡᱟᱦᱟᱸ ᱞᱮᱠᱟ ᱛᱟᱦᱮᱸ ᱠᱟᱱᱟ, ᱚᱱᱠᱟ ᱜᱮ ᱢᱮᱱᱟᱜ ᱠᱤᱱᱟ ᱥᱮ ᱚᱲᱟᱜ ᱦᱟᱹᱵᱤᱡ ᱟᱹᱜᱩ ᱞᱮᱫᱮᱭᱟ, ᱟᱯᱮᱭᱟᱜ ᱪᱷᱟᱴᱠᱟ ᱫᱩᱣᱟᱹᱨ ᱦᱟᱹᱵᱤᱡ? ᱪᱷᱟᱴᱠᱟ ᱫᱩᱣᱟᱹᱨ ᱫᱷᱟᱹᱨᱤᱡ ᱫᱚ ᱵᱟᱭ ᱟᱹᱜᱩ ᱟᱠᱟᱫᱮᱭᱟ, ᱢᱟᱱᱮ ᱮᱠᱫᱚᱢ ᱤᱭᱟᱹ ᱠᱮᱫᱟ ᱠᱤᱱ, ᱞᱟᱦᱟ ᱛᱮᱫᱚ ᱠᱳᱨᱴ ᱨᱮᱠᱤᱱ ᱵᱟᱯᱞᱟ ᱟᱠᱟᱱᱟ᱾ ᱛᱟᱨᱯᱚᱨᱮ ᱢᱚᱱᱮ ᱦᱚᱭ ᱤᱭᱟᱹ, ᱢᱟᱱᱮ ᱢᱚᱱᱫᱤᱨ ᱨᱮᱥᱮ ᱚᱠᱟ ᱨᱮᱠᱤᱱ ᱥᱤᱸᱫᱩᱨ ᱠᱚᱫᱚ ᱠᱤᱱ ᱦᱚᱨᱚᱜ ᱠᱟᱫᱮᱭᱟ, ᱚᱱᱟ ᱯᱚᱨᱮ ᱟᱹᱜᱩ ᱟᱠᱟᱫᱮᱭᱟ ᱚᱲᱟᱜ, ᱚᱲᱟᱜ ᱮ ᱠᱷᱳᱲ ᱠᱮᱫᱮᱭᱟ᱾ ᱟᱯᱮ ᱜᱷᱟᱨᱚᱸᱡᱽ? ᱦᱮᱸ, ᱟᱞᱮ ᱜᱷᱟᱨᱚᱸᱡᱽ᱾ ᱟᱪᱪᱷᱟ, ᱟᱫᱚ ᱟᱯᱮ ᱜᱷᱟᱨᱚᱸᱡᱽ ᱨᱮᱫᱚ ᱯᱮ ᱟᱯᱱᱟᱨ ᱥᱟᱹᱨᱤ ᱠᱮᱫᱮᱭᱟ ᱥᱮ ᱪᱮᱫ ᱞᱮᱠᱟ ᱯᱮ ᱪᱮᱠᱟ ᱠᱮᱫᱮᱭᱟ? ᱛᱤᱱ ᱫᱤᱱ ᱠᱤᱱ ᱛᱟᱦᱮᱸᱭᱮᱱᱟ ᱟᱯᱮᱭᱟᱜ ᱯᱷᱮᱢᱮᱞᱤ ᱨᱮ ᱥᱮ ᱪᱮᱫ ᱞᱮᱠᱟ? ᱟᱯᱱᱟᱨ ᱥᱟᱹᱨᱤ ᱫᱚ ᱮᱠᱷᱚᱱ ᱟᱞᱮ ᱫᱚ ᱵᱟᱵᱟ ᱫᱚ ᱟᱨ ᱚᱱᱠᱟᱱ ᱚᱵᱚᱥᱛᱟ ᱨᱮᱫᱚ ᱵᱟᱹᱱᱩᱭᱟ ᱡᱮ ᱜᱤᱫᱽᱨᱟᱹ ᱫᱷᱚᱢᱠᱟᱣ ᱫᱟᱲᱮ ᱠᱚᱣᱟᱭ ᱥᱮ ᱪᱮᱫ᱾ ᱠᱟᱹᱴᱤᱡ ᱵᱟᱵᱟ ᱫᱚ ᱨᱩᱜᱤ ᱜᱮᱛᱟᱞᱮᱭᱟ᱾ ᱤᱧ ᱦᱚᱸ ᱚᱲᱟᱜ ᱨᱮ ᱵᱟᱹᱧ ᱛᱟᱦᱮᱸ ᱠᱟᱱᱟ᱾ ᱦᱩᱰᱤᱧ ᱵᱚᱭᱦᱟᱭ ᱛᱟᱦᱮᱸ ᱠᱟᱱᱟ᱾ ᱟᱹᱜᱩ ᱠᱮᱫᱮᱭᱟᱭ, ᱥᱟᱢᱵᱟᱣ ᱠᱮᱫᱮᱭᱟᱭ, ᱠᱩᱲᱤ ᱟᱯᱟᱛ ᱦᱚᱸ ᱨᱟᱹᱡᱤ ᱜᱮᱭ ᱛᱟᱦᱮᱸ ᱠᱟᱱᱟ, ᱠᱩᱲᱤ ᱟᱯᱟᱛ ᱦᱚᱸ᱾ ᱩᱱᱤ ᱦᱚᱸᱭ ᱦᱚᱦᱚᱣᱟᱫ ᱠᱤᱱᱟ, ᱦᱚᱯᱚᱱ ᱮᱨᱟ ᱡᱟᱶᱟᱭ ᱜᱚᱢᱠᱮ ᱦᱤᱡᱩᱜ ᱯᱮ᱾ ᱟᱞᱮ ᱚᱲᱟᱜ ᱦᱮᱡ ᱠᱟᱛᱮᱫ ᱟᱭᱟᱜ ᱚᱲᱟᱜ ᱦᱚᱸᱠᱤᱱ ᱪᱟᱞᱟᱣ ᱮᱱᱟ, ᱠᱩᱲᱤ ᱟᱯᱟᱛ ᱚᱲᱟᱜ ᱦᱚᱸ᱾ ᱛᱟᱦᱞᱮ ᱦᱮᱡ ᱮᱱᱟ, ᱛᱟᱦᱮᱸᱭᱮᱱᱟᱠᱤᱱ ᱦᱮᱥᱮᱡ ᱥᱮᱠᱨᱮᱡ, ᱠᱩᱲᱤ ᱟᱯᱟᱛ ᱦᱚᱸ ᱫᱚᱢᱮ ᱠᱩᱥᱤ᱾ ᱮᱵᱟᱨ ᱟᱞᱮ ᱫᱚ ᱵᱚᱭᱦᱟ ᱫᱚᱞᱮ ᱢᱮᱛᱟ ᱫᱮ ᱜᱮᱭᱟ ᱡᱮ, "ᱪᱮᱫᱟᱜ ᱭᱟ ᱱᱩᱱ ᱢᱟᱨᱟᱝ ᱠᱟᱹᱢᱤ ᱫᱚᱢ ᱠᱚᱨᱟᱣ ᱠᱮᱫᱟ ᱵᱤᱱᱟᱹ ᱞᱟᱹᱭ ᱛᱮ ᱞᱟᱹᱯᱟᱹᱭ ᱛᱮ?" ᱟᱫᱚ ᱢᱮᱱᱫᱟᱭ, "ᱟᱹᱞᱤᱧ ᱫᱚ ᱪᱮᱫ ᱠᱩᱥᱤ ᱠᱟᱱᱟᱞᱤᱧ, ᱫᱚᱦᱚ ᱠᱮᱫᱮᱭᱟᱹᱧ᱾" ᱩᱱᱤ ᱦᱚᱸᱭ ᱢᱮᱱᱫᱟ, "ᱛᱟᱦᱮᱱᱟᱹᱧ᱾" ᱟᱪᱪᱷᱟ᱾ ᱦᱮᱸ᱾ ᱟᱫᱚ ᱛᱟᱦᱞᱮᱧ ᱢᱮᱱᱫᱟ, "ᱛᱟᱦᱞᱮ ᱯᱚᱨᱮᱨ ᱠᱷᱮᱛᱨᱮ ᱟᱞᱮᱭᱟᱜ ᱫᱚ ᱪᱮᱫ ᱦᱩᱭᱩᱜᱼᱟ ᱭᱟ? ᱟᱞᱮ ᱫᱚᱢ ᱜᱚᱡ ᱠᱮᱫ ᱞᱮᱫᱚ᱾" ᱟᱫᱚᱭ ᱢᱮᱱᱫᱟ, "ᱪᱮᱫ ᱦᱩᱭᱩᱜᱼᱟ? ᱥᱚᱢᱟᱡᱽ ᱨᱮ ᱡᱩᱫᱤ ᱠᱚ ᱫᱚᱦᱚᱧ ᱠᱷᱟᱡ ᱫᱚ ᱛᱟᱦᱮᱱᱤᱧ, ᱵᱟᱝ ᱠᱚ ᱫᱚᱦᱚᱧ ᱠᱷᱟᱡ ᱫᱚ ᱪᱮᱫ? ᱡᱟᱦᱟᱸ ᱥᱮᱫ ᱤᱧᱟᱹᱜ ᱦᱚᱨᱤᱧ ᱧᱮᱞ ᱡᱚᱝᱚᱜᱼᱟ᱾" ᱟᱪᱪᱷᱟ᱾ ᱚᱱᱠᱟᱭ ᱢᱮᱱ ᱠᱮᱫᱟ᱾ ᱮᱵᱟᱨ ᱢᱟᱱᱮ ᱚᱱᱮ ᱡᱮ ᱫᱩᱞᱟᱹᱲ ᱛᱮ ᱠᱟᱬᱟ ᱞᱮᱱ ᱠᱷᱟᱡ ᱡᱟ ᱦᱩᱭᱩᱜ, ᱡᱟᱦᱟᱸ ᱠᱚ ᱠᱟᱛᱷᱟ ᱨᱚᱲᱚᱜ, ᱟᱪᱪᱷᱟ, ᱱᱚᱰᱮ ᱠᱟᱹᱴᱤᱡ ᱦᱟᱸᱜ ᱤᱧ ᱱᱟᱥᱮᱱᱟᱜ ᱤᱧ ᱠᱩᱞᱤ ᱤᱫᱤᱭᱮᱫ ᱢᱮᱭᱟ ᱠᱷᱟᱴᱚ ᱧᱚᱜ ᱛᱮ, ᱠᱟᱨᱚᱱ ᱛᱟᱦᱚᱞᱮ ᱱᱚᱣᱟ ᱨᱮ ᱵᱩᱡᱩᱜ ᱠᱟᱱᱟ ᱡᱮ ᱠᱩᱲᱤ ᱟᱯᱟᱛ ᱫᱚ ᱱᱩᱠᱤᱱᱟᱜ ᱡᱟᱦᱟᱸ ᱥᱟᱹᱜᱟᱹᱭ ᱨᱮ ᱨᱮᱵᱮᱱ ᱜᱮ ᱠᱩᱥᱤ ᱨᱟᱹᱥᱠᱟᱹ ᱜᱮ ᱛᱟᱦᱮᱸ ᱠᱟᱱᱟ᱾ ᱦᱮᱸ, ᱡᱚᱛᱚ ᱠᱩᱥᱤ ᱨᱟᱹᱥᱠᱟᱹ, ᱡᱚᱛᱚ ᱜᱤᱫᱽᱨᱟᱹᱭ ᱦᱩᱭᱱᱟ, ᱪᱷᱩᱛ ᱨᱮ, ᱪᱷᱟᱹᱴᱭᱟᱹᱨ ᱨᱮ, ᱡᱚᱛᱚ ᱨᱮ ᱦᱮᱡ ᱥᱮᱱ᱾ ᱚ, ᱜᱤᱫᱽᱨᱟᱹ ᱦᱚᱸ ᱚᱞᱨᱮᱰᱤ ᱦᱩᱭ ᱟᱠᱟᱱᱟ? ᱦᱩᱭ ᱟᱠᱟᱱᱟ, ᱦᱮᱸ᱾ ᱛᱤᱱᱟᱹᱜ ᱩᱢᱮᱨ ᱛᱟᱭ ᱜᱤᱫᱽᱨᱟᱹᱣᱟᱜ? ᱜᱤᱫᱽᱨᱟᱹᱣᱟᱜ ᱢᱚᱴᱟᱢᱩᱴᱤ 5 ᱢᱟᱥ ᱯᱞᱟᱥ᱾ ᱟᱪᱪᱷᱟ, ᱟᱨ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ? ᱠᱩᱲᱤ ᱜᱤᱫᱽᱨᱟᱹ᱾ ᱟᱫᱚ ᱴᱷᱤᱠ ᱜᱮᱭᱟ, ᱠᱩᱲᱤ ᱯᱟᱥᱴᱟ ᱢᱟ ᱦᱟᱸᱜ ᱥᱚᱢᱯᱩᱨᱱᱚ ᱠᱚ ᱥᱟᱯᱳᱨᱴ ᱮᱫ ᱠᱤᱱᱟᱹ, ᱟᱨ ᱟᱯᱮ ᱯᱟᱥᱴᱟ ᱫᱚ ᱪᱮᱫ ᱞᱮᱠᱟ ᱛᱟᱦᱚᱞᱮ ᱯᱮ ᱚᱱᱛᱚᱨ ᱠᱷᱚᱱ ᱛᱤᱱᱟᱹᱜ ᱜᱟᱱ ᱯᱮ ᱵᱟᱛᱟᱣ ᱞᱮᱫ ᱠᱤᱱᱟᱹ ᱥᱮ ᱪᱮᱫ ᱠᱚᱯᱮ ᱪᱮᱠᱟᱭᱮᱫ ᱛᱟᱦᱮᱸ ᱠᱟᱱᱟ? ᱢᱟᱱᱮ ᱛᱤᱱ ᱫᱤᱱ ᱟᱯᱮ ᱚᱲᱟᱜ ᱨᱮ ᱛᱟᱦᱮᱸ ᱠᱟᱱᱟ? ᱟᱞᱮ ᱚᱲᱟᱜ ᱨᱮᱫᱚ ᱢᱚᱴᱟᱢᱩᱴᱤ ᱯᱨᱟᱭ ᱛᱟᱦᱮᱸ ᱠᱟᱱ ᱜᱮᱭᱟ ᱠᱤᱱ, ᱪᱮᱫ ᱤᱧ ᱢᱮᱱᱟ, ᱢᱟᱥ ᱛᱤᱱ ᱪᱟᱨᱮᱠ ᱫᱚ᱾ ᱱᱤᱛᱚᱜ ᱦᱚᱸ ᱢᱮᱱᱟᱜ ᱠᱤᱱ ᱜᱮᱭᱟ ᱚᱲᱟᱜ ᱨᱮᱜᱮ? ᱱᱤᱛᱚᱜ ᱫᱚ ᱵᱟᱹᱱᱩᱜ ᱠᱤᱱᱟ᱾ ᱟᱪᱪᱷᱟ, ᱟᱫᱚ ᱡᱟᱦᱟᱸ ᱢᱟᱥ ᱪᱟᱨᱮᱠ ᱠᱤᱱ ᱛᱟᱦᱮᱸ ᱠᱟᱱᱟ, ᱱᱚᱣᱟ ᱨᱮ ᱟᱯᱮ ᱵᱚᱭᱦᱟ ᱢᱩᱫᱽᱨᱮ ᱪᱮᱫ ᱞᱮᱠᱟ ᱯᱮ ᱢᱚᱱᱮᱭᱮᱫ ᱛᱟᱦᱮᱸ ᱠᱟᱱᱟ ᱡᱮ ᱵᱟᱝ ᱛᱟᱦᱮᱸ ᱦᱚᱪᱚᱣᱟᱱ ᱠᱤᱱ, ᱥᱮ ᱱᱚᱣᱟ ᱫᱚ ᱦᱟᱸᱜ ᱢᱤᱫᱴᱮᱱ ᱵᱤᱪᱟᱹᱨ ᱞᱮᱠᱟᱱ ᱡᱟᱭᱜᱟ ᱨᱮᱵᱚᱱ ᱦᱤᱡᱩᱜᱼᱟ ᱥᱮᱵᱚᱱ ᱟᱹᱜᱩᱭᱟ? ᱵᱤᱪᱟᱹᱨ ᱞᱮᱠᱟᱱ ᱡᱟᱭᱜᱟ ᱨᱮᱜᱮ ᱦᱤᱡᱩᱜ ᱨᱮᱱᱟᱜ ᱯᱩᱨᱟᱹᱯᱩᱨᱤ ᱜᱚᱴᱟ ᱯᱷᱟᱭᱱᱮᱞ ᱩᱛᱟᱹᱨ ᱞᱮᱱᱟ᱾ ᱯᱷᱟᱭᱱᱮᱞ ᱠᱟᱛᱮ ᱵᱤᱪᱟᱹᱨ ᱠᱚ ᱡᱚᱛᱚ ᱜᱚᱴᱟ ᱩᱛᱟᱹᱨ ᱞᱮᱫᱟ᱾ ᱟᱞᱮ ᱥᱟᱶ ᱡᱚᱛᱚ ᱰᱮᱴ ᱫᱷᱟᱨᱡᱚ ᱦᱚᱸ ᱦᱩᱭ ᱞᱮᱱᱟ ᱡᱮ ᱵᱟᱱᱟ ᱦᱚᱲ, ᱵᱤᱪᱟᱹᱨᱤᱭᱟᱹ ᱠᱚᱦᱚᱸ ᱠᱚ ᱢᱮᱱ ᱠᱮᱫᱟ, ᱯᱟᱨᱜᱟᱱᱟ ᱜᱚᱢᱠᱮ ᱦᱚᱸᱠᱚ ᱢᱮᱱ ᱠᱮᱫᱟ ᱡᱮ ᱟᱵᱮᱱ ᱫᱚ ᱱᱚᱣᱟ ᱥᱚᱢᱟᱡᱽ ᱨᱮᱜᱮ ᱵᱮᱱ ᱛᱟᱦᱮᱱᱟ, ᱟᱵᱚ ᱥᱚᱢᱟᱡᱽ ᱨᱮᱫᱚ ᱱᱚᱝᱠᱟ ᱟᱨᱚ ᱦᱩᱭ ᱵᱟᱲᱟ ᱟᱠᱟᱱᱟ, ᱡᱮᱢᱚᱱ ᱩᱱᱠᱩ ᱢᱮᱱᱟᱜ ᱠᱚᱣᱟ ᱥᱚᱝᱥᱟᱨ ᱠᱟᱛᱮ ᱠᱚ ᱡᱚᱢ ᱮᱫᱟ, ᱟᱵᱮᱱ ᱦᱚᱸ ᱚᱱᱠᱟ ᱜᱮ ᱥᱚᱝᱥᱟᱨ ᱠᱟᱛᱮ ᱡᱚᱢ ᱞᱟᱹᱜᱤᱫ ᱫᱟᱣ ᱞᱮ ᱮᱢᱟ ᱵᱮᱱᱟ᱾ ᱟᱵᱚ ᱱᱚᱣᱟ ᱥᱟᱱᱛᱟᱲ ᱥᱚᱢᱟᱡᱽ ᱨᱮᱜᱮ ᱵᱮᱱ ᱛᱟᱦᱮᱱᱟ᱾ ᱟᱫᱚ ᱱᱚᱣᱟ ᱫᱚ ᱵᱤᱪᱟᱹᱨ ᱟᱪᱟᱨ ᱨᱮ ᱱᱚᱣᱟ ᱠᱚ ᱡᱚᱛᱚ ᱜᱚᱴᱟ ᱦᱩᱭ ᱟᱠᱟᱱᱟ᱾ ᱱᱚᱣᱟ ᱫᱚ ᱚᱠᱟᱴᱟᱜ ᱵᱤᱪᱟᱹᱨ ᱛᱮ ᱱᱚᱣᱟ ᱠᱟᱛᱷᱟ ᱯᱮ ᱜᱚᱴᱟ ᱞᱮᱜᱼᱟ? ᱟᱹᱛᱩ 16 ᱟᱱᱟ ᱵᱤᱪᱟᱹᱨ, ᱯᱩᱲᱥᱤ ᱵᱤᱪᱟᱹᱨ, ᱢᱚᱦᱚᱞ ᱵᱤᱪᱟᱹᱨ, ᱚᱠᱟᱴᱟᱜ ᱵᱤᱪᱟᱹᱨ ᱛᱮ? ᱱᱚᱣᱟ ᱢᱚᱦᱚᱞ ᱵᱤᱪᱟᱹᱨ ᱛᱮ, ᱢᱟᱹᱡᱷᱤ ᱯᱟᱨᱜᱟᱱᱟ, 12 ᱠᱷᱟᱱᱤ ᱢᱟᱹᱡᱷᱤ ᱯᱟᱨᱜᱟᱱᱟ ᱢᱚᱦᱚᱞ᱾ ᱟᱪᱪᱷᱟ, ᱢᱟᱱᱮ 12 ᱠᱷᱟᱱᱤ ᱵᱚᱞᱛᱮ 12 ᱤᱭᱟᱹ ᱨᱮᱱ, ᱡᱟᱦᱟᱸ ᱱᱤᱛᱚᱜ ᱠᱚ, ᱦᱚᱞᱟ ᱡᱟᱦᱟᱸ ᱠᱚ ᱠᱟᱹᱢᱤ ᱠᱚ ᱯᱟᱨᱚᱢ ᱠᱮᱫᱟ, ᱚᱱᱟ ᱡᱟᱦᱟᱸ ᱦᱮᱰᱤᱝ ᱢᱮᱱᱟᱜᱼᱟ ᱵᱟᱝ? ᱚᱱᱟ ᱤᱭᱟᱹ ᱜᱮ᱾ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱫᱚ ᱵᱟᱠᱚ ᱛᱟᱦᱮᱸ ᱠᱟᱱᱟ᱾ ᱢᱟᱱᱮ ᱧᱩᱛᱩᱢ ᱫᱚ ᱦᱟᱸᱜ ᱡᱟᱦᱟᱸ 12 ᱠᱷᱟᱱᱤ ᱢᱟᱹᱡᱷᱤ ᱯᱟᱨᱜᱟᱱᱟ ᱢᱚᱦᱚᱞ᱾ ᱦᱮᱸ, 12 ᱠᱷᱟᱱᱤ ᱢᱟᱹᱡᱷᱤ ᱯᱟᱨᱜᱟᱱᱟ ᱢᱚᱦᱚᱞ᱾ ᱟᱪᱪᱷᱟ, ᱢᱟᱱᱮ ᱱᱩᱠᱩ ᱜᱮ ᱠᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱟᱱᱟ ᱠᱚ? ᱟᱹᱞᱤᱧ ᱫᱚ ᱚᱱᱟ ᱫᱚ ᱵᱟᱹᱞᱤᱧ ᱵᱟᱲᱟᱭᱟ᱾ ᱱᱩᱠᱩ ᱫᱚ 12 ᱠᱷᱟᱱᱤ, 12 ᱠᱷᱟᱱᱤ ᱢᱟᱱᱮ ᱟᱞᱮ 40ᱴᱤ ᱟᱛᱳ ᱛᱮ ᱢᱤᱫᱴᱮᱱ 12 ᱠᱷᱟᱱᱤ ᱫᱚᱞᱮ ᱧᱩᱛᱩᱢ ᱠᱟᱣᱫᱟ, ᱚᱱᱟ ᱟᱹᱞᱤᱧ ᱫᱚᱞᱤᱧ ᱵᱟᱲᱟᱭᱟ᱾ ᱚ, ᱟᱪᱪᱷᱟ, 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 ᱡᱟᱭᱦᱳᱠ᱾ 12 ᱠᱷᱟᱱᱤ ᱢᱟᱱᱮ 40ᱴᱤ ᱟᱛᱳ ᱢᱮᱥᱟ ᱠᱟᱛᱮ 12 ᱠᱷᱟᱱᱤ᱾ ᱪᱟᱹᱴᱟᱹᱭ ᱯᱟᱨᱜᱟᱱᱟ, ᱪᱟᱹᱴᱟᱹᱭ ᱯᱟᱨᱜᱟᱱᱟ ᱡᱟᱦᱟᱸ ᱠᱚ ᱢᱮᱛᱟᱜᱼᱟ᱾ ᱟᱪᱪᱷᱟ, ᱟᱪᱪᱷᱟ, ᱵᱩᱡᱷᱟᱹᱣ ᱮᱱᱟ᱾ ᱟᱫᱚ ᱱᱚᱣᱟ ᱨᱮ ᱡᱟᱦᱟᱸᱭ ᱯᱟᱨᱜᱟᱱᱟ ᱠᱚᱫᱚ ᱚᱠᱚᱭ ᱚᱠᱚᱭ ᱢᱚᱴᱟᱢᱩᱴᱤ ᱠᱚ ᱞᱤᱰ ᱞᱮᱜᱼᱟ, ᱢᱟᱱᱮ ᱧᱩᱛᱩᱢ ᱚᱠᱚᱭ ᱚᱠᱚᱭ ᱥᱟᱢᱟᱝ ᱥᱚᱫᱚᱨ ᱞᱮᱠᱚ ᱠᱟᱹᱢᱤ ᱞᱮᱜᱼᱟ? ᱦᱮᱸ, ᱟᱹᱞᱤᱧ ᱡᱚᱠᱷᱚᱱ ᱞᱤᱧ ᱪᱟᱞᱟᱣ ᱮᱱᱟ, ᱟᱹᱞᱤᱧ ᱫᱚ ᱯᱨᱚᱛᱷᱚᱢ ᱨᱮᱫᱚ ᱢᱟᱹᱡᱷᱤᱭᱟᱜ ᱡᱟᱸᱜᱟ ᱨᱮᱞᱤᱧ ᱧᱩᱨᱦᱟᱹᱭᱮᱱᱟ᱾ ᱡᱚᱠᱷᱚᱱ ᱵᱚᱭᱦᱟ ᱛᱟᱹᱞᱤᱧᱮ ᱟᱹᱜᱩ ᱠᱮᱫᱮᱭᱟ ᱚᱲᱟᱜ, ᱡᱮ ᱱᱚᱝᱠᱟ ᱚᱱᱠᱟ ᱢᱟᱹᱡᱷᱤ ᱜᱚᱢᱠᱮ, ᱟᱹᱞᱤᱧᱟᱜ ᱫᱚ ᱱᱚᱝᱠᱟ ᱚᱱᱠᱟ ᱫᱳᱥ ᱫᱚ ᱟᱹᱞᱤᱧ ᱫᱚ ᱵᱟᱹᱞᱤᱧ ᱫᱳᱥ ᱠᱟᱫᱟ, ᱛᱚᱵᱮ ᱟᱹᱞᱤᱧ ᱵᱚᱭᱦᱟ ᱱᱚᱝᱠᱟ ᱚᱱᱠᱟ ᱯᱟᱹᱨᱤᱥ ᱯᱟᱹᱨᱤᱥ ᱨᱮᱱ ᱜᱮ ᱟᱹᱜᱩ ᱥᱟᱢᱵᱟᱣ ᱠᱟᱫᱮᱭᱟ᱾ ᱟᱫᱚ ᱛᱟᱦᱞᱮ ᱟᱹᱞᱤᱧ ᱱᱤᱛᱚᱜ ᱪᱮᱫ ᱞᱤᱧ ᱪᱤᱠᱟᱹᱭᱟ? ᱛᱟᱦᱞᱮ ᱩᱱᱤ ᱢᱟᱹᱡᱷᱤ ᱫᱚ ᱟᱹᱞᱤᱧ ᱫᱚ ᱤᱫᱤ ᱠᱮᱫ ᱞᱤᱧᱟᱹ, ᱢᱮᱱᱫᱟᱭ, ᱢᱟᱱᱮ ᱱᱟᱱᱟ ᱴᱷᱚᱠ ᱛᱮ ᱟᱞᱮ ᱟᱹᱛᱩ ᱨᱮᱦᱚᱸ ᱜᱟᱞᱢᱟᱨᱟᱣ ᱵᱟᱲᱟ ᱦᱩᱭ ᱠᱟᱱᱟ, 16 ᱟᱱᱟ ᱵᱤᱪᱟᱹᱨ ᱠᱟᱛᱮ᱾ ᱛᱟᱨᱯᱚᱨᱮ ᱟᱹᱞᱤᱧ ᱫᱚ ᱤᱫᱤ ᱠᱮᱫ ᱞᱤᱧᱟᱹ, ᱢᱮᱱᱫᱟᱭ, ᱡᱟᱦᱟᱸᱭ ᱫᱚ ᱯᱟᱴᱴᱟ ᱯᱟᱨᱜᱟᱱᱟ ᱥᱮ ᱪᱷᱟᱛᱟ ᱩᱢᱩᱞ, ᱪᱟᱛᱚᱢ ᱩᱢᱩᱞ ᱦᱮᱱᱟᱜ ᱛᱟᱭᱟ, ᱚᱱᱠᱟᱱ ᱯᱟᱨᱜᱟᱱᱟ ᱴᱷᱮᱡ ᱵᱚᱱ ᱪᱟᱞᱟᱜᱼᱟ ᱟᱨ ᱩᱱᱤ ᱴᱷᱮᱱ ᱠᱷᱚᱱ ᱠᱩᱞᱤ ᱠᱩᱠᱟᱹᱨ ᱠᱟᱛᱮ ᱨᱟᱭ ᱵᱚᱱ ᱠᱷᱚᱡᱚᱜᱼᱟ ᱡᱮ ᱟᱞᱮ ᱫᱚ ᱪᱮᱫ ᱞᱮ ᱪᱤᱠᱟᱹᱭᱟ, ᱱᱚᱝᱠᱟ ᱚᱱᱠᱟ ᱟᱞᱮ ᱫᱚ ᱟᱛᱳ ᱨᱮ, ᱟᱞᱮ ᱟᱛᱳ ᱨᱮ ᱯᱟᱹᱨᱤᱥ ᱯᱟᱹᱨᱤᱥ ᱱᱚᱣᱟ ᱜᱷᱚᱴᱚᱱᱟ ᱜᱷᱚᱴᱟᱣ ᱠᱟᱱᱟ᱾ ᱟᱫᱚ ᱟᱹᱞᱤᱧ ᱫᱚ ᱵᱟᱹᱞᱤᱧ ᱵᱟᱲᱟᱭᱟ ᱦᱟᱸᱜ᱾ ᱛᱟᱦᱞᱮ ᱟᱛᱳ ᱨᱮᱱ ᱢᱟᱹᱡᱷᱤ ᱟᱹᱞᱤᱧ ᱫᱚ ᱤᱫᱤ ᱠᱮᱫ ᱞᱤᱧᱟᱹ᱾ ᱚᱸᱰᱮ ᱪᱟᱹᱴᱟᱹᱭ ᱯᱟᱨᱜᱟᱱᱟ ᱴᱷᱮᱡ, ᱟᱞᱮ ᱡᱟᱦᱟᱸᱭ 12 ᱠᱷᱟᱱᱤ ᱯᱟᱨᱜᱟᱱᱟ ᱡᱟᱦᱟᱸᱭ᱾ ᱪᱮᱫ ᱛᱟᱭ ᱧᱩᱛᱩᱢ ᱩᱱᱤ ᱯᱟᱨᱜᱟᱱᱟ ᱵᱟᱵᱟ? ᱵᱟᱹᱣᱨᱤᱫᱟᱥ ᱢᱟᱱᱰᱤ᱾ ᱩᱱᱤ ᱫᱚ ᱚᱠᱟ ᱤᱭᱟᱹ ᱨᱮᱱ ᱠᱟᱱᱟ? ᱟᱛᱳ ᱫᱚ ᱫᱷᱟᱹᱛᱠᱤᱰᱤ᱾ ᱟᱪᱪᱷᱟ, ᱦᱳᱭ, ᱛᱟᱯᱚᱨᱮ ᱞᱟᱹᱭ ᱵᱮᱱ᱾ ᱟᱫᱚ ᱛᱟᱦᱞᱮ, ᱟᱫᱚ ᱚᱸᱰᱮ ᱤᱫᱤ ᱠᱮᱫ ᱞᱤᱧᱟᱹ, ᱤᱫᱤ ᱠᱟᱛᱮᱫ ᱩᱱᱤ ᱴᱷᱮᱱ ᱫᱩᱠ ᱥᱚᱫᱚᱨ ᱦᱩᱭᱱᱟ᱾ ᱟᱫᱚ ᱞᱤᱧ ᱢᱮᱱᱫᱟ, ᱦᱮᱸ, ᱠᱤᱱᱛᱩ ᱟᱹᱞᱤᱧ ᱫᱚ ᱵᱟᱱᱟ ᱦᱚᱲ ᱜᱮᱞᱤᱧ ᱥᱮᱱ ᱞᱮᱱᱟ, ᱠᱚᱲᱟ ᱢᱟᱞᱠᱟ ᱨᱮᱦᱚᱸᱭ ᱥᱮᱱ ᱠᱟᱱᱟ, ᱠᱩᱲᱤ ᱢᱟᱞᱠᱟ ᱨᱮᱦᱚᱸ᱾ ᱵᱟᱱᱟ ᱦᱚᱲ ᱜᱮ ᱥᱟᱶ ᱛᱮᱜᱮ ᱟᱛᱳ ᱨᱮᱱ ᱢᱟᱹᱡᱷᱤ ᱤᱫᱤ ᱞᱮᱫ᱾ ᱤᱫᱤ ᱠᱟᱛᱮᱫ ᱵᱟᱨ ᱛᱷᱚᱠ ᱛᱮ ᱵᱤᱪᱟᱹᱨ ᱜᱚᱴᱟ ᱦᱩᱭᱱᱟ᱾ ᱢᱤᱫ ᱛᱷᱚᱠ ᱨᱮᱫᱚ ᱵᱤᱪᱟᱹᱨ ᱠᱟᱹᱴᱤᱡ ᱵᱷᱟᱸᱜᱚᱲ ᱵᱟᱲᱟᱭᱮᱱᱟ᱾ ᱟᱹᱞᱤᱧ ᱚᱱᱟ ᱵᱤᱪᱟᱹᱨ ᱥᱚᱢᱚᱭ ᱢᱳᱵᱟᱭᱤᱞ ᱛᱮ ᱠᱟᱹᱴᱤᱡ ᱞᱤᱧ ᱥᱩᱴᱤᱝ ᱵᱟᱲᱟᱭᱮᱫ ᱛᱟᱦᱮᱸᱫ, ᱟᱫᱚ ᱠᱚ ᱡᱷᱟᱢᱮᱞᱟ ᱵᱟᱲᱟ ᱠᱮᱫ ᱞᱤᱧᱟ, ᱵᱟᱝ ᱚᱱᱟ ᱵᱤᱪᱟᱹᱨ ᱫᱚ ᱚᱠᱟ ᱨᱮᱯᱮ ᱫᱚᱦᱚ ᱞᱮᱜᱼᱟ? ᱚᱠᱟ ᱴᱷᱟᱶ ᱨᱮᱯᱮ ᱫᱚᱦᱚ ᱞᱮᱜᱼᱟ? ᱚᱱᱟ ᱫᱚ ᱟᱞᱮ ᱢᱤᱫᱴᱟᱝ ᱤᱭᱟᱹ, ᱱᱚᱣᱟ ᱠᱩᱞᱦᱤ ᱢᱩᱪᱟᱹᱫ ᱨᱮᱜᱮ ᱞᱮ ᱫᱚᱦᱚ ᱞᱮᱫᱟ᱾ ᱟᱯᱮ ᱠᱩᱞᱦᱤ ᱢᱩᱪᱟᱹᱫ ᱨᱮᱜᱮ? ᱦᱳᱭ᱾ ᱟᱪᱪᱷᱟ, ᱦᱳᱭ᱾ ᱟᱫᱚ ᱚᱱᱟ ᱵᱤᱪᱟᱹᱨ ᱨᱮᱫᱚ ᱵᱟᱝ ᱯᱷᱚᱭᱥᱚᱞᱟ ᱞᱮᱱᱟ᱾ ᱟᱨᱚ ᱠᱤᱪᱷᱩ ᱫᱤᱱ ᱯᱚᱨᱮ ᱟᱵᱟᱨ ᱵᱤᱪᱟᱹᱨ ᱦᱩᱭᱱᱟ, ᱟᱵᱟᱨ ᱜᱚᱴᱟ ᱦᱩᱭᱱᱟ ᱥᱟᱞᱟ ᱜᱚᱴᱟ ᱵᱟᱠᱷᱨᱟ᱾ ᱡᱮ ᱚᱱᱟ ᱫᱚ ᱵᱤᱪᱟᱹᱨ ᱫᱚ ᱵᱟᱝ ᱦᱩᱭ ᱞᱮᱱᱟ, ᱡᱮ ᱥᱟᱞᱟ ᱜᱚᱴᱟ ᱵᱟᱠᱷᱨᱟ ᱟᱨᱵᱚᱱ ᱫᱤᱱ ᱠᱷᱚᱱᱟ᱾ ᱚᱱᱟ ᱵᱟᱠᱷᱨᱟ ᱟᱨ ᱢᱤᱫ ᱫᱤᱱ ᱠᱚᱨᱟᱣ ᱦᱩᱭ ᱞᱮᱱᱟ᱾ ᱚᱱᱟ ᱫᱚ ᱦᱩᱭ ᱞᱮᱱᱟ ᱡᱩᱲᱤ ᱨᱮ᱾ ᱦᱮᱸ, ᱚᱸᱰᱮ ᱫᱚ ᱡᱩᱲᱤ ᱨᱮ ᱥᱤᱫᱷᱩ ᱥᱚᱨᱮᱱᱟᱜ ᱚᱲᱟᱜ ᱨᱮ᱾ ᱟᱪᱪᱷᱟ᱾ ᱦᱮᱸ, ᱩᱱᱤᱭᱟᱜ ᱢᱟᱱᱮ ᱠᱷᱟᱹᱨᱟᱹᱭ ᱨᱮ ᱟᱨᱠᱤ᱾ ᱦᱳᱭ᱾ ᱚᱸᱰᱮ ᱥᱟᱞᱟ ᱜᱚᱴᱟ ᱦᱩᱭ ᱞᱮᱱᱟ᱾ ᱟᱪᱪᱷᱟ, ᱟᱫᱚ ᱚᱱᱟ ᱨᱮ ᱩᱱᱨᱮ ᱯᱟᱨᱜᱟᱱᱟ ᱜᱚᱢᱠᱮ ᱛᱟᱦᱮᱸ ᱠᱟᱱᱟ ᱟᱨ ᱠᱚᱭᱮᱠᱴᱟ ᱢᱟᱹᱡᱷᱤ ᱠᱚ ᱛᱟᱦᱮᱸ ᱠᱟᱱᱟ ᱟᱨᱠᱤ, 10-12ᱴᱤ ᱜᱟᱱ᱾ ᱟᱪᱪᱷᱟ, ᱢᱚᱴᱟᱢᱩᱴᱤ ᱛᱤᱱᱟᱹᱜ ᱜᱟᱱ ᱦᱚᱲ ᱯᱮ ᱡᱟᱣᱨᱟ ᱞᱮᱱᱟ ᱫᱤᱥᱚᱢ ᱦᱚᱲ ᱠᱚ ᱟᱛᱮᱫ ᱚᱱᱟ ᱵᱤᱪᱟᱹᱨ ᱨᱮ ᱡᱟᱦᱟᱸ ᱯᱮ ᱯᱷᱚᱭᱥᱚᱞᱟ ᱠᱮᱜᱼᱟ? ᱡᱚᱠᱷᱚᱱ ᱵᱟᱝ ᱯᱷᱚᱭᱥᱚᱞᱟ ᱞᱮᱱᱟ ᱛᱚᱠᱷᱚᱱ ᱫᱚ ᱰᱷᱮᱨ ᱜᱮᱠᱚ ᱡᱟᱨᱣᱟ ᱞᱮᱱᱟ᱾ ᱡᱚᱠᱷᱚᱱ ᱮᱠᱫᱚᱢ ᱥᱟᱞᱟ ᱜᱚᱴᱟ ᱯᱷᱚᱭᱥᱚᱞᱟᱭᱮᱱᱟ ᱛᱚᱠᱷᱚᱱ ᱫᱚ ᱯᱟᱨᱜᱟᱱᱟ ᱜᱚᱢᱠᱮᱭ ᱛᱟᱦᱮᱸ ᱠᱟᱱᱟ ᱟᱨ ᱢᱚᱴᱟᱢᱩᱴᱤ ᱳᱭ ᱛᱟᱦᱮᱸ ᱠᱟᱱ ᱜᱮᱭᱟ ᱠᱚ ᱡᱚᱛᱚ ᱛᱮ ᱢᱚᱴᱟᱢᱩᱴᱤ ᱳᱭ 40-50 ᱡᱚᱱᱟ ᱜᱟᱱ᱾ ᱟᱪᱪᱷᱟ᱾ ᱦᱮᱸ᱾ ᱟᱫᱚ ᱢᱟᱱᱮ ᱟᱱᱩᱢᱟᱱᱤᱠ ᱡᱮ ᱥᱤᱭᱳᱨ ᱡᱮ ᱩᱱᱟᱹᱜ ᱜᱮ ᱚᱱᱠᱟ ᱫᱚ ᱵᱟᱝ᱾ ᱡᱟᱭᱦᱳᱠ, ᱢᱚᱴᱟᱢᱩᱴᱤ 40 ᱵᱟ 50 ᱱᱚᱝᱠᱟ ᱠᱚ ᱦᱩᱭ ᱠᱚᱜᱼᱟ᱾ ᱟᱪᱪᱷᱟ, ᱟᱫᱚ ᱢᱟᱱᱮ ᱡᱟᱦᱟᱸ ᱚᱱᱟ ᱯᱷᱚᱭᱥᱚᱞᱟ ᱦᱩᱭᱱᱟ, ᱚᱱᱟ ᱨᱮᱜᱮ ᱯᱮ ᱵᱤᱪᱟᱹᱨ ᱠᱮᱜᱼᱟ ᱡᱮ ᱱᱩᱠᱤᱱ ᱫᱚ ᱡᱮᱦᱮᱛᱩ ᱥᱟᱶᱛᱟ ᱨᱮᱱ ᱠᱟᱱ ᱜᱮᱭᱟ ᱠᱤᱱ, ᱛᱟᱦᱚᱞᱮ ᱱᱩᱠᱤᱱ ᱵᱚᱱ ᱵᱩᱜᱤ ᱦᱚᱨ ᱠᱟᱠᱤᱱᱟ ᱥᱮᱵᱚᱱ ᱱᱟᱯᱟᱭ ᱠᱟᱠᱤᱱᱟ, ᱱᱚᱣᱟ ᱜᱮᱛᱚ? ᱦᱮᱸ, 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 ᱩᱱᱨᱮ ᱥᱟᱞᱟ ᱜᱚᱴᱟ ᱦᱩᱭᱱᱟ ᱡᱮ ᱱᱩᱠᱤᱱ ᱫᱚ ᱛᱟᱦᱚᱞᱮ ᱱᱚᱣᱟ ᱵᱟᱹᱲᱤᱡ ᱫᱚ ᱡᱟ ᱠᱤᱱ ᱵᱟᱹᱲᱤᱡ ᱟᱠᱟᱫᱟ, ᱵᱟᱹᱲᱤᱡ ᱢᱟ ᱦᱩᱭᱩᱜ ᱜᱮ᱾ ᱟᱫᱚ ᱡᱮᱢᱚᱱ ᱥᱮᱫᱟᱭ ᱡᱮᱢᱚᱱ ᱟᱵᱚ ᱯᱤᱞᱪᱩ ᱦᱟᱲᱟᱢ ᱯᱤᱞᱪᱩ ᱵᱩᱲᱦᱤ ᱡᱮᱢᱚᱱ ᱠᱚ ᱢᱟᱱᱮ ᱱᱚᱝᱠᱟ ᱡᱟᱹᱛᱤ ᱵᱚᱠᱚᱞ ᱵᱚᱰᱮ ᱞᱮᱱᱟ, ᱩᱱᱨᱮ ᱪᱮᱫ ᱞᱮᱠᱟ ᱠᱚ ᱥᱟᱯᱷᱟ ᱞᱮᱫᱟ, ᱚᱱᱟ ᱯᱤᱞᱪᱩ ᱦᱟᱲᱟᱢᱟᱜ ᱯᱤᱞᱪᱩ ᱵᱩᱲᱦᱤᱭᱟᱜ ᱱᱤᱭᱚᱢ ᱞᱮᱠᱟᱛᱮ ᱱᱩᱠᱤᱱ ᱫᱚ ᱠᱚᱲᱟ ᱠᱩᱲᱤ, ᱠᱩᱲᱤ ᱫᱚ ᱡᱟᱹᱛ ᱵᱚᱱ ᱯᱟᱹᱨᱤᱥ ᱵᱚᱱ ᱦᱟᱹᱴᱤᱧ ᱟᱭᱟ᱾ ᱟᱨ ᱩᱱᱠᱤᱱᱟᱜ ᱡᱟᱹᱛ ᱯᱟᱹᱨᱤᱥ ᱦᱟᱹᱴᱤᱧ ᱠᱟᱛᱮ ᱟᱨ ᱵᱚᱱ ᱵᱟᱯᱞᱟ ᱥᱟᱶᱟᱭ ᱠᱟᱹᱠᱤᱱᱟ, ᱵᱟᱦᱟ ᱥᱟᱶᱟᱭ ᱠᱟᱹᱠᱤᱱᱟ ᱵᱚᱱ ᱟᱨ ᱥᱩᱠᱛᱮ ᱥᱚᱝᱥᱟᱨ ᱞᱟᱹᱜᱤᱫ ᱫᱟᱣ ᱵᱚᱱ ᱮᱢᱟ ᱠᱤᱱᱟ᱾ ᱱᱩᱠᱤᱱ ᱫᱚ ᱥᱚᱢᱟᱡᱽ ᱛᱟᱞᱟ ᱨᱮᱜᱮ ᱠᱤᱱ ᱛᱟᱦᱮᱱᱟ᱾ ᱱᱚᱜᱼᱚ ᱱᱚᱝᱠᱟ ᱢᱤᱫᱴᱟᱝ ᱜᱚᱴᱟᱭᱮᱱᱟ᱾ ᱟᱪᱪᱷᱟ, ᱟᱪᱪᱷᱟ, ᱟᱪᱪᱷᱟ᱾ ᱦᱳᱭ, ᱟᱫᱚ ᱚᱱᱟ ᱜᱚᱴᱟ ᱠᱟᱛᱮ ᱡᱟᱦᱟᱸ ᱱᱚᱣᱟ ᱥᱩᱠᱛᱮ ᱥᱟᱶᱟᱨ ᱛᱮ ᱛᱟᱦᱮᱱ ᱞᱟᱹᱜᱤᱫ ᱡᱟᱦᱟᱸ ᱯᱨᱚᱥᱮᱥ ᱠᱟᱹᱢᱤ ᱦᱚᱨᱟ ᱯᱮ ᱜᱚᱴᱟ ᱠᱮᱜᱼᱟ, ᱱᱚᱣᱟ ᱯᱮ ᱮᱛᱚᱦᱚᱵ ᱞᱮᱫᱟ ᱥᱮ ᱠᱟᱹᱢᱤ ᱦᱩᱭ ᱟᱠᱟᱱᱟ? ᱦᱮᱸ᱾ ᱱᱚᱣᱟ ᱫᱚ ᱫᱤᱱ ᱫᱷᱟᱨᱡᱚ ᱠᱮᱫᱟ, ᱜᱚᱴᱟ ᱠᱮᱫᱟ, ᱪᱤᱴᱷᱤ ᱠᱚᱦᱚᱸ ᱡᱚᱛᱚ ᱞᱮ ᱟᱲᱟᱜ ᱠᱮᱫᱟ᱾ ᱟᱫᱚ ᱢᱚᱴᱟᱢᱩᱴᱤ ᱪᱟᱹᱛ ᱨᱮᱱᱟᱜ ᱯᱷᱟᱹᱜᱩᱱ ᱨᱮᱱᱟᱜ ᱢᱚᱴᱟᱢᱩᱴᱤ 25 ᱥᱮ ᱢᱟᱱᱮ 25 ᱵᱟ 23 ᱠᱚᱨᱮ ᱟᱨᱠᱤ ᱱᱚᱣᱟ ᱜᱟᱞᱢᱟᱨᱟᱣ ᱫᱚ ᱟᱞᱮᱭᱟᱜ ᱫᱚ ᱯᱷᱟᱭᱱᱮᱞ ᱮᱱᱟ, ᱢᱟᱱᱮ ᱥᱟᱞᱟ ᱜᱚᱴᱟ᱾ ᱴᱟᱣᱟᱨ ᱛᱷᱚᱲᱟ ᱰᱤᱥᱴᱟᱵ ᱮᱫ ᱛᱟᱵᱮᱱᱟ, ᱥᱮ ᱪᱮᱠ ᱵᱮᱱ᱾ ᱦᱮᱸ, ᱱᱤᱛᱚᱜ ᱵᱮᱱ ᱟᱸᱡᱚᱢ ᱮᱫᱟ? ᱦᱮᱸ, ᱱᱤᱛᱚᱜ ᱞᱤᱧ ᱟᱸᱡᱚᱢ ᱮᱫᱟ, ᱢᱟ ᱞᱟᱹᱭ ᱵᱮᱱ᱾ ᱦᱮᱸ, ᱛᱟᱦᱞᱮ ᱯᱷᱟᱹᱜᱩᱱ ᱨᱮᱱᱟᱜ ᱚᱱᱟ 25-26 ᱠᱚᱨᱮ ᱜᱚᱴᱟᱭᱮᱱᱟ, ᱡᱚᱛᱚ ᱠᱤᱪᱷᱩ ᱥᱟᱞᱟ ᱜᱚᱴᱟᱭᱮᱱᱟ᱾ ᱚᱱᱟ ᱛᱟᱭᱚᱢ ᱫᱚ ᱰᱮᱴ ᱠᱮᱫᱟᱞᱮ, ᱪᱤᱴᱷᱤ ᱠᱚ ᱡᱚᱛᱚ ᱪᱷᱟᱯᱟ ᱦᱩᱭᱱᱟ ᱡᱮ ᱪᱟᱹᱛ ᱨᱮᱱᱟᱜ 8 ᱫᱤᱱ ᱦᱤᱞᱳᱜ ᱫᱤᱱ ᱫᱚ ᱜᱚᱴᱟᱣ ᱟᱠᱟᱱᱟ᱾ ᱡᱮ ᱤᱱᱟᱹ ᱦᱤᱞᱳᱜ ᱱᱩᱠᱤᱱ ᱫᱚ ᱵᱩᱲᱦᱤ ᱟᱛᱳ ᱨᱮ ᱱᱩᱠᱤᱱ ᱵᱟᱱᱟ ᱦᱚᱲ ᱢᱟᱱᱮ ᱵᱟᱦᱟ ᱥᱟᱶᱟ ᱠᱤᱱᱟᱵᱚᱱ ᱟᱨ ᱵᱚᱱ ᱥᱩᱠ ᱛᱮ ᱥᱚᱝᱥᱟᱨ ᱨᱮᱱᱟᱜ ᱫᱟᱣ ᱵᱚᱱ ᱮᱢᱟ ᱠᱤᱱᱟ᱾ ᱟᱫᱚ ᱟᱨ ᱡᱟᱜᱮ ᱱᱚᱜᱼᱚ ᱱᱚᱝᱠᱟ ᱜᱮ ᱵᱷᱚᱡᱽ ᱛᱚᱡᱽ ᱦᱩᱭ ᱠᱚᱜᱼᱟ ᱟᱨᱠᱤ᱾ ᱢᱮᱨᱚᱢ ᱠᱚ ᱫᱚᱦᱚ ᱦᱩᱭ ᱤᱭᱟᱹ ᱠᱚ, ᱢᱟᱱᱮ ᱢᱤᱫᱴᱟᱝ ᱤᱭᱟᱹ ᱠᱚ ᱮᱢ ᱞᱮᱱᱟ ᱯᱷᱚᱨᱫᱚ ᱞᱮᱠᱟ ᱟᱨᱠᱤ᱾ ᱦᱳᱭ, ᱦᱳᱭ᱾ ᱡᱮ ᱵᱟᱨᱭᱟ ᱢᱮᱨᱚᱢ ᱞᱟᱜᱟᱜᱼᱟ, ᱯᱩᱱᱭᱟᱹ ᱢᱮᱨᱚᱢ ᱞᱟᱜᱟᱜᱼᱟ, ᱯᱟᱹᱴᱷᱤ ᱢᱮᱨᱚᱢ, ᱠᱷᱟᱹᱥᱤ ᱵᱟᱠᱷᱨᱟ ᱵᱟᱨᱭᱟ᱾ ᱦᱮᱸ, ᱮᱸᱜᱟ ᱨᱮᱦᱚᱸ ᱟᱨ ᱯᱟᱹᱴᱷᱤ ᱨᱮᱦᱚᱸ ᱡᱟᱦᱟᱸ ᱞᱮᱠᱟ ᱜᱮ ᱡᱤᱞ ᱦᱩᱭᱩᱜ ᱞᱮᱠᱟ ᱟᱨᱠᱤ᱾ ᱦᱳᱭ, ᱦᱳᱭ᱾ ᱟᱨ ᱱᱩᱠᱩ ᱫᱤᱥᱩᱣᱟᱹ ᱦᱚᱲ ᱠᱚᱠᱚ ᱡᱟᱨᱣᱟᱜ ᱛᱟᱵᱚᱱᱟ, ᱡᱟᱦᱟᱸᱭ ᱫᱚ 40ᱴᱤ ᱟᱛᱳ ᱨᱮᱱ ᱢᱟᱹᱡᱷᱤ ᱟᱨ ᱢᱟᱹᱡᱷᱤ ᱦᱚᱯᱚᱱ ᱠᱚ ᱡᱟᱦᱟᱸ ᱛᱤᱱᱟᱹᱜ ᱜᱮᱠᱚ ᱦᱤᱡᱩᱜᱼᱟ, ᱡᱚᱛᱚ ᱦᱚᱲ ᱜᱮᱠᱚ ᱡᱚᱢ ᱦᱟᱹᱴᱤᱧᱟ᱾ ᱢᱟᱱᱮ ᱡᱟᱦᱟᱸ 12 ᱠᱷᱟᱸᱰᱤ ᱯᱮ ᱧᱩᱛᱩᱢ ᱟᱠᱟᱫ᱾ ᱦᱮᱸ, ᱦᱮᱸ, ᱦᱮᱸ᱾ ᱟᱨ ᱱᱚᱣᱟ ᱠᱟᱹᱢᱤ ᱦᱚᱨᱟ ᱡᱟᱦᱟᱸᱭ ᱠᱚ ᱯᱟᱨᱚᱢᱟ, ᱩᱱᱠᱩ ᱢᱤᱫᱴᱟᱝ ᱵᱷᱤᱱᱟᱹ ᱠᱩᱲᱟᱹᱭ ᱞᱟᱜᱟᱣ ᱠᱚᱜ ᱠᱮᱭᱟ ᱦᱩᱱᱟᱹᱝ, ᱡᱮ ᱡᱟᱦᱟᱸ ᱫᱚ ᱟᱞᱮ ᱱᱚᱣᱟ ᱴᱚᱴᱷᱟ ᱨᱮ ᱢᱮᱱᱟᱜ ᱠᱚᱣᱟ, ᱠᱟᱹᱨᱩᱴᱷᱟ ᱥᱚᱨᱮᱱ ᱢᱮᱱᱛᱮ ᱢᱤᱫᱴᱮᱡ ᱯᱟᱹᱨᱤᱥ ᱢᱮᱱᱟᱜ ᱠᱚᱣᱟ, ᱡᱟᱦᱟᱸᱭ ᱫᱚ ᱱᱩᱠᱩ ᱫᱚ ᱟᱵᱚ ᱥᱚᱢᱟᱡᱽ ᱠᱟᱹᱢᱤ ᱨᱮᱱ ᱢᱤᱫᱴᱮᱡ ᱱᱟᱭᱠᱮ ᱠᱟᱱᱟ ᱠᱚ, ᱡᱟᱦᱟᱸᱭ ᱫᱚ ᱴᱷᱟᱹᱠᱩᱨ ᱠᱚ ᱢᱮᱛᱟ ᱠᱚᱣᱟ᱾ ᱦᱮᱸ, ᱱᱚᱣᱟ ᱠᱟᱹᱢᱤ ᱦᱚᱨᱟ ᱫᱚ ᱢᱮᱱ ᱫᱟᱠᱚ ᱱᱩᱠᱩ ᱠᱟᱹᱨᱩᱴᱷᱟ ᱥᱚᱨᱮᱱ ᱠᱚ ᱯᱟᱨᱚᱢ ᱛᱟᱵᱚᱱᱟ, ᱛᱟᱦᱞᱮ ᱩᱱᱠᱩᱣᱟᱜ ᱢᱤᱫᱴᱟᱝ ᱠᱩᱲᱟᱹᱭ ᱞᱟᱜᱟᱜᱼᱟ᱾ ᱟᱨ ᱡᱟᱜᱮ ᱩᱱᱠᱩ ᱥᱚᱨᱚᱧᱡᱟᱢ ᱠᱚ ᱢᱮᱱᱟ, ᱚᱱᱟ ᱠᱚ ᱡᱚᱜᱟᱲ ᱞᱟᱜᱟᱜᱼᱟ᱾ ᱛᱟᱦᱞᱮ ᱟᱹᱞᱤᱧ ᱫᱚ ᱵᱟᱱᱟᱨ ᱢᱟᱞᱠᱟ ᱨᱮ ᱦᱮᱸ ᱦᱩᱢᱟᱹᱱ ᱜᱮ ᱢᱮᱱᱟᱜ ᱞᱤᱧᱟᱹ᱾ ᱟᱨ ᱡᱚᱠᱷᱚᱱ ᱥᱚᱢᱟᱡᱽ ᱛᱟᱞᱟᱨᱮ ᱫᱚᱦᱚᱭ ᱢᱮᱱ ᱠᱮᱫᱟ, ᱥᱚᱢᱟᱡᱽ ᱮ ᱢᱮᱱ ᱠᱮᱫᱟ, ᱦᱮᱸ, ᱟᱯᱱᱟᱨ ᱠᱤᱱᱟᱹ ᱩᱱᱠᱤᱱ, ᱛᱟᱦᱞᱮ ᱟᱫᱚ ᱟᱹᱞᱤᱧ ᱢᱟᱞᱠᱟ ᱨᱮᱦᱚᱸ ᱴᱷᱤᱠ ᱜᱮ ᱠᱩᱥᱤ ᱨᱟᱹᱥᱠᱟᱹ ᱜᱮᱞᱤᱧ ᱵᱩᱡᱽ ᱠᱮᱫᱟ᱾ ᱡᱮ ᱴᱷᱤᱠ ᱜᱮᱭᱟ, ᱛᱟᱦᱞᱮ ᱟᱫᱚ ᱡᱩᱫᱤ ᱩᱱᱨᱮ ᱢᱮᱛᱟᱞᱤᱧ ᱠᱮᱭᱟ ᱠᱚ ᱡᱮ, "ᱵᱟᱝ, ᱟᱵᱮᱱ ᱫᱚ ᱱᱩᱠᱤᱱ ᱫᱚ ᱵᱷᱤᱱᱟᱹ ᱠᱟᱹᱠᱤᱱ ᱯᱮ, ᱟᱵᱮᱱ ᱢᱚᱛᱚ ᱥᱚᱢᱟᱡᱽ ᱞᱮ ᱫᱚᱦᱚ ᱵᱤᱱᱟ", ᱛᱟᱦᱞᱮ ᱠᱷᱟᱱ ᱥᱟᱹᱭ ᱜᱮ ᱦᱩᱭ ᱠᱚᱜᱼᱟ ᱦᱩᱱᱟᱹᱝ᱾ ᱠᱤᱱᱛᱩ ᱩᱱᱨᱮ ᱩᱱᱠᱩ ᱠᱚ ᱯᱟᱨᱜᱟᱱᱟ ᱜᱚᱢᱠᱮ ᱠᱚᱠᱚ ᱢᱮᱱ ᱠᱮᱫᱟ ᱡᱮ, ᱠᱩᱲᱤ ᱠᱚᱲᱟ ᱦᱚᱸᱠᱤᱱ ᱛᱟᱦᱮᱱᱟ, ᱡᱮᱢᱚᱱ ᱥᱚᱝᱥᱟᱨ ᱠᱟᱛᱮ ᱯᱮ ᱡᱚᱢ ᱮᱫᱟ, ᱚᱱᱠᱟ ᱜᱮ ᱥᱚᱝᱥᱟᱨ ᱠᱟᱛᱮ ᱯᱮ ᱡᱚᱢᱟ᱾ ᱦᱮᱸ, ᱟᱪᱪᱷᱟ, ᱴᱷᱤᱠ ᱜᱮᱭᱟ, ᱫᱤᱱ ᱫᱷᱟᱨᱡᱚ ᱡᱚᱛᱚ ᱦᱩᱭᱱᱟ ᱯᱷᱟᱹᱜᱩᱱ ᱨᱮᱱᱟᱜ 25 ᱠᱚᱨᱮ, ᱟᱨ ᱚᱱᱟ ᱯᱚᱨᱮ ᱪᱤᱴᱷᱤ ᱠᱚ ᱟᱞᱮ ᱫᱚ ᱵᱤᱞᱟᱹᱣ ᱥᱟᱹᱛ ᱠᱮᱫᱟ᱾ ᱵᱤᱞᱟᱹᱣ ᱥᱟᱹᱛ ᱯᱚᱨᱮ ᱮᱵᱟᱨ ᱚᱱᱟ 40ᱴᱤ ᱟᱛᱳ ᱨᱮᱱ ᱜᱮ ᱦᱟᱸᱜ ᱢᱟᱱᱮ ᱢᱤᱫᱴᱟᱝ ᱵᱤᱨᱳᱫᱷᱤ ᱯᱟᱹᱴᱤ ᱞᱮᱠᱟ ᱯᱟᱹᱴᱤ ᱠᱚ ᱚᱰᱚᱠ ᱮᱱᱟ, ᱢᱟᱱᱮ ᱢᱟᱹᱡᱷᱤ ᱠᱚᱫᱚ ᱵᱟᱝ, ᱢᱟᱹᱡᱷᱤ ᱦᱚᱯᱚᱱ ᱠᱚ᱾ ᱟᱪᱪᱷᱟ᱾ ᱠᱚ ᱢᱤᱫᱴᱟᱝ ᱟᱱᱫᱳᱞᱚᱱ ᱞᱮᱠᱟ ᱟᱱᱫᱳᱞᱚᱱ ᱠᱚ ᱪᱟᱹᱞᱩ ᱠᱮᱫᱟ᱾ ᱩᱱᱠᱩ ᱫᱚ ᱱᱚᱣᱟ ᱵᱤᱨᱩᱫᱽ ᱨᱮᱠᱚ ᱛᱤᱸᱜᱩᱭᱮᱱᱟ ᱡᱮ ᱡᱟᱦᱟᱸ ᱠᱟᱹᱢᱤ ᱱᱩᱭ ᱵᱟᱨᱚ ᱠᱷᱟᱹᱱᱤ ᱯᱟᱨᱜᱟᱱᱟᱭ ᱜᱚᱴᱟᱣ ᱟᱠᱟᱫᱟ, ᱱᱚᱣᱟ ᱠᱟᱹᱢᱤ ᱫᱚ ᱟᱵᱚ ᱫᱚ ᱵᱟᱝᱵᱚᱱ ᱯᱟᱨᱚᱢ ᱦᱚᱪᱚᱣᱟᱭᱟ᱾ ᱟᱪᱪᱷᱟ᱾ ᱦᱮᱸ, ᱚᱱᱟ ᱢᱤᱫᱴᱟᱝ ᱪᱚᱠᱨᱟᱱᱛᱚ ᱱᱩᱠᱩ ᱢᱤᱫᱴᱟᱝ ᱠᱚ ᱥᱨᱤᱥᱴᱤ ᱠᱮᱫᱟ᱾ ᱛᱟᱦᱞᱮ ᱪᱤᱠᱟᱹᱛᱮ ᱵᱟᱝᱵᱚᱱ ᱯᱟᱨᱚᱢ ᱦᱚᱪᱚᱣᱟᱭᱟ? ᱛᱟᱦᱞᱮ ᱟᱠᱚ ᱫᱚᱠᱚ ᱜᱚᱴᱟ ᱥᱟᱹᱛ ᱠᱮᱫᱟ ᱡᱮ ᱛᱟᱦᱞᱮ ᱠᱤᱪᱷᱩ ᱛᱚ ᱵᱮᱵᱚᱥᱛᱷᱟ ᱠᱚᱨᱟᱣ ᱞᱟᱜᱟᱜᱼᱟ᱾ ᱛᱟᱦᱞᱮ ᱩᱱ ᱫᱚ ᱟᱠᱚ ᱫᱚ ᱜᱟᱹᱰᱤ ᱨᱮ ᱨᱤᱡᱟᱨᱵᱷ ᱠᱟᱛᱮ ᱢᱟᱭᱤᱠ ᱛᱮ, ᱳᱭ ᱡᱮᱢᱚᱱ ᱡᱟᱛᱨᱟ ᱯᱟᱹᱴᱤ ᱠᱚ ᱮᱞᱟᱣᱩᱱᱥ ᱠᱮᱱᱵᱷᱟᱥ ᱞᱮᱠᱟ, ᱟᱛᱳ ᱟᱛᱳ ᱠᱮᱱᱵᱷᱟᱥ ᱠᱚ ᱫᱷᱩᱨᱟᱹᱣ ᱮᱱᱟ ᱟᱨ ᱠᱚ ᱢᱮᱱᱫᱟ ᱡᱮ ᱵᱩᱲᱦᱤ ᱨᱮ ᱱᱚᱜᱼᱚ ᱱᱚᱝᱠᱟ ᱡᱟᱦᱟᱸ ᱜᱷᱚᱴᱚᱱᱟ ᱜᱷᱚᱴᱟᱣ ᱟᱠᱟᱱᱟ, ᱠᱚᱲᱟ ᱠᱩᱲᱤ ᱱᱚᱣᱟ ᱫᱚ ᱱᱚᱝᱠᱟ ᱵᱟᱯᱞᱟ ᱥᱟᱶᱟᱭ ᱠᱚ ᱯᱟᱨᱚᱢ ᱠᱚ ᱢᱮᱱᱫᱟ, ᱱᱚᱣᱟ ᱫᱚ ᱟᱴᱠᱟᱣ ᱦᱩᱭᱩᱜ ᱛᱟᱵᱚᱱᱟ, ᱥᱮ ᱱᱚᱣᱟ ᱱᱤᱭᱮ ᱟᱵᱚ ᱵᱚᱱ ᱵᱤᱪᱟᱹᱨᱟ, ᱫᱩᱲᱩᱵ ᱟᱵᱚᱱ, ᱜᱟᱞᱢᱟᱨᱟᱣ ᱟᱵᱚᱱ, ᱢᱟᱹᱡᱷᱤ ᱠᱚᱣᱟᱜ ᱚᱠᱚᱭ ᱠᱚᱣᱟᱜ ᱚᱠᱟ ᱞᱮᱠᱟ ᱠᱷᱚᱡᱽ ᱢᱮᱱᱟᱜ ᱛᱟᱵᱚᱱᱟ, ᱡᱚᱛᱚ ᱦᱚᱲ ᱠᱩᱠᱞᱤ ᱫᱚᱦᱚᱭ ᱛᱟᱵᱚᱱ ᱯᱮ, ᱠᱟᱴᱟᱴᱤ ᱦᱟᱴ ᱴᱚᱞᱟ ᱨᱮ ᱵᱤᱪᱟᱹᱨ ᱫᱚᱦᱚ ᱦᱩᱭᱩᱜ ᱠᱟᱱᱟ᱾ ᱱᱚᱣᱟ ᱵᱤᱥᱚᱭ ᱛᱮ ᱚᱠᱚᱭ ᱚᱠᱟ ᱞᱮᱠᱟ ᱥᱤᱫᱽᱫᱷᱟᱱᱛᱚ ᱯᱮ ᱮᱢᱟ, ᱚᱸᱰᱮ ᱞᱟᱹᱭ ᱥᱚᱫᱚᱨ ᱟᱯᱮ, ᱨᱟᱲᱟ ᱟᱯᱮ ᱟᱨ ᱵᱚᱱ ᱵᱤᱪᱟᱹᱨᱟ᱾ ᱟᱪᱪᱷᱟ, ᱱᱚᱰᱮ ᱱᱟᱥᱮᱱᱟᱜ ᱛᱷᱤᱨᱚᱜ ᱵᱮᱱ᱾ ᱦᱮᱸ᱾ ᱠᱟᱛᱷᱟ ᱦᱩᱭᱩᱜ ᱠᱟᱱᱟ, ᱱᱩᱠᱩ ᱡᱟᱦᱟᱸᱭ ᱢᱟᱭᱤᱠ ᱟᱛᱮ ᱠᱚ ᱮᱞᱟᱣᱩᱱᱥ ᱠᱮᱜᱼᱟ ᱥᱮ ᱠᱚ ᱠᱮᱱᱵᱷᱟᱥ ᱠᱮᱜᱼᱟ, ᱱᱩᱠᱩ ᱢᱚᱫᱽᱫᱷᱮ ᱢᱤᱫ ᱵᱟᱨ ᱦᱚᱲ ᱡᱟᱦᱟᱸᱭ ᱠᱚ ᱥᱟᱢᱟᱝ ᱟᱠᱟᱱᱟ, ᱡᱟᱦᱟᱸᱭ ᱠᱚᱣᱟᱜ ᱧᱩᱛᱩᱢ? ᱦᱮᱸ᱾ ᱞᱟᱹᱭ ᱵᱮᱱ᱾ ᱧᱩᱛᱩᱢᱮ ᱛᱟᱦᱮᱸ ᱠᱟᱱᱟ ᱦᱚᱨᱤᱯᱚᱫᱚ ᱥᱚᱨᱮᱱ ᱥᱮ ᱢᱟᱱᱰᱤ ᱠᱟᱱᱟᱭ ᱥᱮ ᱦᱟᱸᱥᱫᱟᱜ ᱠᱟᱱᱟᱭ, ᱴᱟᱭᱴᱮᱞ ᱫᱚ ᱵᱟᱹᱞᱤᱧ ᱫᱤᱥᱟᱹᱭᱮᱫ ᱛᱟᱭᱟ᱾ ᱚᱠᱟ ᱟᱛᱳ ᱨᱮᱱ? ᱚᱲᱟᱜ ᱛᱟᱭ ᱫᱚ ᱜᱩᱲᱟᱹᱦᱟᱴᱟ᱾ ᱩᱱᱤᱭ ᱛᱟᱦᱮᱸ ᱠᱟᱱᱟ᱾ ᱛᱟᱨᱯᱚᱨᱮ ᱟᱨ ᱢᱤᱫᱴᱟᱝ ᱠᱚᱲᱟ ᱜᱤᱫᱽᱨᱟᱹᱭ ᱛᱟᱦᱮᱸ ᱠᱟᱱᱟ, ᱩᱱᱤ ᱫᱚ ᱟᱞᱮ ᱴᱷᱮᱱ ᱨᱮᱱ ᱜᱮ ᱡᱟᱶᱟᱭ ᱜᱚᱝᱠᱮ ᱠᱟᱱᱟᱭ, ᱚᱲᱟᱜ ᱛᱟᱭ ᱫᱚ ᱵᱟᱹᱲᱤᱭᱟᱰᱤ᱾ ᱥᱩᱵᱷᱟᱥ ᱢᱟᱱᱰᱤ᱾ ᱟᱨ ᱢᱤᱫ ᱦᱚᱲᱮ ᱛᱟᱦᱮᱸ ᱠᱟᱱᱟ, ᱡᱟᱦᱟᱸᱭ ᱫᱚᱠᱚ ᱯᱟᱨᱜᱟᱱᱟ ᱟᱠᱟᱫᱮᱭᱟ ᱱᱤᱛᱚᱜ ᱦᱟᱸᱜ, ᱚᱱᱟ ᱨᱤᱥᱮᱱᱴ 15 ᱫᱤᱱ ᱞᱟᱦᱟ ᱠᱚ ᱯᱟᱨᱜᱟᱱᱟ ᱠᱚ ᱵᱮᱱᱟᱣ ᱟᱠᱟᱫᱮᱭᱟ, ᱢᱟᱱᱮ ᱥᱟᱵ ᱫᱩᱲᱩᱵ ᱠᱟᱛᱮ ᱯᱟᱨᱜᱟᱱᱟ ᱠᱚ ᱵᱮᱱᱟᱣ ᱟᱠᱟᱫᱮᱭᱟ᱾ ᱟᱪᱪᱷᱟ, ᱟᱪᱪᱷᱟ, ᱡᱟᱭᱦᱳᱠ᱾ ᱦᱮᱸ, ᱩᱱᱤ ᱫᱚ ᱦᱩᱭᱩᱜ ᱠᱟᱱᱟᱭ ᱦᱟᱡᱟᱨᱤ ᱥᱚᱨᱮᱱ᱾ ᱟᱪᱪᱷᱟ᱾ ᱩᱱᱠᱩ ᱠᱚᱠᱚ ᱛᱟᱦᱮᱸ ᱠᱟᱱᱟ ᱟᱨ ᱢᱟᱭᱤᱠ ᱛᱮᱠᱚ ᱠᱮᱱᱵᱷᱟᱥ ᱞᱮᱫᱟ᱾ ᱟᱪᱪᱷᱟ, ᱟᱫᱚ ᱱᱚᱰᱮ ᱱᱟᱥᱮᱱᱟᱜ ᱞᱤᱧ ᱠᱩᱞᱤ ᱵᱮᱱᱟ, ᱩᱱᱠᱩ ᱡᱟᱦᱟᱸᱭ ᱠᱚ ᱦᱟᱸᱜ ᱢᱟᱭᱤᱠ ᱛᱮᱠᱚ ᱠᱮᱱᱵᱷᱟᱥ ᱠᱮᱫᱟ, ᱱᱩᱠᱩ ᱫᱚ ᱦᱮᱸ, ᱢᱟᱹᱡᱷᱤ ᱟᱨ ᱦᱚᱯᱚᱱ ᱢᱤᱫᱴᱟᱝ ᱢᱟᱪᱮᱫ ᱜᱚᱝᱠᱮ ᱛᱟᱦᱮᱸ ᱠᱟᱱᱟ, ᱢᱤᱫᱴᱟᱝ ᱢᱟᱪᱮᱫ ᱜᱚᱝᱠᱮ ᱠᱟᱱᱟᱭ, ᱩᱱᱤ ᱫᱚ ᱫᱤᱱᱮᱥ ᱴᱩᱰᱩ ᱥᱮ ᱢᱩᱨᱢᱩ ᱠᱟᱱᱟᱭ, ᱛᱤᱱᱩᱴᱟᱲᱤ ᱢᱟᱛᱠᱚᱢ ᱨᱮ᱾ ᱟᱪᱪᱷᱟ, ᱟᱫᱚ ᱱᱩᱠᱩ ᱡᱟᱦᱟᱸᱭ ᱠᱚ ᱦᱟᱸᱜ ᱠᱚ ᱯᱚᱨᱮ ᱛᱮᱠᱚ ᱠᱮᱱᱵᱷᱟᱥ ᱠᱮᱜᱼᱟ, ᱦᱮᱸ᱾ ᱟᱫᱚ ᱱᱩᱠᱩ ᱠᱚ ᱠᱤ ᱟᱞᱟᱫᱟ ᱵᱷᱟᱵᱮ ᱠᱳᱱᱳ ᱜᱟᱶᱛᱟ ᱥᱮ ᱥᱚᱝᱜᱚᱴᱷᱚᱱ ᱠᱤ ᱡᱟᱦᱟᱱᱟᱜ ᱠᱚ ᱧᱩᱛᱩᱢ ᱠᱟᱣᱫᱟ ᱡᱮ ᱟᱞᱮ ᱫᱚ ᱱᱚᱣᱟ ᱠᱷᱚᱡ ᱞᱮ ᱵᱤᱨᱳᱫᱷᱮᱜᱼᱟ ᱢᱮᱱᱛᱮ? ᱦᱮᱸ, ᱚᱱᱟ ᱫᱚᱠᱚ ᱧᱩᱛᱩᱢ ᱞᱮᱫᱟ ᱡᱮ ᱟᱞᱮ ᱫᱚ ᱢᱟᱹᱡᱷᱤ ᱯᱟᱨᱜᱟᱱᱟ ᱨᱮᱱ ᱦᱚᱯᱚᱱ ᱠᱚ᱾ ᱟᱪᱪᱷᱟ᱾ ᱦᱚᱯᱚᱱ ᱠᱚ, ᱡᱮ 12 ᱠᱷᱟᱱᱤ ᱢᱟᱹᱡᱷᱤ ᱯᱟᱨᱜᱟᱱᱟ ᱨᱮᱱ ᱦᱚᱯᱚᱱ ᱠᱚ, ᱟᱠᱚᱣᱟᱜ ᱠᱚ ᱧᱩᱛᱩᱢᱟᱜ ᱛᱟᱦᱮᱸᱫ᱾ ᱚ, ᱟᱪᱪᱷᱟ, ᱟᱪᱪᱷᱟ᱾ ᱦᱮᱸ, ᱟᱨ ᱠᱤᱪᱷᱩ ᱠᱤᱪᱷᱩ ᱢᱤᱫᱴᱟᱝ ᱵᱟᱨᱭᱟ ᱡᱟᱭᱜᱟ ᱨᱮᱫᱚ ᱵᱟᱝ ᱦᱚᱸᱠᱚ ᱧᱩᱛᱩᱢ ᱠᱟᱣᱫᱟ ᱱᱚᱝᱠᱟ ᱛᱮᱜᱮ᱾ ᱟᱪᱪᱷᱟ, ᱦᱳᱭ, ᱢᱟ ᱟᱫᱚ ᱞᱟᱹᱭ ᱵᱮᱱ᱾ ᱟᱫᱚ ᱡᱟᱦᱟᱸ ᱛᱟᱯᱚᱨᱮ ᱦᱟᱸᱜ ᱦᱮᱡ ᱮᱱᱟ ᱠᱟᱴᱟᱰᱤ ᱨᱮ ᱡᱟᱦᱟᱸ ᱫᱩᱲᱩᱵ ᱜᱟᱞᱢᱟᱨᱟᱣ᱾ ᱦᱮᱸ, ᱫᱩᱲᱩᱵ ᱜᱟᱞᱢᱟᱨᱟᱣ, ᱟᱫᱚ ᱟᱠᱚ ᱠᱚ ᱫᱩᱲᱩᱵ ᱵᱤᱪᱟᱹᱨ ᱠᱚ ᱤᱭᱟᱹ ᱠᱮᱫᱟ, ᱚᱸᱰᱮ ᱠᱚ ᱫᱚᱦᱚ ᱠᱮᱫᱟ᱾ ᱟᱭᱢᱟ ᱟᱭᱢᱟ ᱦᱚᱲ ᱠᱚ ᱟᱠᱚ ᱠᱚ ᱡᱟᱨᱣᱟᱭᱮᱱᱟ, ᱡᱟᱦᱟᱸ ᱛᱤᱱᱟᱹᱜ ᱦᱚᱲ ᱜᱮ ᱚᱸᱰᱮ ᱠᱚ ᱚᱱᱟ ᱵᱤᱨᱩᱫᱽ ᱨᱮᱠᱚ ᱵᱤᱨᱩᱫᱽ ᱠᱮᱫᱟ᱾ ᱛᱟᱦᱞᱮ ᱟᱞᱮ ᱡᱟᱦᱟᱸ ᱞᱮ ᱫᱤᱱ ᱠᱷᱚᱱ ᱟᱠᱟᱫᱟ, ᱚᱱᱟ ᱰᱮᱴ ᱠᱚ ᱢᱮᱛᱟᱜ ᱠᱚᱣᱟ ᱡᱮ ᱱᱚᱣᱟ ᱠᱟᱹᱢᱤ ᱫᱚ ᱟᱵᱚ ᱫᱚ ᱟᱴᱠᱟᱣ ᱛᱮᱜᱮ ᱦᱩᱭ ᱟᱵᱚᱱᱟ, ᱮᱱᱦᱤᱞᱳᱜ ᱱᱚᱣᱟ ᱠᱟᱹᱢᱤ ᱵᱟᱝᱵᱚᱱ ᱯᱟᱨᱚᱢ ᱦᱚᱪᱚ ᱟᱠᱚᱣᱟ᱾ ᱟᱫᱚ ᱛᱟᱦᱞᱮ ᱟᱠᱚ ᱫᱚ ᱚᱱᱟ ᱵᱤᱪᱟᱹᱨ ᱠᱚ ᱫᱚᱦᱚ ᱠᱟᱛᱮᱫ ᱟᱠᱚ ᱫᱚ ᱚᱱᱟ ᱵᱤᱪᱟᱹᱨ ᱜᱚᱰᱟ ᱠᱷᱚᱱ ᱜᱮ ᱟᱫᱚ ᱦᱟᱹᱱᱤ ᱡᱟᱦᱟᱸᱭ ᱯᱟᱨᱜᱟᱱᱟ ᱱᱟᱦᱟᱜ ᱮ ᱜᱚᱴᱟᱣ ᱟᱠᱟᱫ ᱞᱤᱧᱟ, ᱟᱹᱞᱤᱧ ᱢᱟᱞᱠᱟᱨ ᱡᱮ ᱫᱤᱱ ᱠᱷᱚᱱᱮ ᱮᱢ ᱠᱟᱣᱟᱫ ᱞᱤᱧᱟ, ᱩᱱᱤ ᱴᱷᱮᱱ ᱠᱚ ᱪᱟᱞᱟᱣ ᱮᱱᱟ᱾ ᱟᱨ ᱪᱟᱞᱟᱣ ᱠᱟᱛᱮᱫ ᱠᱚ ᱵᱟᱨᱚᱱ ᱦᱚᱴᱚ ᱠᱟᱫᱮᱭᱟ᱾ ᱟᱨ ᱟᱞᱮᱨᱮᱱ ᱢᱟᱹᱡᱷᱤ ᱦᱚᱸᱠᱚ ᱦᱚᱦᱚ ᱟᱫᱮᱭᱟ ᱟᱨ ᱠᱚ ᱥᱟᱵ ᱠᱮᱫᱮᱭᱟ ᱟᱨ ᱩᱱᱤ ᱦᱚᱸᱠᱚ ᱵᱟᱨᱚᱱ ᱠᱟᱫᱮᱭᱟ᱾ ᱟᱪᱪᱷᱟ, ᱟᱫᱚ ᱮᱱᱦᱤᱞᱳᱜᱟᱜ ᱫᱩᱯᱲᱩᱵ ᱨᱮᱫᱚ ᱡᱟᱦᱟᱸᱭ 12 ᱠᱷᱟᱱᱤ ᱢᱟᱹᱡᱷᱤ ᱵᱟ ᱡᱟᱦᱟᱸᱭ ᱟᱥᱚᱞ ᱵᱚᱰᱤ ᱢᱮᱱᱟᱜ ᱠᱚᱣᱟ, ᱱᱩᱠᱩ ᱫᱚ ᱦᱟᱸᱜ ᱵᱟᱠᱚ ᱱᱮᱣᱛᱟ ᱟᱠᱟᱫ ᱠᱚᱣᱟ? ᱮᱱᱦᱤᱞᱳᱜ ᱫᱚ ᱩᱱᱠᱩ ᱫᱚ ᱵᱟᱠᱚ ᱛᱟᱦᱮᱸ ᱠᱟᱱᱟ᱾ ᱟᱨ ᱟᱯᱮ ᱵᱟᱱᱟᱨ ᱢᱟᱞᱠᱟᱨ ᱠᱚᱲᱟ ᱯᱟᱦᱴᱟ ᱠᱩᱲᱤ ᱯᱟᱦᱴᱟ ᱚᱠᱚᱭ ᱦᱚᱸ ᱵᱟᱠᱚ ᱱᱮᱣᱛᱟ ᱟᱠᱟᱫ ᱯᱮᱭᱟ? ᱵᱟᱝᱞᱤᱧ ᱛᱟᱦᱮᱸ ᱠᱟᱱᱟ, ᱚᱠᱚᱭ ᱜᱮ ᱵᱟᱹᱞᱤᱧ ᱛᱟᱦᱮᱸ ᱠᱟᱱᱟ᱾ ᱚ, ᱱᱚᱣᱟ ᱫᱚ ᱡᱟᱦᱟᱸᱭ ᱢᱟᱹᱡᱷᱤ ᱦᱚᱯᱚᱱ ᱠᱚ ᱞᱟᱹᱭᱚᱜ ᱠᱟᱱ, ᱡᱟᱦᱟᱸᱭ ᱠᱚ ᱠᱮᱢᱵᱟᱥᱮᱫ, ᱩᱱᱠᱩ ᱢᱚᱛᱚ ᱟᱛᱮ ᱱᱚᱣᱟ ᱫᱚ ᱦᱟᱸᱜ ᱥᱤᱫᱽᱫᱷᱟᱱᱛᱚ ᱪᱩᱲᱟᱱᱛᱚ ᱠᱚ ᱦᱟᱛᱟᱣ ᱟᱠᱟᱫᱟ᱾ ᱩᱱᱠᱩ ᱢᱚᱛᱚ ᱛᱮᱜᱮ ᱠᱚ ᱥᱤᱫᱽᱫᱷᱟᱱᱛᱚ ᱟᱠᱟᱫᱟ᱾ ᱦᱮᱸ, ᱟᱞᱮ ᱟᱛᱳ ᱨᱮᱱ ᱢᱟᱹᱡᱷᱤ ᱦᱚᱸ ᱵᱟᱠᱚ ᱦᱚᱦᱚ ᱟᱠᱟᱫᱮᱭᱟ, ᱪᱮᱫ ᱜᱮ ᱵᱟᱝ᱾ ᱟᱪᱪᱷᱟ, ᱛᱟᱨᱯᱚᱨᱮ ᱱᱤᱛᱚᱜ ᱪᱮᱫ ᱪᱤᱠᱟᱹᱣ ᱟᱠᱟᱱᱟ? ᱱᱤᱛᱚᱜ ᱫᱚ ᱚᱱᱟ ᱡᱟᱦᱟᱸ ᱠᱚ ᱵᱤᱨᱩᱫ ᱠᱮᱫᱟ, ᱟᱞᱮ ᱡᱟᱦᱟᱸ ᱰᱮᱴ ᱞᱮᱫᱟᱞᱮ, ᱟᱞᱮ ᱞᱮ ᱟᱥᱟ ᱞᱮᱱᱟ ᱡᱮ ᱱᱤᱱᱟᱹᱜ ᱪᱟᱹᱛ ᱨᱮᱱᱟᱜ 8 ᱫᱤᱱ ᱨᱮ ᱟᱞᱮᱭᱟᱜ ᱠᱟᱹᱢᱤ ᱦᱚᱨᱟ ᱯᱟᱨᱚᱢᱚᱜᱼᱟ᱾ ᱚᱱᱟ ᱟᱥᱟ ᱛᱮᱞᱮ ᱛᱟᱦᱮᱸ ᱠᱟᱱᱟ ᱛᱟᱺᱜᱤ ᱛᱟᱲᱟᱜ ᱨᱮ᱾ ᱟᱞᱮ ᱫᱚ ᱥᱟᱡᱟᱣ ᱠᱟᱛᱮ ᱡᱚᱛᱚ ᱠᱤᱪᱷᱩ ᱡᱮ ᱢᱟᱱᱮ ᱥᱟᱢᱟᱱ ᱠᱚ ᱢᱩᱦᱟᱹᱣ ᱠᱟᱛᱮ ᱡᱮ ᱟᱵᱚᱣᱟᱜ ᱱᱤᱱᱟᱹᱜ ᱫᱤᱱ ᱨᱮ ᱠᱟᱹᱢᱤ ᱦᱚᱨᱟ, ᱛᱟᱦᱞᱮ ᱦᱟᱸᱜ ᱠᱚ ᱦᱤᱡᱩᱜᱼᱟ᱾ ᱛᱟᱦᱞᱮ ᱠᱤᱱᱛᱩ ᱤᱱᱟᱹ ᱦᱤᱞᱳᱜ ᱯᱟᱨᱜᱟᱱᱟ ᱦᱚᱸ ᱵᱟᱝ ᱠᱚ ᱦᱮᱡ ᱞᱮᱱᱟ᱾ ᱟᱞᱮ ᱟᱛᱳ ᱨᱮᱱ ᱢᱟᱹᱡᱷᱤ ᱦᱚᱸ ᱠᱚᱭᱚᱜ ᱠᱟᱛᱮ ᱜᱮ ᱛᱟᱦᱮᱸ ᱠᱟᱱᱟ ᱚᱵᱚᱥᱥᱚ᱾ ᱠᱤᱱᱛᱩ ᱯᱟᱨᱜᱟᱱᱟ ᱟᱨ ᱟᱛᱳ ᱩᱱᱠᱩ ᱫᱤᱥᱚᱢ ᱦᱚᱲ ᱡᱟᱦᱟᱸ ᱛᱤᱱᱟᱹᱜ ᱦᱚᱲ ᱡᱚᱛᱚ ᱟᱛᱳ ᱨᱮ ᱪᱤᱴᱷᱤ ᱵᱤᱞᱟᱹᱣ ᱦᱩᱭ ᱞᱮᱱᱟ, ᱢᱤᱫᱴᱟᱝ ᱦᱚᱸ ᱢᱟᱹᱡᱷᱤ ᱦᱚᱸ ᱵᱟᱦᱨᱮ ᱨᱮᱱ ᱫᱚ ᱵᱟᱠᱚ ᱦᱮᱡ ᱞᱮᱱᱟ, ᱟᱨ ᱫᱤᱥᱩᱣᱟᱹ ᱦᱚᱲ ᱦᱚᱸ ᱵᱟᱠᱚ ᱦᱮᱡ ᱞᱮᱱᱟ, ᱯᱟᱨᱜᱟᱱᱟ ᱜᱚᱢᱠᱮ ᱦᱚᱸ ᱵᱟᱭ ᱦᱮᱡ ᱞᱮᱱᱟ᱾ ᱛᱟᱦᱞᱮ ᱟᱞᱮᱭᱟᱜ ᱠᱟᱹᱢᱤ ᱦᱚᱨᱟ ᱫᱚ ᱦᱟᱹᱯᱤᱫ ᱮᱱᱟ᱾ ᱟᱪᱪᱷᱟ᱾ ᱟᱫᱚ ᱱᱤᱛ ᱫᱚ ᱛᱟᱦᱚᱞᱮ? ᱟᱨᱚ ᱚᱱᱟ ᱯᱚᱨᱮ ᱟᱫᱚ ᱟᱠᱚ ᱫᱚ ᱟᱞᱮᱭᱟᱜ ᱰᱮᱴ ᱡᱟᱦᱟᱸ ᱯᱟᱨᱚᱢᱮᱱᱟ, ᱡᱟᱦᱟᱸ ᱰᱮᱴ ᱤᱭᱟᱹᱭᱮᱱᱟ, ᱚᱱᱟ ᱢᱟ ᱠᱮᱱᱥᱮᱞ ᱮᱱ, ᱯᱟᱨᱚᱢᱮᱱ᱾ ᱟᱫᱚ ᱛᱟᱦᱞᱮ ᱚᱱᱟ ᱫᱚᱥᱟᱨ ᱛᱮᱥᱟᱨ ᱫᱚ ᱟᱫᱚ ᱱᱩᱠᱩᱴᱟᱜ ᱡᱟᱦᱟᱸ ᱥᱚᱝᱜᱚᱴᱷᱚᱱ ᱠᱚ ᱵᱮᱱᱟᱣ ᱠᱮᱫᱟ, ᱟᱨ ᱠᱚ ᱦᱚᱦᱚ ᱡᱟᱨᱣᱟᱭᱮᱱᱟ ᱟᱨᱚ ᱵᱟᱨ ᱯᱮ ᱫᱷᱟᱣ ᱛᱮ᱾ ᱮᱵᱟᱨ ᱢᱮᱱ ᱫᱟᱠᱚ ᱛᱟᱦᱞᱮ ᱩᱱᱤ ᱯᱟᱨᱜᱟᱱᱟ ᱫᱚ ᱱᱚᱝᱠᱟᱭ ᱜᱚᱴᱟᱣ ᱠᱟᱫᱟ, ᱛᱟᱦᱞᱮ ᱩᱱᱤ ᱯᱟᱨᱜᱟᱱᱟ ᱫᱚ ᱟᱵᱚ ᱫᱚ ᱵᱟᱵᱚᱱ ᱠᱟᱹᱢᱤᱭᱟ, ᱟᱵᱚ ᱫᱚ ᱱᱤᱡᱚᱥᱥᱚ ᱯᱟᱨᱜᱟᱱᱟ ᱢᱤᱫᱴᱤᱡ ᱵᱚᱱ ᱛᱳᱭᱨᱤᱭᱟ ᱟᱨ ᱱᱚᱣᱟ ᱠᱟᱹᱢᱤ ᱦᱚᱨᱟ ᱫᱚ ᱟᱵᱚ ᱫᱚ ᱟᱵᱚ ᱞᱮᱠᱟ ᱠᱟᱛᱮ ᱵᱚᱱ ᱯᱟᱨᱚᱢᱟ, ᱟᱨ ᱡᱟᱦᱟᱸ ᱫᱚ ᱟᱵᱚ ᱵᱚᱱ ᱠᱩᱥᱤᱭᱟᱜ ᱠᱟᱱᱟ᱾ ᱟᱪᱪᱷᱟ᱾ ᱦᱮᱸ, ᱟᱫᱚ ᱛᱟᱦᱞᱮ ᱟᱠᱚ ᱠᱚ ᱠᱩᱥᱤᱭᱟᱫᱟ ᱡᱮ ᱠᱩᱲᱤ ᱫᱚᱵᱚᱱ ᱵᱷᱟᱸᱰᱟᱱᱮᱭᱟ, ᱠᱩᱲᱤ ᱟᱯᱟᱛ ᱵᱚᱱ ᱱᱚᱝᱠᱟᱭᱮᱭᱟ, ᱠᱚᱲᱟ ᱫᱚᱵᱚᱱ ᱵᱟᱹᱜᱤᱭᱟᱭᱟ, ᱠᱚᱲᱟ ᱫᱚᱵᱚᱱ ᱱᱤᱢ ᱰᱷᱟᱹᱨᱣᱟᱹᱜ ᱟᱭᱟ, ᱵᱟᱥ ᱱᱚᱝᱠᱟ ᱠᱚ ᱥᱤᱫᱽᱫᱷᱟᱱᱛᱚ ᱠᱮᱫᱟ᱾ ᱪᱮᱫ ᱠᱚ ᱜᱚᱴᱟ ᱦᱚᱸᱜᱼᱚ ᱱᱟ ᱠᱟᱹᱴᱤᱡ ᱠᱞᱤᱭᱟᱨ ᱧᱚᱜ ᱵᱮᱱ, ᱦᱚᱸᱜᱼᱚ ᱱᱟ ᱠᱟᱹᱴᱤᱡ ᱠᱞᱤᱭᱟᱨ᱾ ᱠᱩᱲᱤ ᱟᱯᱟᱛ ᱫᱚᱵᱚᱱ ᱵᱟᱹᱜᱤᱭᱟᱭᱟ᱾ ᱠᱚᱲᱟ ᱟᱯᱟᱛ ᱫᱚᱵᱚᱱ ᱵᱟᱹᱜᱤᱭᱟᱭᱟ, ᱠᱩᱲᱤ ᱟᱯᱟᱛ ᱫᱚᱠᱚ ᱦᱚᱦᱚ ᱤᱫᱤ ᱠᱮᱫᱮᱭᱟ, ᱟᱹᱞᱤᱧ ᱫᱚ ᱵᱟᱠᱚ ᱦᱚᱦᱚᱣᱟᱫ ᱞᱤᱧᱟ᱾ ᱟᱛᱳ ᱨᱮᱱ ᱢᱟᱹᱡᱷᱤ ᱠᱚ ᱥᱟᱵ ᱠᱮᱫᱮᱭᱟ, ᱢᱟᱹᱡᱷᱤ ᱠᱚ ᱦᱚᱦᱚ ᱟᱪᱪᱷᱟ, ᱢᱟᱱᱮ ᱠᱚᱲᱟ ᱟᱯᱟᱛ ᱫᱚ ᱟᱡ ᱞᱮᱠᱟᱛᱮᱭ ᱛᱟᱦᱮᱸᱭᱮᱱᱟ, ᱢᱮᱱᱠᱷᱟᱱ ᱠᱩᱲᱤ ᱟᱯᱟᱛ ᱫᱚᱠᱚ ᱥᱟᱵ ᱠᱮᱫᱮᱭᱟ᱾ ᱦᱮᱸ, ᱠᱩᱲᱤ ᱟᱯᱟᱛ ᱫᱚᱠᱚ ᱥᱟᱵ ᱤᱫᱤ ᱠᱮᱫᱮᱭᱟ, ᱟᱨ ᱠᱚᱲᱟ ᱟᱯᱟᱛ ᱫᱚ ᱠᱳᱱᱳ ᱠᱷᱳᱡᱽ ᱠᱷᱚᱵᱚᱨ ᱜᱮ ᱵᱟᱝ᱾ ᱠᱚᱲᱟ ᱟᱯᱟᱛ ᱫᱚ ᱢᱟᱹᱡᱷᱤ ᱦᱚᱸ ᱵᱟᱭ ᱦᱚᱦᱚᱣᱟᱫᱮᱭᱟ, ᱟᱨ ᱩᱱᱠᱩ ᱡᱟᱦᱟᱸᱭ ᱱᱤᱛᱚᱜ ᱠᱚ ᱯᱟᱨᱜᱟᱱᱟᱣ ᱠᱟᱱᱟ, ᱩᱱᱠᱩ ᱦᱚᱸ ᱠᱚᱲᱟ ᱟᱯᱟᱛ ᱫᱚ ᱢᱤᱫ ᱫᱷᱟᱣ ᱦᱚᱸ ᱵᱟᱠᱚ ᱦᱚᱦᱚ ᱠᱟᱣᱫᱮᱭᱟ᱾ ᱟᱪᱪᱷᱟ, ᱟᱨ ᱱᱤᱢ ᱰᱷᱟᱹᱨᱣᱟᱹᱜ ᱫᱚ ᱚᱠᱚᱭ? ᱠᱚ ᱦᱚᱦᱚ ᱤᱫᱤ ᱠᱮᱫᱮᱭᱟ᱾ ᱦᱚᱦᱚ ᱤᱫᱤ ᱠᱟᱛᱮᱫ ᱠᱚ ᱠᱩᱞᱤ ᱠᱩᱯᱟᱹᱨ ᱠᱮᱫᱮᱭᱟ ᱡᱮ, "ᱟᱢ ᱫᱚ ᱪᱮᱫ ᱮᱢ ᱠᱷᱚᱡᱽ ᱠᱟᱱᱟ?" ᱠᱩᱲᱤ ᱟᱯᱟᱛᱮ ᱢᱮᱱ ᱠᱮᱫᱟ, "ᱤᱧ ᱫᱚ ᱥᱚᱢᱟᱡᱽ ᱤᱧ ᱠᱷᱚᱡᱽ ᱠᱟᱱᱟ᱾" ᱛᱟᱦᱞᱮ ᱩᱱᱤ ᱫᱚᱠᱚ ᱢᱮᱛᱟ ᱫᱮᱭᱟ, ᱟᱢ ᱫᱚ, ᱢᱟᱱᱮ ᱪᱮᱫ ᱠᱚᱢ ᱤᱭᱟᱹᱣ ᱠᱟᱫᱮᱭᱟ, ᱢᱟᱱᱮ ᱚᱱᱟ ᱫᱚ ᱠᱷᱩᱵ ᱮᱠᱴᱟ ᱟᱹᱞᱤᱧ ᱫᱚ ᱵᱟᱹᱞᱤᱧ ᱢᱮᱱ ᱫᱟᱲᱮᱭᱟᱜ ᱠᱟᱱᱟ, ᱡᱮᱦᱮᱛᱩ ᱩᱱᱠᱩᱣᱟᱜ ᱠᱟᱛᱷᱟ ᱫᱚ᱾ ᱡᱟᱭᱦᱳᱠ᱾ ᱦᱮᱸ, ᱡᱮ ᱠᱩᱲᱤ ᱟᱯᱟᱛ ᱪᱮᱫ ᱠᱚ ᱢᱮᱱ ᱠᱟᱫᱮᱭᱟ, ᱢᱮᱱᱠᱷᱟᱱ ᱟᱹᱞᱤᱧ ᱫᱚ ᱵᱟᱠᱚ ᱢᱮᱱ ᱵᱟᱝ, ᱦᱚᱸᱜᱼᱚ ᱱᱟ ᱡᱟᱦᱟᱸ ᱠᱟᱛᱷᱟ ᱵᱮᱱ ᱞᱟᱹᱭ ᱠᱮᱭᱟ, ᱱᱚᱣᱟ ᱡᱤᱱᱤᱥᱴᱟ ᱵᱟᱹᱞᱤᱧ ᱠᱞᱤᱭᱟᱨ ᱡᱮ ᱠᱩᱲᱤ ᱟᱯᱟᱛ ᱥᱮ ᱚᱠᱚᱭ ᱠᱚ ᱱᱤᱢ ᱰᱷᱟᱹᱨᱣᱟᱹᱜ ᱟᱫᱮᱭᱟ ᱟᱨ ᱠᱩᱲᱤ ᱫᱚᱠᱚ ᱵᱷᱟᱸᱰᱟᱱ ᱠᱟᱫᱮᱭᱟ, ᱦᱚᱸᱜᱼᱚ ᱱᱟ ᱡᱤᱱᱤᱥ ᱵᱮᱱ ᱨᱚᱲ ᱠᱮᱫᱟ ᱥᱮ? ᱟᱫᱚ ᱚᱱᱟ ᱵᱟᱹᱞᱤᱧ ᱯᱚᱨᱤᱥᱠᱟᱨ ᱞᱮᱱᱟ ᱡᱮ ᱱᱚᱣᱟ ᱫᱚ ᱢᱟᱱᱮ ᱚᱠᱟ ᱨᱮᱱᱟᱜ, ᱢᱟᱱᱮ ᱟᱠᱚ ᱫᱩᱲᱩᱵ ᱠᱟᱛᱮ ᱠᱚ ᱵᱤᱪᱟᱹᱨ ᱠᱟᱛᱮ ᱱᱚᱣᱟ ᱠᱟᱛᱷᱟ ᱠᱚ ᱥᱚᱫᱚᱨ ᱠᱮᱜᱼᱟ ᱥᱮ ᱚᱠᱟᱨᱮ ᱱᱚᱣᱟ ᱫᱚᱵᱮᱱ ᱟᱸᱡᱚᱢ ᱠᱮᱜᱼᱟ? ᱵᱤᱪᱟᱹᱨ ᱢᱟᱱᱮ ᱟᱵᱮᱱᱟᱜ ᱠᱟᱛᱷᱟ ᱵᱟᱹᱞᱤᱧ ᱵᱩᱡᱽ ᱫᱟᱲᱮᱭᱟᱫᱟ᱾ ᱡᱟᱦᱟᱸ ᱵᱮᱱ ᱞᱟᱹᱭ ᱠᱮᱫᱟ ᱡᱮ ᱠᱩᱲᱤ ᱫᱚᱵᱚᱱ ᱵᱷᱟᱸᱰᱟᱱ ᱠᱟᱭᱟ, ᱛᱟᱯᱚᱨᱮ ᱠᱩᱲᱤ ᱟᱯᱟᱛ ᱫᱚᱵᱚᱱ ᱱᱤᱢ ᱰᱷᱟᱹᱨᱣᱟᱹᱜ ᱟᱭᱟ, ᱡᱟᱦᱟᱸ ᱠᱟᱛᱷᱟ ᱵᱮᱱ ᱨᱚᱲ ᱠᱮᱜᱼᱟ ᱥᱮ ᱱᱟᱥᱮᱱᱟᱜ ᱞᱟᱦᱟ᱾ ᱵᱟᱵᱟ, ᱠᱩᱲᱤ ᱟᱯᱟᱛ ᱫᱚ ᱵᱟᱠᱚ ᱱᱤᱢ ᱰᱷᱟᱹᱨᱣᱟᱹᱜ ᱟᱭᱟ, ᱠᱚᱲᱟ ᱟᱯᱟᱛ᱾ ᱚ, ᱟᱪᱪᱷᱟ, ᱟᱪᱪᱷᱟ, ᱠᱚᱲᱟ ᱟᱯᱟᱛ ᱫᱚᱠᱚ ᱱᱤᱢ ᱰᱷᱟᱹᱨᱣᱟᱹᱜ ᱟᱭᱟ᱾ ᱦᱮᱸ, ᱟᱨ ᱠᱩᱲᱤ ᱟᱯᱟᱛ ᱫᱚ, ᱠᱚᱲᱟ ᱟᱯᱟᱛ ᱫᱚᱵᱚᱱ ᱱᱤᱢ ᱰᱷᱟᱹᱨᱣᱟᱹᱜ ᱟᱭᱟ, ᱠᱩᱲᱤ ᱟᱯᱟᱛ ᱫᱚ ᱥᱚᱢᱟᱡᱽ ᱨᱮ ᱩᱱᱤ ᱫᱚ ᱛᱟᱦᱮᱱ ᱥᱟᱱᱟᱭᱮ ᱠᱟᱱᱟ, ᱩᱱᱤ ᱫᱚᱵᱚᱱ ᱱᱚᱝᱠᱟ ᱵᱷᱚᱡᱽ ᱠᱚᱵᱚᱱ ᱡᱚᱢ ᱛᱟᱭᱟ ᱟᱨ ᱟᱨ ᱠᱩᱲᱤ ᱫᱚᱵᱚᱱ ᱵᱷᱟᱸᱰᱟᱱ ᱠᱟᱭᱟ᱾ ᱦᱮᱸ, ᱟᱨ ᱵᱚᱱ ᱠᱚᱲᱟ ᱟᱯᱟᱛ ᱫᱚ ᱥᱚᱢᱟᱡᱽ, ᱠᱩᱲᱤ ᱟᱯᱟᱛ ᱫᱚ ᱥᱚᱢᱟᱡᱽ ᱨᱮᱵᱚᱱ ᱫᱚᱦᱚ ᱠᱟᱭᱟ, ᱟᱨ ᱠᱩᱲᱤ ᱫᱚ ᱟᱫᱚ ᱩᱱᱤ ᱠᱷᱚᱡ ᱫᱚ ᱥᱚᱢᱯᱚᱨᱠᱚ ᱵᱚᱱ ᱪᱷᱟᱲᱟᱣ ᱠᱟᱛᱟᱭᱟ, ᱵᱟᱥ ᱪᱟᱵᱟᱭᱮᱱᱟ᱾ ᱚ, ᱟᱫᱚ ᱱᱚᱣᱟ ᱫᱚ ᱢᱟᱱᱮ ᱮᱢᱱᱤ ᱜᱟᱞᱢᱟᱨᱟᱣ ᱡᱟᱦᱟᱸ ᱨᱮᱵᱮᱱ ᱟᱸᱡᱚᱢ ᱟᱠᱟᱫᱟ ᱥᱮ ᱱᱚᱣᱟ ᱫᱚ ᱯᱷᱚᱭᱥᱚᱞᱟ ᱦᱩᱭ ᱟᱠᱟᱱᱟ? ᱚᱱᱟ ᱠᱟᱛᱷᱟ᱾ ᱜᱟᱞᱢᱟᱨᱟᱣ ᱫᱚ ᱟᱠᱚ ᱟᱠᱚ ᱢᱤᱴᱤᱝ ᱠᱚ ᱫᱚᱦᱚ ᱞᱮᱫᱟ, ᱟᱹᱞᱤᱧ ᱫᱚ ᱟᱸᱡᱚᱢ ᱠᱟᱛᱷᱟ ᱟᱨᱠᱤ ᱦᱟᱸᱰᱮ ᱱᱟᱰᱮ᱾ ᱚ, ᱟᱪᱪᱷᱟ, ᱟᱪᱪᱷᱟ᱾ ᱦᱮᱸ, ᱟᱨ ᱱᱚᱜᱼᱚᱭ ᱡᱮᱢᱚᱱ ᱱᱚᱣᱟ ᱠᱚ ᱵᱷᱚᱡᱽ ᱦᱩᱭᱱᱟ, ᱟᱫᱚ ᱱᱚᱣᱟ ᱠᱚ ᱧᱮᱞ ᱠᱟᱛᱮ ᱞᱤᱧ ᱢᱚᱱᱮ ᱠᱮᱫᱟ ᱡᱮ ᱦᱮᱸ, ᱱᱤᱥᱪᱳᱭ ᱵᱷᱟᱸᱰᱟᱱ ᱠᱮᱫᱮᱭᱟ ᱠᱚ, ᱟᱨ ᱠᱩᱲᱤ ᱜᱤᱫᱽᱨᱟᱹ ᱥᱟᱶ ᱫᱚ ᱠᱩᱲᱤ ᱜᱤᱫᱽᱨᱟᱹ ᱫᱚ ᱢᱮᱱᱮᱫ ᱜᱮᱭᱟ ᱡᱮ ᱤᱧ ᱫᱚ ᱟᱫᱚ ᱜᱚ ᱵᱟᱵᱟ ᱴᱷᱮᱱ ᱠᱷᱚᱱ ᱫᱚ ᱥᱚᱢᱯᱚᱨᱠᱚ ᱠᱚ ᱪᱷᱟᱲᱟᱣ ᱠᱮᱫ ᱛᱤᱧᱟᱹ᱾ ᱟᱪᱪᱷᱟ, ᱛᱟᱯᱚᱨᱮ ᱠᱩᱲᱤ ᱟᱯᱟ ᱫᱚᱦᱚ ᱠᱟᱛᱮ ᱟᱫᱚ ᱟᱠᱚ ᱠᱟᱹᱢᱤ ᱠᱚ ᱥᱟᱵ ᱠᱮᱜᱼᱟ ᱡᱮ ᱵᱷᱟᱸᱰᱟᱱ ᱠᱟᱹᱢᱤ ᱥᱮ ᱪᱮᱫ ᱠᱟᱹᱢᱤ ᱦᱩᱭᱱᱟ, ᱟᱵᱮᱱ ᱪᱮᱫ ᱵᱮᱱ ᱵᱟᱲᱟᱭᱟ? ᱦᱮᱸ, ᱦᱚᱞᱟ? ᱦᱳᱭ, ᱦᱳᱭ᱾ ᱦᱮᱸ, ᱦᱚᱞᱟ ᱫᱚ ᱠᱟᱹᱢᱤ ᱦᱚᱨᱟ ᱠᱚ ᱮᱦᱚᱵ ᱠᱮᱫᱟ, ᱥᱤᱢ ᱠᱚᱠᱚ ᱟᱸᱡᱚᱢ ᱠᱟᱛᱷᱟ ᱦᱟᱸᱜ, ᱢᱟᱱᱮ ᱪᱮᱫ ᱠᱚᱠᱚ ᱠᱟᱹᱢᱤ ᱠᱮᱫᱟ ᱩᱱᱟᱹᱜ ᱰᱤᱴᱮᱞᱥ ᱫᱚ ᱵᱟᱹᱞᱤᱧ ᱞᱟᱹᱭ ᱫᱟᱲᱮᱭᱟᱜ ᱠᱟᱱᱟ, ᱢᱟᱱᱮ ᱵᱟᱹᱞᱤᱧ ᱧᱮᱞ ᱟᱠᱟᱫ ᱠᱚᱣᱟ᱾ ᱡᱟᱭᱦᱳᱠ᱾ ᱦᱮᱸ, ᱟᱫᱚ ᱡᱟᱦᱟᱸ ᱞᱤᱧ ᱟᱸᱡᱚᱢ ᱮᱫᱟ ᱡᱮ ᱠᱷᱟᱹᱥᱤ ᱠᱚᱠᱚ ᱵᱚᱸᱜᱟ ᱠᱮᱫ ᱠᱚᱣᱟ, ᱵᱷᱚᱡᱽ ᱠᱮᱫᱟ ᱠᱚ, ᱟᱨ ᱟᱹᱞᱤᱧ ᱦᱚᱸ ᱚᱲᱟᱜ ᱨᱮᱜᱮ ᱞᱤᱧ ᱛᱟᱦᱮᱸ ᱠᱟᱱᱟ, ᱡᱟᱦᱮᱨ ᱥᱮᱫ ᱠᱚ ᱪᱟᱞᱟᱣ ᱮᱱᱟ, ᱡᱟᱦᱮᱨ ᱠᱚᱨᱮ ᱪᱮᱫ ᱠᱚᱠᱚ ᱪᱤᱠᱟᱹ ᱠᱮᱫᱟ, ᱛᱟᱯᱚᱨᱮ ᱠᱩᱞᱦᱤ ᱢᱩᱪᱟᱹᱫ ᱠᱚᱨᱮ ᱪᱮᱫ ᱠᱚᱠᱚ ᱪᱤᱠᱟᱹ ᱠᱮᱫᱟ, ᱟᱠᱚ ᱚᱲᱟᱜ ᱠᱚᱨᱮ ᱪᱮᱫ ᱠᱚᱠᱚ ᱪᱤᱠᱟᱹ ᱠᱮᱫᱟ᱾ ᱟᱹᱞᱤᱧ ᱢᱟ ᱦᱟᱸᱜ ᱟᱨ ᱚᱸᱰᱮ ᱫᱚ ᱥᱩᱨ ᱥᱩᱯᱩᱨ ᱨᱮᱫᱚ ᱵᱟᱹᱱᱩᱜ ᱞᱤᱧᱟ᱾ ᱟᱫᱚ ᱵᱟᱦᱨᱮ ᱠᱷᱚᱡ ᱜᱮ ᱡᱟᱭᱦᱳᱠ ᱞᱤᱧ ᱧᱮᱞ ᱵᱟᱲᱟᱭᱮᱫ ᱠᱚᱣᱟ᱾ ᱟᱪᱪᱷᱟ, ᱢᱟᱱᱮ ᱠᱩᱲᱤ ᱟᱯᱟᱛ ᱫᱚ ᱦᱟᱸᱜ ᱛᱟᱦᱚᱞᱮ ᱥᱟᱶᱛᱟ ᱞᱮᱠᱟᱛᱮ ᱥᱟᱶᱛᱟ ᱨᱮᱜᱮ ᱛᱟᱦᱮᱸᱭᱮᱱᱟ, ᱡᱟᱦᱟᱸ ᱞᱮᱠᱟ ᱵᱩᱡᱷᱟᱹᱜ ᱠᱟᱱᱟ᱾ ᱦᱮᱸ, ᱦᱮᱸ, ᱦᱮᱸ᱾ ᱟᱨ ᱠᱩᱲᱤ ᱫᱚ ᱥᱟᱹᱨᱤ ᱜᱮᱠᱚ ᱵᱷᱟᱸᱰᱟᱱ ᱠᱮᱫᱮᱭᱟ, ᱱᱚᱣᱟ ᱟᱵᱮᱱ ᱵᱮᱱ ᱵᱟᱲᱟᱭᱟ? ᱛᱤᱱᱟᱹᱜ ᱜᱟᱱ ᱵᱮᱱ ᱵᱟᱲᱟᱭᱟ? ᱥᱚᱢᱯᱚᱨᱠᱚ ᱛᱚᱯᱟᱜ ᱢᱟᱱᱮ ᱟᱹᱞᱤᱧ ᱫᱚ ᱵᱷᱟᱸᱰᱟᱱ ᱜᱮᱞᱤᱧ ᱵᱟᱲᱟᱭᱟ᱾ ᱟᱨ ᱡᱚᱛᱚ ᱦᱚᱲ ᱜᱮ ᱠᱟᱛᱷᱟ ᱫᱚᱠᱚ ᱢᱮᱱᱫᱟ, ᱦᱮᱸ, ᱡᱮ ᱥᱨᱟᱫᱽᱫᱷᱚ ᱠᱚᱨᱪᱷᱮ, ᱫᱤᱠᱩ ᱦᱚᱸᱠᱚ ᱵᱟᱲᱟᱭᱟ᱾ ᱟᱪᱪᱷᱟ᱾ ᱟᱨ ᱯᱨᱚᱥᱟᱥᱚᱱ ᱦᱚᱸᱠᱚ ᱵᱟᱲᱟᱭᱟ ᱡᱮ ᱦᱮᱸ, ᱳ ᱟᱨ ᱢᱮᱭᱮᱠᱮ ᱳ ᱱᱤᱡᱮ ᱥᱨᱟᱫᱽᱫᱷᱚ ᱠᱚᱨᱪᱷᱮ᱾ ᱟᱪᱪᱷᱟ᱾ ᱦᱮᱸ, ᱱᱚᱣᱟ ᱫᱚ ᱡᱚᱛᱚ ᱜᱮ ᱥᱮ ᱥᱟᱹᱨᱤ ᱜᱮ, ᱦᱮᱸ, ᱵᱷᱟᱸᱰᱟᱱ ᱵᱟᱵᱚᱫ ᱜᱮ ᱵᱷᱚᱡᱽ ᱫᱚᱭ ᱮᱢ ᱟᱠᱟᱫᱟ᱾ ᱟᱪᱪᱷᱟ, ᱟᱫᱚ ᱱᱚᱣᱟ ᱡᱟᱦᱟᱸᱭ ᱵᱮᱱ ᱢᱮᱱ ᱠᱮᱜᱼᱟ ᱡᱮ ᱠᱚᱲᱟ ᱟᱯᱟᱛ ᱫᱚᱠᱚ ᱱᱤᱢ ᱰᱤᱴᱮᱞᱥ ᱫᱚ ᱟᱹᱞᱤᱧ ᱫᱚ ᱦᱮᱸ, ᱦᱮᱸ, ᱦᱮᱸ᱾ ᱮᱠᱫᱚᱢ ᱠᱞᱤᱭᱟᱨ ᱫᱚ ᱵᱟᱹᱞᱤᱧ ᱞᱟᱹᱭ ᱫᱟᱲᱮᱭᱟᱵᱮᱱ ᱠᱟᱱᱟ᱾ ᱵᱟᱝ, ᱱᱚᱣᱟ ᱫᱚ ᱦᱟᱸᱜ ᱞᱤᱧ ᱵᱩᱡᱽ ᱮᱫᱟ ᱛᱚ᱾ ᱱᱚᱣᱟ ᱫᱚᱞᱤᱧ ᱵᱩᱡᱽ ᱮᱫᱟ, ᱡᱟᱦᱟᱸ ᱛᱤᱱᱟᱹᱜ ᱟᱸᱡᱚᱢ ᱠᱟᱛᱷᱟ, ᱟᱸᱡᱚᱢ ᱞᱩᱛᱩᱨ ᱨᱮ ᱦᱮᱡ ᱟᱠᱟᱱ ᱜᱩᱨᱞᱟᱹᱣ ᱠᱟᱛᱷᱟ᱾ ᱜᱩᱨᱞᱟᱹᱣ ᱠᱟᱛᱷᱟ, ᱦᱳᱭ᱾ ᱦᱳᱭ, ᱦᱳᱭ᱾ ᱟᱫᱚ ᱚᱱᱟ ᱫᱚᱞᱤᱧ ᱵᱩᱡᱽ ᱮᱫᱟ᱾ ᱟᱫᱚ ᱦᱚᱸᱜᱼᱚᱭ ᱡᱟᱦᱟᱸ ᱠᱟᱛᱷᱟ ᱵᱮᱱ ᱢᱮᱱ ᱠᱮᱫ ᱡᱮ ᱠᱚᱲᱟ ᱟᱯᱟᱛ ᱫᱚᱵᱚᱱ ᱱᱤᱢ ᱰᱷᱟᱹᱨᱣᱟᱹᱜ ᱮᱭᱟ, ᱟᱫᱚ ᱟᱵᱮᱱ ᱨᱮᱱ ᱟᱯᱟᱛ ᱡᱟᱦᱟᱸᱭ ᱠᱟᱱᱟᱭ, ᱱᱩᱭ ᱫᱚᱠᱚ ᱱᱤᱢ ᱰᱷᱟᱹᱨᱣᱟᱹᱜ ᱠᱟᱣᱫᱮᱭᱟ ᱥᱮ ᱟᱹᱣᱨᱤ? ᱱᱤᱢ ᱰᱷᱟᱹᱨᱣᱟᱹᱜ ᱩᱛᱟᱹᱨ ᱠᱟᱣᱫᱮᱭᱟ ᱠᱚ᱾ ᱟᱪᱪᱷᱟ, ᱢᱟᱱᱮ ᱟᱯᱮ ᱫᱚᱠᱚ ᱱᱤᱢ ᱰᱷᱟᱹᱨᱣᱟᱹᱜ ᱠᱟᱣᱟᱫ ᱯᱮᱭᱟ? ᱦᱳᱭ᱾ ᱛᱤᱥᱚᱜ? ᱦᱚᱞᱟ᱾ ᱛᱤᱱᱟᱹᱜ ᱵᱟᱡᱮ, ᱥᱤᱧ ᱵᱮᱲᱟ ᱥᱮ ᱧᱤᱫᱟᱹ ᱵᱮᱲᱟ? ᱟᱹᱭᱩᱵ ᱵᱮᱲᱟ 5 ᱵᱟᱡᱮ᱾ ᱢᱟᱱᱮ 5:30, 5᱾ ᱦᱮᱡ ᱠᱟᱛᱮ ᱰᱟᱭᱨᱮᱠᱴ, ᱢᱟᱱᱮ ᱪᱮᱫ ᱞᱮᱠᱟ ᱯᱨᱚᱥᱮᱥ, ᱪᱮᱫ ᱠᱚ ᱠᱟᱹᱢᱤ ᱠᱮᱫᱟ ᱱᱤᱢ ᱰᱷᱟᱹᱨᱣᱟᱹᱜ ᱥᱚᱢᱚᱭ? ᱪᱮᱫ ᱪᱮᱫ ᱠᱟᱹᱢᱤ ᱦᱩᱭᱱᱟ? ᱞᱟᱦᱟᱛᱮ ᱟᱠᱚ ᱚᱱᱛᱮ ᱨᱮᱠᱚ ᱫᱩᱲᱩᱵ ᱮᱱᱟ, ᱟᱠᱚᱣᱟᱜ ᱡᱟᱦᱟᱸ ᱠᱩᱲᱤᱭᱟᱜ ᱯᱟᱦᱴᱟ ᱥᱮᱱᱟᱜ ᱠᱟᱹᱢᱤ ᱦᱚᱨᱟ ᱠᱚ ᱞᱟᱦᱟ ᱠᱚ ᱪᱮᱫ ᱠᱚᱠᱚ ᱪᱤᱠᱟᱹ ᱵᱟᱲᱟ ᱠᱮᱫ ᱛᱟᱭᱟ, ᱡᱚᱛᱚ ᱩᱱᱤ ᱠᱚ ᱠᱞᱤᱭᱟᱨ ᱴᱷᱤᱠ ᱠᱮᱫᱮᱭᱟ᱾ ᱟᱨ ᱡᱚᱢ ᱧᱩ ᱴᱷᱤᱠ ᱮᱱᱟ ᱠᱚ᱾ ᱦᱮᱸ, ᱡᱤᱞ ᱩᱛᱩ ᱫᱟᱠᱟ ᱠᱚ ᱡᱚᱢ ᱫᱟᱲᱮ ᱴᱷᱤᱠ ᱮᱱᱟ᱾ ᱟᱨ ᱡᱤᱛᱠᱟᱹᱨ ᱡᱤᱛᱠᱟᱹᱨ ᱢᱮᱱ ᱠᱟᱛᱮᱫ ᱠᱚ ᱦᱮᱡ ᱮᱱᱟ ᱫᱚᱞᱮ ᱵᱚᱞᱮ᱾ ᱱᱤᱢ ᱰᱷᱟᱹᱨᱣᱟᱹᱜ ᱜᱚᱜ ᱠᱟᱛᱮᱫ ᱟᱨ ᱥᱟᱵᱚᱞ ᱦᱮᱡ ᱠᱟᱛᱮᱫ ᱟᱹᱞᱤᱧᱟᱜ ᱪᱷᱟᱴᱠᱟ ᱨᱮ ᱠᱚ ᱵᱤᱫ ᱞᱟᱹᱜᱤᱫᱚᱜ ᱠᱟᱱ ᱛᱟᱦᱮᱸᱫ᱾ ᱟᱹᱞᱤᱧ ᱫᱚᱞᱤᱧ ᱵᱟᱨᱚᱱᱮᱫ ᱠᱚ ᱛᱟᱦᱮᱸᱫ ᱡᱮ, "ᱜᱚᱢᱠᱮ, ᱟᱞᱚᱯᱮ ᱵᱤᱫ ᱟᱹᱞᱤᱧᱟ, ᱟᱹᱞᱤᱧ ᱦᱚᱸ ᱟᱯᱮ ᱴᱷᱮᱡ ᱞᱤᱧ ᱱᱮᱦᱚᱨᱚᱜ ᱠᱟᱱᱟ, ᱵᱤᱪᱟᱹᱨ ᱟᱹᱞᱤᱧᱟᱜ ᱦᱚᱸ ᱵᱤᱪᱟᱹᱨ ᱛᱟᱹᱞᱤᱧ ᱯᱮ, ᱟᱹᱞᱤᱧᱟᱜ ᱫᱚ ᱵᱤᱪᱟᱹᱨ ᱜᱮ ᱵᱟᱯᱮ ᱵᱤᱪᱟᱹᱨ ᱟᱠᱟᱫᱟ, ᱮᱠ ᱛᱚᱨᱯᱷᱟ ᱵᱤᱪᱟᱹᱨ ᱠᱟᱛᱮ ᱟᱹᱞᱤᱧ ᱫᱚᱯᱮ ᱱᱤᱢ ᱰᱷᱟᱹᱨᱣᱟᱹ ᱟᱹᱞᱤᱧ ᱠᱟᱱᱟ᱾ ᱠᱩᱲᱤ ᱯᱟᱦᱴᱟ ᱫᱚᱯᱮ ᱚᱣᱟᱨ ᱠᱮᱫᱮᱭᱟ, ᱩᱱᱤ ᱫᱚ ᱥᱚᱢᱟᱡᱽ ᱨᱮᱯᱮ ᱫᱚᱦᱚᱭᱮ ᱠᱟᱱᱟ, ᱟᱨ ᱟᱹᱞᱤᱧ ᱫᱚ ᱪᱮᱫᱟᱜ ᱯᱮ ᱱᱤᱢ ᱰᱷᱟᱹᱨᱣᱟᱹ ᱟᱹᱞᱤᱧ ᱠᱟᱱᱟ? ᱦᱳᱭ᱾ ᱟᱫᱚ ᱠᱚ ᱢᱮᱱᱫᱟ, ᱟᱞᱮ ᱫᱚ ᱟᱞᱮ ᱞᱮ ᱜᱚᱴᱟᱣ ᱟᱠᱟᱫᱟ᱾ ᱟᱞᱮ ᱛᱮᱞᱮ ᱜᱚᱴᱟᱣ ᱟᱠᱟᱫᱟ, ᱟᱞᱮ ᱡᱟᱦᱟᱸ ᱞᱮ ᱢᱚᱱᱮ ᱠᱟᱫᱟ ᱚᱱᱟ ᱫᱚᱞᱮ ᱠᱚᱨᱟᱣ ᱜᱮᱭᱟ᱾ ᱟᱫᱚᱧ ᱢᱮᱱᱫᱟ, ᱜᱚᱝᱠᱮ, ᱛᱟᱦᱞᱮ ᱤᱧ ᱯᱮ ᱜᱚᱡ ᱦᱚᱴᱚ ᱠᱟᱹᱧᱟ ᱟᱨ ᱯᱮ ᱠᱚᱨᱟᱣᱟ? ᱢᱮᱱ ᱫᱟᱠᱚ, ᱵᱟᱝ, ᱜᱚᱡ ᱫᱚ ᱵᱟᱞᱮ ᱜᱚᱡ ᱢᱮᱭᱟ, ᱟᱞᱮ ᱞᱮ ᱜᱚᱴᱟᱣ ᱠᱟᱫᱟ, ᱟᱢ ᱞᱮ ᱱᱤᱢ ᱰᱷᱟᱹᱨᱣᱟᱹᱜ ᱟᱢᱟ᱾ ᱟᱫᱚᱧ ᱢᱮᱱᱫᱟ, ᱠᱩᱲᱤ ᱟᱯᱟᱛ ᱫᱚ ᱪᱮᱫᱟᱜ ᱵᱟᱯᱮ ᱱᱤᱢ ᱰᱷᱟᱹᱨᱣᱟᱹᱜ ᱠᱟᱱᱟ? ᱠᱩᱲᱤ ᱟᱯᱟᱛ ᱫᱚ ᱥᱚᱢᱟᱡᱽ ᱨᱮᱞᱮ ᱨᱟᱠᱟᱵ ᱠᱟᱫᱮᱭᱟ, ᱩᱱᱤ ᱫᱚ ᱥᱚᱢᱟᱡᱽ ᱮ ᱠᱷᱚᱡ ᱠᱟᱫᱟ᱾ ᱟᱢ ᱫᱚ ᱟᱞᱮ ᱴᱷᱮᱱ, ᱟᱢ ᱦᱚᱸ ᱠᱷᱚᱡᱚᱜ ᱢᱮ, ᱟᱞᱮ ᱴᱷᱮᱱ ᱥᱮᱱᱚᱜ ᱢᱮ, ᱟᱞᱮ ᱴᱷᱮᱱ ᱨᱟᱜ ᱨᱚᱲ ᱢᱮ, ᱟᱢ ᱦᱚᱸ ᱥᱚᱢᱟᱡᱽ ᱨᱮ ᱛᱟᱦᱮᱱ ᱠᱷᱚᱡᱚᱜ ᱢᱮ, ᱟᱢ ᱦᱚᱸ ᱦᱮᱡ ᱠᱟᱛᱮ, ᱢᱮᱱ ᱫᱟᱠᱚ, ᱫᱚᱦᱲᱟ ᱦᱮᱡ ᱠᱟᱛᱮ ᱥᱟᱨᱡᱚᱢ ᱰᱟᱹᱨ ᱞᱮ ᱵᱤᱫ ᱦᱚᱴᱚ ᱟᱢᱟ ᱟᱨ ᱞᱮ ᱥᱮᱱᱚᱜᱼᱟ᱾ ᱱᱤᱛᱚᱜ ᱫᱚ ᱟᱞᱮ ᱫᱚ ᱱᱤᱢ ᱰᱷᱟᱹᱨᱣᱟᱹᱜ ᱵᱤᱫ ᱞᱮ ᱦᱮᱡ ᱠᱟᱱᱟ, ᱟᱞᱮ ᱫᱚᱞᱮ ᱵᱤᱫ ᱜᱮᱭᱟ᱾ ᱟᱪᱪᱷᱟ, ᱛᱟᱦᱚᱞᱮ ᱦᱚᱞᱟ ᱠᱚ ᱵᱤᱫ ᱦᱚᱴᱚ ᱟᱠᱟᱫ ᱵᱮᱱᱟ? ᱦᱮᱸ, ᱦᱚᱞᱟ ᱠᱚ ᱵᱤᱫ ᱦᱚᱞᱟ ᱛᱤᱱᱟᱹᱜ ᱛᱟᱹᱨᱤᱠᱷ ᱛᱟᱦᱮᱸ ᱠᱟᱱᱟ ᱦᱟᱸᱜ? ᱦᱚᱞᱟ ᱫᱚ 8 ᱛᱟᱹᱨᱤᱠᱷ ᱥᱮ 7 ᱛᱟᱹᱨᱤᱠᱷ ᱛᱟᱦᱮᱸ ᱠᱟᱱᱟ, ᱧᱮᱞ ᱵᱮᱱ᱾ ᱟᱪᱪᱷᱟ, ᱡᱟᱭᱦᱳᱠ᱾ ᱟᱫᱚ ᱱᱤᱛ ᱫᱚ ᱚᱱᱟ ᱱᱤᱢ ᱰᱷᱟᱹᱨᱣᱟᱹᱜ ᱫᱚ ᱵᱤᱫ ᱜᱮ ᱢᱮᱱᱟᱜᱼᱟ ᱥᱮ ᱵᱮᱱ ᱚᱪᱚᱜ ᱟᱠᱟᱫᱟ? ᱵᱟᱝ, ᱵᱤᱫ ᱫᱚ ᱵᱟᱝ, ᱱᱚᱰᱮ ᱟᱞᱮ ᱟᱛᱳ ᱫᱚ ᱠᱩᱞᱦᱤ ᱫᱚ ᱰᱷᱟᱹᱞᱟᱹᱭ ᱠᱩᱞᱦᱤ ᱠᱟᱱᱟ᱾ ᱟᱪᱪᱷᱟ᱾ ᱟᱫᱚ ᱚᱱᱟ ᱜᱤᱛᱤᱞ ᱠᱚ ᱟᱹᱛᱩ ᱞᱮᱱᱟ, ᱚᱱᱟ ᱜᱤᱛᱤᱞ ᱟᱹᱛᱩ ᱨᱮᱜᱮ ᱠᱟᱹᱴᱤᱡ ᱜᱟᱱ ᱛᱚᱯᱟ ᱠᱟᱛᱮ ᱠᱚ ᱪᱟᱞᱟᱣ ᱞᱮᱱᱟ᱾ ᱢᱤᱫ ᱜᱷᱟᱹᱲᱤᱡ ᱫᱚ ᱛᱤᱸᱜᱩ ᱜᱮ ᱛᱟᱦᱮᱸ ᱠᱟᱱᱟ, ᱡᱚᱛᱚ ᱠᱷᱚᱱ ᱠᱚ ᱛᱟᱦᱮᱸ ᱠᱟᱱᱟ ᱛᱚᱛᱚ ᱠᱷᱚᱱ᱾ ᱦᱮᱸ, ᱟᱫᱚ ᱦᱚᱨ ᱨᱮᱱᱟᱜ ᱵᱮᱯᱟᱨ ᱛᱚ, ᱚᱱᱟ ᱯᱚᱨᱮ ᱚᱱᱟ ᱫᱚ ᱟᱹᱞᱤᱧ ᱜᱚᱜᱚ ᱛᱩᱫ ᱠᱟᱛᱮ ᱠᱩᱰᱟᱹᱢ ᱥᱮᱫ ᱨᱮ ᱫᱚᱦᱚ ᱟᱠᱟᱫᱟ᱾ ᱟᱪᱪᱷᱟ, ᱟᱫᱚ ᱱᱤᱢ ᱰᱷᱟᱹᱨᱣᱟᱹᱜ ᱢᱟᱱᱮ ᱟᱵᱮᱱ ᱪᱮᱫ ᱵᱮᱱ ᱵᱟᱲᱟᱭᱟ? ᱢᱟᱱᱮ ᱟᱵᱮᱱ ᱫᱚᱠᱚ ᱵᱟᱲ ᱠᱮᱫ ᱵᱮᱱᱟ ᱠᱚ, ᱵᱚᱦᱤᱥᱠᱟᱨ ᱠᱮᱫ ᱵᱮᱱᱟ, ᱥᱟᱶᱛᱟ ᱠᱷᱚᱱ ᱠᱚ ᱥᱟᱦᱟ ᱠᱮᱫ ᱵᱮᱱᱟ ᱥᱮ ᱪᱮᱫ ᱞᱮᱠᱟ? ᱵᱟᱝ, ᱵᱟᱝ, ᱱᱤᱢ ᱰᱷᱟᱹᱨᱣᱟᱹᱜ ᱫᱚ ᱟᱹᱞᱤᱧ ᱫᱚ ᱪᱮᱫ, ᱥᱚᱢᱟᱡᱽ ᱴᱷᱮᱡ ᱞᱤᱧ, ᱟᱹᱞᱤᱧ ᱫᱚ ᱱᱤᱭᱟᱹ ᱞᱤᱧ ᱵᱩᱡᱽ ᱫᱟ, ᱱᱤᱢ ᱰᱷᱟᱹᱨᱣᱟᱹᱜ ᱨᱮᱱᱟᱜ ᱢᱟᱱᱮ ᱫᱚ, ᱫᱮ, ᱱᱤᱢ ᱰᱷᱟᱹᱨᱣᱟᱹᱜ ᱫᱚᱠᱚ ᱢᱮᱱᱟ ᱦᱟᱲᱦᱟᱫ ᱜᱮᱭᱟ ᱛᱚ᱾ ᱟᱫᱚ ᱱᱤᱢ ᱫᱟᱨᱮ ᱫᱚ ᱦᱟᱲᱦᱟᱫ ᱜᱮᱭᱟ, ᱱᱤᱢ ᱥᱟᱠᱟᱢ ᱦᱚᱸ ᱦᱟᱲᱦᱟᱫ ᱜᱮᱭᱟ᱾ ᱟᱫᱚ ᱟᱹᱞᱤᱧ ᱫᱚ ᱱᱤᱭᱟᱹ ᱞᱤᱧ ᱵᱟᱲᱟᱭᱟ ᱡᱮ ᱟᱹᱞᱤᱧ ᱫᱚ ᱱᱤᱢ ᱰᱷᱟᱹᱨᱣᱟᱹᱜ ᱠᱚ ᱵᱤᱫ ᱟᱫ ᱞᱤᱧᱟᱹ, ᱢᱟᱱᱮ ᱟᱹᱞᱤᱧ ᱫᱚ ᱟᱹᱛᱩ ᱚᱲᱟᱜ ᱦᱚᱲ ᱟᱨ ᱡᱟᱦᱟᱸᱭ ᱠᱚᱫᱚ ᱠᱚ ᱛᱟᱦᱮᱸ ᱠᱟᱱᱟ, ᱟᱹᱞᱤᱧ ᱫᱚ ᱡᱮ ᱱᱩᱠᱩ 12 ᱠᱷᱟᱱᱤ ᱢᱟᱹᱡᱷᱤ ᱡᱟᱦᱟᱸᱭ ᱫᱚ ᱯᱟᱨᱜᱟᱱᱟ, ᱱᱩᱠᱩ ᱡᱟᱦᱟᱸ ᱛᱤᱱᱟᱹᱜ ᱦᱚᱲ ᱠᱚ ᱦᱮᱡ ᱞᱮᱱ, ᱩᱱᱠᱩ ᱴᱷᱮᱡ ᱫᱚ ᱟᱹᱞᱤᱧ ᱫᱚᱞᱤᱧ ᱦᱟᱲᱦᱟᱫ ᱮᱱᱟ᱾ ᱟᱪᱪᱷᱟ, ᱟᱹᱞᱤᱧ ᱚᱱᱟ ᱡᱟᱦᱟᱸ ᱞᱤᱧ ᱵᱟᱲᱟᱭ᱾ ᱚᱱᱟ ᱥᱩᱢᱩᱝ ᱜᱮ ᱟᱹᱞᱤᱧ ᱫᱚ ᱟᱨ ᱩᱱᱠᱩ ᱴᱷᱮᱡ ᱫᱚ ᱥᱤᱵᱤᱞ ᱫᱚ ᱵᱟᱹᱱᱩᱜ ᱞᱤᱧᱟ᱾ ᱟᱪᱪᱷᱟ, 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 ᱢᱟᱱᱮ ᱱᱚᱝᱠᱟ ᱦᱟᱸᱜ ᱡᱮ ᱵᱟᱲ ᱥᱮ ᱡᱟᱦᱟᱱᱟᱜ ᱱᱚᱝᱠᱟ ᱫᱚ ᱵᱟᱝ? ᱵᱟᱝ, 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 ᱚᱱᱟ ᱵᱟᱠᱚ ᱨᱚᱲ ᱵᱟᱲᱟ ᱟᱵᱮᱱᱟ, ᱵᱟᱲ ᱠᱮᱫ ᱵᱮᱱᱟ ᱠᱚ? ᱦᱮᱸ, ᱦᱮᱸ, ᱢᱟᱱᱮ ᱵᱟᱠᱚ ᱨᱚᱲ ᱟᱹᱞᱤᱧᱟ, ᱚᱱᱟ ᱫᱚ ᱴᱷᱤᱠ ᱜᱮᱭᱟ᱾ ᱟᱛᱳ ᱨᱮᱱ ᱫᱚ ᱵᱟᱠᱚ ᱨᱚᱲ, ᱮᱢᱱᱤ ᱛᱮᱜᱮ ᱵᱟᱠᱚ ᱨᱚᱲ ᱟᱹᱞᱤᱧ ᱠᱟᱱᱟ᱾ ᱟᱹᱞᱤᱧ ᱫᱚ ᱟᱛᱳ ᱨᱮᱱ ᱫᱚ 2 ᱪᱟᱸᱫᱚ ᱞᱟᱦᱟ, 3 ᱪᱟᱸᱫᱚ ᱞᱟᱦᱟ ᱜᱮᱠᱚ ᱵᱟᱲ ᱟᱠᱟᱫ ᱞᱤᱧᱟ ᱟᱛᱳ ᱨᱮᱱ ᱫᱚ, ᱛᱚᱠᱷᱚᱱ ᱠᱷᱚᱡ ᱜᱮᱠᱚ ᱵᱟᱠᱚ ᱨᱚᱲ᱾ ᱦᱮᱸ, ᱟᱞᱮ ᱟᱛᱳ ᱨᱮ ᱱᱚᱣᱟ ᱦᱚᱸᱠᱚ ᱨᱟᱹᱭ ᱠᱟᱫᱟ ᱡᱮ ᱡᱟᱦᱟᱸᱭ ᱟᱠᱚ ᱟᱠᱚ ᱠᱚ ᱜᱚᱞᱯᱚ ᱠᱟᱫᱟ ᱮᱱᱛᱮ, ᱡᱮ ᱡᱟᱦᱟᱸᱭ ᱱᱩᱠᱩ ᱠᱚᱲᱟ ᱯᱟᱦᱴᱟ ᱠᱩᱲᱤ ᱯᱟᱦᱴᱟ ᱯᱮ ᱨᱚᱲᱟ, ᱩᱱᱠᱩ ᱫᱚ 10,000 ᱴᱟᱠᱟ ᱞᱮ, 15,000 ᱴᱟᱠᱟ ᱞᱮ ᱯᱷᱩᱨᱟᱹᱱ ᱯᱮᱭᱟ᱾ ᱟᱠᱚ ᱟᱠᱚ ᱠᱚ ᱯᱷᱩᱨᱟᱹᱱᱚᱜ᱾ ᱚ, ᱟᱪᱪᱷᱟ, ᱢᱟᱱᱮ ᱡᱟᱦᱟᱸᱭ ᱜᱮ ᱟᱛᱳ ᱨᱮᱱ ᱦᱚᱲᱮ ᱨᱚᱲᱟ ᱟᱯᱮ ᱥᱟᱞᱟᱜ? ᱦᱮᱸ, ᱟᱹᱞᱤᱧ ᱥᱟᱞᱟᱜ ᱡᱟᱦᱟᱸᱭ ᱜᱮᱠᱚ ᱨᱚᱲᱟ, ᱦᱮᱸ, ᱦᱮᱸ, ᱵᱩᱡᱷᱟᱹᱣ ᱠᱮᱜᱼᱟ ᱞᱤᱧ᱾ ᱟᱠᱚ ᱟᱠᱚ ᱠᱚ ᱯᱷᱩᱨᱟᱹᱱᱚᱜ᱾ ᱟᱪᱪᱷᱟ, ᱛᱟᱨ ᱢᱟᱱᱮ ᱢᱤᱫ ᱠᱟᱛᱷᱟ ᱨᱮᱛᱚ ᱟᱵᱮᱱ ᱫᱚ ᱢᱟᱱᱮ ᱢᱤᱫ ᱥᱤᱛᱟᱹ ᱨᱮᱠᱚ ᱫᱚᱦᱚ ᱠᱟᱜ ᱵᱮᱱᱟ, ᱦᱟᱲᱦᱟᱫ ᱮᱱᱟ ᱵᱮᱱ ᱢᱟᱱᱮ᱾ ᱦᱮᱸ, ᱢᱤᱫ ᱥᱤᱛᱟᱹ ᱨᱮᱠᱚ ᱫᱚᱦᱚ ᱠᱟᱜ ᱞᱤᱧᱟ᱾ ᱟᱨ ᱦᱚᱞᱟ ᱫᱚ ᱟᱨᱚ ᱚᱱᱠᱟ, ᱚᱱᱮ ᱚᱱᱠᱟ ᱡᱮ ᱱᱤᱱᱟᱹᱜ ᱜᱟᱱ ᱦᱚᱲ, 12 ᱠᱷᱟᱱᱤ ᱨᱮᱱ ᱦᱚᱲ ᱦᱮᱡ ᱠᱟᱛᱮᱫ ᱟᱫᱚ ᱟᱹᱞᱤᱧ ᱫᱚᱠᱚ ᱱᱤᱢ ᱰᱷᱟᱹᱨᱣᱟᱹᱜ ᱦᱚᱸᱠᱚ ᱱᱤᱢ ᱰᱷᱟᱹᱨᱣᱟᱹᱜ ᱦᱚᱴᱚᱣᱟᱜ ᱞᱤᱧᱟ᱾ ᱟᱫᱚ ᱱᱚᱰᱮ ᱠᱟᱹᱴᱤᱡ ᱞᱤᱧ ᱠᱩᱞᱤ ᱵᱮᱱᱟ, ᱱᱤᱢ ᱰᱷᱟᱹᱨᱣᱟᱹᱜ ᱢᱟᱱᱮ ᱵᱮᱱ ᱵᱩᱡᱮᱜᱼᱟ ᱡᱮ ᱡᱟᱭᱦᱳᱠ ᱵᱟᱠᱚ ᱨᱚᱲ ᱟᱵᱮᱱ ᱠᱟᱱᱟ, ᱟᱵᱮᱱ ᱦᱚᱸ ᱩᱱᱠᱩ ᱥᱟᱞᱟᱜ ᱥᱩᱞᱩᱠ ᱵᱟᱵᱮᱱ ᱛᱟᱦᱮᱸ ᱫᱟᱲᱮᱭᱟᱜᱼᱟ, ᱛᱟᱦᱚᱞᱮ ᱡᱟᱦᱟᱸ ᱵᱚᱸᱜᱟ ᱵᱩᱨᱩ ᱠᱚᱨᱮ ᱪᱩᱨᱩᱡ ᱪᱟᱣᱞᱮ ᱠᱚ ᱡᱟᱦᱟᱸ ᱵᱮᱱ ᱮᱢᱟ, ᱥᱤᱢ ᱠᱚᱵᱮᱱ ᱮᱢᱟ, ᱱᱚᱣᱟ ᱠᱚᱫᱚ ᱠᱚ ᱦᱟᱛᱟᱣ ᱛᱟᱵᱮᱱᱟ ᱥᱮ ᱵᱟᱝ? ᱪᱮᱫ ᱵᱮᱱ ᱵᱟᱝ, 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 ᱚᱱᱟ ᱫᱚ 2 ᱪᱟᱸᱫᱚ ᱞᱟᱦᱟ ᱠᱷᱚᱡ ᱜᱮ ᱵᱟᱠᱚ ᱦᱟᱛᱟᱣ ᱠᱟᱫᱟ ᱟᱹᱞᱤᱧᱟᱜ᱾ ᱦᱟᱱᱟ ᱡᱮᱢᱚᱱ ᱵᱟᱦᱟ ᱯᱚᱨᱚᱵᱽ ᱯᱟᱨᱚᱢᱮᱱ ᱛᱟᱵᱚᱱᱟ, ᱩᱱ ᱨᱮᱜᱮ ᱠᱚ ᱦᱟᱛᱟᱣ ᱠᱟᱫ ᱛᱟᱹᱞᱤᱧᱟ᱾ ᱛᱟᱦᱚᱞᱮ ᱱᱚᱣᱟ ᱫᱚ ᱛᱚ ᱵᱟᱲ ᱥᱮ ᱵᱚᱦᱤᱥᱠᱟᱨ ᱜᱮᱛᱚ ᱠᱚ ᱢᱮᱛᱟᱜᱼᱟ, ᱟᱨ ᱵᱮᱱ ᱢᱮᱱᱫᱟ ᱵᱟᱝ ᱠᱟᱱᱟ᱾ ᱵᱟᱝ, ᱵᱚᱦᱤᱥᱠᱟᱨ ᱫᱚ ᱪᱮᱫ ᱞᱤᱧ ᱢᱮᱱᱟ? ᱵᱚᱦᱤᱥᱠᱟᱨ ᱫᱚ ᱟᱹᱞᱤᱧ ᱫᱚ ᱵᱚᱦᱤᱥᱠᱟᱨ ᱫᱚ ᱚᱠᱟ, ᱡᱟᱦᱟᱸ ᱟᱛᱳ ᱠᱷᱚᱡ ᱠᱚ ᱞᱟᱜᱟ ᱫᱟᱲᱮᱭᱟᱞᱤᱧᱟ, ᱚᱱᱟ ᱞᱤᱧ ᱢᱮᱛᱟᱜᱼᱟ ᱵᱚᱦᱤᱥᱠᱟᱨ᱾ ᱟᱹᱞᱤᱧ ᱫᱚ ᱱᱚᱣᱟ ᱫᱚ ᱱᱤᱛᱚᱜ ᱫᱚ ᱡᱟᱦᱟᱸ ᱠᱚ ᱢᱮᱱᱟ ᱟᱛᱳ ᱠᱷᱟᱹᱯᱟᱹᱨᱤ ᱛᱟᱯᱟᱢ ᱞᱟᱹᱲᱦᱟᱹᱭ ᱦᱩᱭᱩᱜᱼᱟ, ᱡᱮᱢᱚᱱ ᱠᱚ, ᱩᱱᱠᱩ ᱥᱟᱞᱟᱜ ᱫᱚ ᱵᱟᱵᱚᱱ ᱨᱚᱲᱟ, ᱵᱟᱵᱚᱱ ᱤᱭᱟᱹᱭᱟ, ᱱᱤᱝᱠᱟᱹ᱾ ᱡᱮ ᱟᱪᱪᱷᱟ, ᱟᱹᱞᱤᱧ ᱛᱟᱦᱚᱞᱮ ᱫᱚᱠᱚ ᱱᱚᱣᱟ ᱵᱟᱲ ᱠᱮᱫ ᱞᱤᱧᱟ, ᱢᱟᱱᱮ ᱵᱟᱲ ᱠᱮᱫ ᱞᱤᱧᱟ ᱠᱚ, ᱢᱟᱱᱮ ᱟᱹᱞᱤᱧ ᱥᱟᱶ ᱫᱚ ᱟᱫᱚ ᱩᱱᱠᱩ ᱫᱚ ᱥᱚᱢᱯᱚᱨᱠᱚ ᱫᱚ ᱵᱟᱠᱚ ᱫᱚᱦᱚᱭᱟ ᱚᱠᱚᱭ ᱦᱚᱸ᱾ ᱟᱪᱪᱷᱟ, ᱢᱟᱱᱮ ᱟᱵᱮᱱ ᱞᱮᱠᱟᱛᱮ ᱢᱮᱱᱟᱜ ᱵᱮᱱᱟ ᱥᱟᱶᱛᱟ ᱨᱮᱫᱚ? ᱦᱳᱭ, ᱦᱳᱭ, ᱢᱟᱱᱮ ᱥᱟᱶᱛᱟ ᱨᱮᱫᱚ ᱟᱵᱮᱱ ᱞᱮᱠᱟᱛᱮ ᱢᱮᱱᱟᱜ ᱵᱮᱱᱟ, ᱢᱮᱱᱠᱷᱟᱱ ᱟᱵᱮᱱ ᱫᱚ ᱟᱛᱳ ᱞᱮᱠᱟᱛᱮ ᱥᱮ 12 ᱠᱷᱟᱱᱤ ᱠᱷᱚᱡ ᱫᱚᱠᱚ ᱵᱟᱲ ᱟᱠᱟᱫ ᱵᱮᱱᱟ᱾ ᱦᱮᱸ, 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 ᱦᱮᱸ᱾ ᱟᱪᱪᱷᱟ, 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 ᱵᱩᱡᱷᱟᱹᱣ ᱮᱱᱟ᱾ 12 ᱠᱷᱟᱱᱤ ᱠᱷᱚᱱ ᱠᱚ ᱵᱟᱲ ᱠᱮᱫ ᱞᱤᱧᱟ᱾ ᱵᱩᱡᱷᱟᱹᱣ ᱮᱱᱟ᱾ ᱦᱮᱸ, ᱦᱮᱸ᱾ ᱡᱟᱭᱦᱳᱠ, ᱟᱫᱚ ᱱᱚᱣᱟ ᱦᱚᱸ ᱟᱵᱮᱱ ᱦᱚᱸ ᱵᱟᱵᱮᱱ ᱵᱩᱡᱽ ᱫᱟᱲᱮᱭᱟᱫᱟ ᱡᱮ ᱟᱵᱮᱱ ᱫᱚ ᱪᱮᱫᱟᱜ ᱵᱟᱠᱚ ᱚᱣᱟᱨ ᱞᱮᱫ ᱵᱮᱱᱟ, ᱪᱮᱫᱟᱜ ᱠᱚ ᱵᱟᱲ ᱠᱮᱫ ᱵᱮᱱᱟ, ᱟᱵᱮᱱ ᱫᱚ ᱪᱮᱫ ᱵᱮᱱ ᱠᱟᱹᱭ ᱠᱮᱫᱟ ᱥᱮ ᱠᱩᱲᱤ ᱟᱯᱟᱛ ᱫᱚ ᱪᱮᱫ ᱮ ᱪᱮᱠᱟ ᱠᱮᱫ ᱵᱟᱝ ᱜᱮᱞᱤᱧ ᱵᱩᱡᱽ ᱫᱟᱲᱮ ᱠᱟᱣᱫᱟ ᱡᱮ ᱪᱮᱫ ᱠᱷᱟᱹᱛᱤᱨ ᱠᱚ ᱵᱟᱲ ᱠᱮᱫ ᱞᱤᱧᱟ ᱟᱨ ᱪᱮᱫᱟᱜ ᱩᱱᱤ ᱫᱚ, ᱠᱩᱲᱤ ᱟᱯᱟᱛ ᱫᱚᱠᱚ ᱚᱣᱟᱨ ᱠᱮᱫᱮᱭᱟ ᱟᱨ ᱟᱹᱞᱤᱧ ᱫᱚ ᱪᱮᱫᱟᱜ ᱵᱟᱠᱚ ᱚᱣᱟᱨ ᱞᱮᱫ ᱞᱤᱧᱟ, ᱱᱚᱣᱟ ᱫᱚ ᱟᱹᱞᱤᱧ ᱫᱚ ᱵᱟᱝ ᱜᱮᱞᱤᱧ ᱵᱩᱡᱽ ᱫᱟᱲᱮ ᱠᱟᱣᱫᱟ᱾ ᱦᱮᱸ, ᱟᱪᱪᱷᱟ, ᱟᱫᱚ ᱟᱹᱞᱤᱧᱟᱜ ᱪᱮᱫ ᱫᱳᱥ ᱛᱟᱹᱞᱤᱧ ᱟᱨ ᱪᱮᱫ ᱜᱩᱱᱦᱟᱹ ᱛᱟᱹᱞᱤᱧ, ᱟᱹᱞᱤᱧ ᱫᱚ ᱵᱟᱠᱚ ᱞᱟᱹᱭ ᱟᱠᱟᱫ ᱞᱤᱧᱟ ᱱᱤᱛᱚᱜ ᱫᱷᱟᱹᱨᱤᱡ ᱛᱮ᱾ ᱟᱪᱪᱷᱟ᱾ ᱟᱹᱞᱤᱧ ᱥᱟᱶ ᱫᱚ ᱫᱩᱲᱩᱵ ᱦᱚᱸ ᱵᱟᱠᱚ ᱫᱩᱲᱩᱵ ᱟᱠᱟᱱᱟ, ᱟᱹᱞᱤᱧ ᱥᱟᱶ ᱫᱚ ᱛᱤᱸᱜᱩ ᱦᱚᱸ ᱵᱟᱠᱚ ᱛᱤᱸᱜᱩ ᱟᱠᱟᱱᱟ, ᱟᱹᱞᱤᱧ ᱫᱚ ᱠᱷᱚᱡᱽ ᱦᱚᱸ ᱵᱟᱠᱚ ᱠᱷᱚᱡᱽ ᱞᱮᱫ ᱞᱤᱧᱟ ᱢᱤᱫ ᱫᱷᱟᱣ ᱜᱟᱱ᱾ ᱟᱪᱪᱷᱟ, ᱡᱟᱦᱟᱸᱭ ᱛᱟᱦᱚᱞᱮ ᱩᱱᱠᱩ ᱞᱟᱦᱟ ᱛᱮᱠᱚ ᱛᱟᱦᱮᱸ ᱠᱟᱱᱟ 12 ᱠᱷᱟᱱᱤ ᱢᱟᱹᱡᱷᱤ ᱵᱟᱵᱟ, ᱦᱮᱸ, ᱦᱮᱸ᱾ ᱟᱫᱚ ᱱᱩᱠᱩ ᱠᱚ ᱥᱟᱞᱟᱜ ᱫᱚᱵᱮᱱ ᱠᱷᱚᱡᱽ ᱛᱚᱞᱟᱥ ᱟᱠᱟᱫᱟ ᱥᱮ ᱵᱟᱝ? ᱱᱩᱠᱩ ᱠᱚᱫᱚ ᱛᱟᱦᱚᱞᱮ ᱪᱮᱫ ᱠᱚ ᱮᱢᱟᱵᱮᱱ ᱠᱟᱱᱟ ᱫᱤᱥ ᱦᱩᱫᱤᱥ? ᱩᱱᱠᱩ ᱫᱚ ᱱᱤᱛ ᱫᱚ, ᱩᱱᱠᱩ ᱡᱚᱠᱷᱚᱱ ᱞᱤᱧ ᱢᱮᱛᱟ ᱠᱚ ᱠᱟᱱᱟ, ᱱᱤᱛᱚᱜ ᱡᱟᱦᱟᱸᱭ ᱢᱟᱨᱮ ᱯᱟᱨᱜᱟᱱᱟ ᱟᱞᱮᱨᱮᱱ, ᱩᱱᱤ ᱴᱷᱮᱡ ᱱᱤᱛᱚᱜ ᱞᱤᱧ ᱨᱟᱜ ᱨᱚᱲ ᱮᱫᱟ, ᱛᱚ ᱞᱟᱦᱟ ᱛᱮᱦᱚᱸ ᱞᱤᱧ ᱨᱟᱜ ᱨᱚᱲᱮᱫ ᱛᱟᱦᱮᱸᱫ ᱦᱚᱞᱟ ᱢᱟᱦᱫᱮᱨ᱾ ᱡᱮ, "ᱤᱭᱟᱹ ᱜᱚᱝᱠᱮ, ᱟᱹᱞᱤᱧᱟᱜ ᱛᱚ ᱱᱚᱝᱠᱟ ᱱᱚᱝᱠᱟ ᱪᱤᱴᱷᱤ ᱨᱮᱠᱚ ᱟᱲᱟᱜ ᱠᱟᱫᱟ, ᱟᱹᱞᱤᱧ ᱫᱚᱠᱚ ᱱᱤᱢ ᱰᱷᱟᱹᱨᱣᱟᱹᱜ ᱟᱹᱞᱤᱧᱟ᱾ ᱠᱩᱲᱤ ᱟᱯᱟᱛ ᱢᱟ ᱠᱚ ᱥᱟᱯᱷᱟᱭ ᱠᱟᱱᱟ ᱦᱟᱸᱜ, ᱟᱨ ᱟᱹᱞᱤᱧ ᱫᱚ ᱛᱟᱦᱚᱞᱮ ᱪᱮᱫ ᱞᱤᱧ ᱪᱤᱠᱟᱹᱭᱟ?" ᱩᱱᱠᱩ ᱟᱹᱞᱤᱧ ᱠᱚ ᱢᱮᱛᱟᱜ ᱞᱤᱧᱟ ᱡᱮ, "ᱵᱤᱫ ᱫᱟᱠᱚ, ᱵᱤᱫ ᱦᱚᱪᱚᱣᱟᱜ ᱠᱚ, ᱟᱠᱚᱣᱟᱜ ᱠᱟᱹᱢᱤ ᱟᱠᱚ ᱠᱚ ᱠᱚᱨᱟᱣᱟ, ᱩᱱᱠᱩ ᱥᱟᱞᱟᱜ ᱫᱚ ᱟᱞᱮ ᱫᱚ ᱵᱟᱝᱞᱮ ᱞᱟᱹᱲᱦᱟᱹᱭᱟ, ᱟᱞᱮ ᱫᱚ ᱯᱚᱨᱮᱛᱮ ᱥᱚᱢᱚᱭ ᱩᱰᱩᱠ ᱠᱟᱛᱮ ᱟᱢ ᱟᱨᱚ ᱪᱟᱞᱟᱣ ᱠᱟᱛᱮ ᱞᱮ ᱚᱣᱟᱨ ᱢᱮᱭᱟ, ᱥᱮᱨᱣᱟ ᱟᱞᱮ ᱫᱩᱯᱲᱩᱵ ᱞᱮ ᱫᱚᱦᱚᱭᱟ, ᱟᱨᱚ ᱵᱚᱱ ᱵᱤᱪᱟᱹᱨ ᱟᱪᱟᱨᱟ", ᱱᱚᱝᱠᱟ ᱢᱤᱫᱴᱟᱝ ᱟᱥᱥᱟᱥ ᱠᱚ ᱮᱢᱟᱫ ᱞᱤᱧᱟ᱾ ᱟᱪᱪᱷᱟ, ᱛᱟᱦᱚᱞᱮ ᱢᱟᱨᱮᱭᱤᱡ ᱡᱟᱦᱟᱸᱭ ᱠᱟᱱᱟᱭ, ᱩᱱᱤ ᱦᱚᱸ ᱱᱤᱛᱚᱜ ᱫᱚ ᱱᱩᱠᱩᱭ ᱥᱟᱯᱳᱨᱴᱮᱫ ᱠᱚᱣᱟ ᱥᱮ ᱪᱮᱫ, ᱱᱤᱛᱚᱜ ᱡᱟᱦᱟᱸ ᱠᱚ ᱠᱟᱹᱢᱤ ᱠᱮᱫ? ᱵᱟᱭ, ᱩᱱᱠᱩ ᱫᱚ ᱵᱟᱭ ᱥᱟᱯᱳᱨᱴ ᱠᱟᱫ ᱠᱚᱣᱟ, ᱩᱱᱠᱩ ᱵᱤᱨᱳᱫᱷ ᱨᱮ ᱢᱮᱱᱟᱭᱟ᱾ ᱟᱫᱚ ᱱᱚᱰᱮ ᱢᱤᱫᱴᱟᱝ ᱠᱟᱛᱷᱟ ᱞᱤᱧ ᱠᱩᱞᱤ ᱵᱮᱱᱟ, ᱠᱟᱨᱚᱱ ᱱᱚᱣᱟ ᱟᱹᱰᱤ ᱡᱟᱭᱜᱟ ᱨᱮ ᱧᱮᱞᱚᱜ ᱠᱟᱱᱟ ᱡᱮ ᱢᱟᱹᱡᱷᱤ ᱠᱚ ᱵᱚᱫᱚᱞᱮᱫ ᱠᱚᱣᱟ, ᱦᱮᱸ ᱥᱮ? ᱥᱮ ᱯᱟᱨᱜᱟᱱᱟ ᱠᱚᱠᱚ ᱵᱚᱫᱚᱞᱚᱜ ᱠᱟᱱᱟ᱾ ᱟᱫᱚ ᱱᱚᱣᱟ ᱢᱟ ᱦᱟᱸᱜ ᱟᱵᱚ ᱡᱟᱦᱟᱸ ᱞᱮᱠᱟ ᱥᱟᱶᱛᱟ ᱨᱮᱠᱚ ᱢᱮᱱᱟ ᱡᱮ ᱱᱟᱣᱟ ᱱᱟᱝᱞᱮ ᱢᱟᱨᱮ ᱱᱟᱝᱞᱮ, ᱟᱫᱚ ᱱᱚᱣᱟ ᱢᱟ ᱦᱟᱸᱜ ᱚᱠᱛᱚ ᱡᱟᱹᱱᱤᱡ ᱠᱚ ᱵᱚᱫᱚᱞ ᱠᱮᱫᱮᱭᱟ, ᱱᱩᱭᱟᱜ ᱫᱚ ᱵᱟᱠᱚ ᱠᱩᱥᱤᱭᱟᱜ ᱛᱟᱭᱟ, ᱵᱚᱫᱚᱞ ᱠᱮᱫᱮᱭᱟ ᱠᱚ᱾ ᱱᱚᱝᱠᱟ ᱠᱤ? ᱱᱩᱭ ᱫᱚ ᱱᱚᱝᱠᱟ ᱜᱮᱠᱚ ᱵᱚᱫᱚᱞ ᱠᱮᱫᱮᱭᱟ, ᱚᱠᱛᱚ ᱢᱟᱪᱷᱟ ᱟᱠᱚ ᱡᱟᱦᱟᱸ ᱢᱚᱱᱮ ᱛᱮᱠᱚ ᱜᱚᱴᱟ ᱠᱮᱫᱟ, ᱚᱱᱠᱟ ᱠᱚ ᱱᱩᱭ ᱯᱟᱨᱜᱟᱱᱟ ᱠᱚ ᱵᱚᱫᱚᱞ ᱠᱮᱫᱮᱭᱟ᱾ ᱜᱟᱯᱟ ᱡᱟᱦᱟᱸᱭ ᱜᱮ, ᱡᱟᱦᱟᱸᱭ ᱯᱟᱨᱜᱟᱱᱟ ᱜᱮ ᱟᱨᱚ ᱱᱚᱝᱠᱟ ᱵᱮᱥ ᱧᱚᱜ, ᱱᱩᱭ ᱜᱮ ᱡᱩᱫᱤ ᱦᱟᱸᱜ ᱜᱟᱯᱟ ᱢᱮᱭᱟᱝ ᱠᱤᱪᱷᱩ ᱡᱟᱦᱟᱸ ᱞᱮᱠᱟ ᱦᱚᱭᱛᱳ ᱱᱚᱝᱠᱟ ᱜᱮᱭ ᱠᱟᱹᱢᱤ ᱤᱫᱤᱭᱟ, ᱜᱟᱯᱟ ᱱᱩᱭ ᱦᱚᱸᱠᱚ ᱵᱚᱫᱚᱞ ᱫᱟᱲᱮᱭᱟᱭᱟ, ᱚᱱᱟ ᱨᱮᱱᱟᱜ ᱜᱮᱨᱮᱱᱴᱤ ᱵᱟᱹᱱᱩᱜᱼᱟ᱾ ᱦᱳᱭ, ᱟᱫᱚ ᱱᱚᱣᱟ ᱠᱟᱛᱷᱟ ᱪᱮᱫᱟᱜ ᱤᱧ ᱨᱟᱠᱟᱵ ᱠᱮᱫ ᱛᱟᱞᱟᱝᱟ, ᱟᱞᱮ ᱫᱚ ᱦᱟᱸᱜ ᱢᱤᱰᱤᱭᱟ ᱠᱟᱱᱟᱞᱮ᱾ ᱠᱟᱨᱚᱱ ᱟᱢᱟᱜ ᱡᱟᱦᱟᱸ ᱜᱷᱚᱴᱚᱱᱟ ᱠᱟᱱᱟ ᱥᱮ, ᱢᱟᱱᱮ ᱟᱵᱮᱱᱟᱜ ᱡᱟᱦᱟᱸ ᱜᱷᱚᱴᱚᱱᱟ ᱠᱟᱱᱟ, ᱱᱚᱣᱟ ᱫᱚ ᱟᱵᱮᱱ ᱥᱩᱢᱩᱝ ᱴᱷᱮᱡ ᱫᱚ ᱦᱟᱸᱜ ᱵᱟᱝ ᱦᱩᱭᱩᱜ ᱠᱟᱱᱟ, ᱥᱟᱶᱛᱟ ᱨᱮᱱ ᱯᱨᱚᱛᱛᱮᱠᱴᱤ ᱦᱚᱲ ᱴᱷᱮᱡ ᱦᱩᱭᱩᱜ ᱠᱟᱱᱟ᱾ ᱮᱠᱫᱚᱢ᱾ ᱟᱫᱚ ᱱᱚᱣᱟ ᱠᱚ ᱯᱚᱭᱮᱱᱴ ᱱᱳᱴ ᱟᱣᱩᱴᱚᱜ ᱢᱟ, ᱡᱚᱠᱷᱚᱱ ᱥᱟᱶᱛᱟ ᱨᱮᱱ ᱦᱚᱲ ᱠᱚ ᱨᱚᱨᱚᱲ ᱠᱟᱱᱟ ᱡᱮ ᱟᱵᱚ ᱢᱤᱫᱴᱮᱱ ᱫᱤᱱ ᱜᱷᱚᱴᱟ ᱢᱮᱱᱟᱜ ᱛᱟᱵᱚᱱᱟ, ᱡᱮ ᱵᱟᱝᱢᱟ ᱱᱟᱣᱟ ᱱᱟᱝᱞᱮ ᱢᱟᱨᱮ ᱱᱟᱝᱞᱮ ᱩᱱ ᱥᱚᱢᱚᱭ ᱵᱚᱱ ᱵᱚᱫᱚᱞ ᱠᱚᱣᱟ, ᱛᱟᱦᱚᱞᱮ ᱱᱩᱭ ᱫᱚ ᱪᱮᱫᱟᱜ ᱚᱠᱛᱚ ᱡᱟᱹᱱᱤᱡ ᱵᱚᱱ ᱵᱚᱫᱚᱞ ᱠᱮᱫᱮᱭᱟ? ᱦᱮᱸ᱾ ᱱᱚᱣᱟ ᱢᱤᱫᱴᱮᱱ ᱯᱚᱭᱮᱱᱴ ᱱᱳᱴ ᱟᱣᱩᱴ ᱫᱚᱨᱠᱟᱨ ᱠᱟᱱᱟ᱾ ᱟᱪᱪᱷᱟ, ᱡᱟᱭᱦᱳᱠ, ᱛᱟᱦᱚᱞᱮ ᱱᱤᱛᱚᱜ ᱟᱵᱮᱱ ᱪᱮᱫ ᱵᱮᱱ ᱩᱭᱦᱟᱹᱨ ᱵᱷᱟᱵᱽᱱᱟᱜ ᱠᱟᱱᱟ? ᱪᱮᱫ ᱵᱮᱱ ᱪᱤᱱᱛᱟᱹ ᱡᱚᱝ ᱠᱟᱱᱟ? ᱪᱮᱫ ᱵᱮᱱ ᱠᱷᱚᱡᱚᱜ ᱠᱟᱱᱟ ᱫᱤᱥᱚᱢ ᱦᱚᱲ ᱴᱷᱮᱡ? ᱟᱹᱞᱤᱧ ᱫᱚ ᱪᱮᱫ, ᱟᱹᱞᱤᱧ ᱫᱚ ᱵᱤᱪᱟᱹᱨ ᱞᱤᱧ ᱠᱷᱚᱡᱚᱜ ᱠᱟᱱᱟ, ᱟᱹᱞᱤᱧ ᱥᱚᱢᱟᱡᱽ ᱨᱮ ᱛᱟᱦᱮᱱ ᱞᱤᱧ ᱠᱷᱚᱡᱚᱜ ᱠᱟᱱᱟ, ᱥᱚᱢᱟᱡᱽ ᱫᱚ ᱵᱟᱹᱞᱤᱧ ᱦᱤᱨᱠᱟᱹ ᱠᱟᱣᱫᱟ᱾ ᱦᱮᱸ, ᱟᱫᱚ ᱟᱹᱞᱤᱧ ᱫᱚ ᱥᱚᱢᱟᱡᱽ ᱵᱟᱲᱟᱭᱟᱞᱤᱧ, ᱟᱵᱚ ᱥᱟᱱᱛᱟᱲ ᱥᱚᱢᱟᱡᱽ ᱫᱚ ᱟᱹᱰᱤ ᱨᱤᱞᱟᱹᱢᱟᱞᱟ ᱥᱚᱢᱟᱡᱽ ᱠᱟᱱ ᱛᱟᱵᱚᱱᱟ, ᱟᱵᱚᱣᱟᱜ ᱥᱚᱢᱟᱡᱽ ᱞᱮᱠᱟ ᱟᱨ ᱠᱳᱱᱳ ᱥᱚᱢᱟᱡᱽ ᱜᱮ ᱵᱟᱹᱱᱩᱜᱼᱟ᱾ ᱟᱹᱞᱤᱧ ᱫᱚ ᱥᱟᱱᱛᱟᱲ ᱥᱚᱢᱟᱡᱽ ᱵᱟᱹᱜᱤ ᱠᱟᱛᱮ ᱮᱴᱟᱜ ᱥᱚᱢᱟᱡᱽ ᱨᱮ ᱪᱟᱞᱟᱜ ᱦᱚᱸ ᱵᱟᱝ ᱥᱟᱱᱟᱭᱮᱫ ᱞᱤᱧᱟᱹ᱾ ᱮᱴᱟᱜ ᱥᱚᱢᱟᱡᱽ ᱢᱟ ᱟᱭᱢᱟ ᱦᱮᱱᱟᱜ ᱜᱮᱭᱟ᱾ ᱠᱷᱨᱤᱥᱪᱟᱱ ᱥᱚᱢᱟᱡᱽ ᱢᱮᱱᱟᱜᱼᱟ, ᱫᱤᱠᱩ ᱥᱚᱢᱟᱡᱽ ᱢᱮᱱᱟᱜᱼᱟ, ᱢᱩᱰᱟᱹ ᱥᱚᱢᱟᱡᱽ ᱢᱮᱱᱟᱜᱼᱟ, ᱠᱷᱟᱲᱭᱟ ᱥᱚᱢᱟᱡᱽ ᱢᱮᱱᱟᱜᱼᱟ, ᱵᱚᱦᱩᱛ ᱢᱩᱰᱟᱹ ᱥᱚᱢᱟᱡᱽ ᱢᱮᱱᱟᱜᱼᱟ, ᱦᱮᱸ ᱥᱮ? ᱦᱳᱭ᱾ ᱠᱤᱱᱛᱩ ᱮᱴᱟᱜ ᱥᱚᱢᱟᱡᱽ ᱨᱮ ᱟᱹᱞᱤᱧ ᱫᱚ ᱪᱟᱞᱟᱜ ᱵᱟᱝ ᱥᱟᱱᱟᱭᱮᱫ ᱞᱤᱧᱟᱹ᱾ ᱟᱹᱞᱤᱧ ᱫᱚ ᱥᱟᱱᱛᱟᱲ ᱥᱚᱢᱟᱡᱽ ᱜᱮᱞᱤᱧ ᱠᱩᱥᱤᱭᱟᱜᱼᱟ, ᱥᱟᱱᱛᱟᱲ ᱥᱚᱢᱟᱡᱽ ᱨᱮᱜᱮ ᱛᱟᱦᱮᱱ ᱥᱟᱱᱟᱭᱮᱫ ᱞᱤᱧᱟᱹ᱾ ᱢᱮᱱᱠᱷᱟᱱ ᱟᱹᱞᱤᱧᱟᱜ ᱱᱤᱭᱟᱹ ᱫᱳᱥ ᱜᱩᱱᱟᱹ ᱛᱮ ᱟᱹᱞᱤᱧ ᱠᱚ ᱥᱚᱢᱟᱡᱽ ᱠᱷᱚᱡ ᱠᱚ ᱱᱚᱜᱼᱚᱭ ᱡᱮ ᱠᱚ ᱵᱟᱹᱲᱤᱡ ᱮᱫ ᱞᱤᱧᱟᱹ, ᱵᱟᱹᱲᱤᱡ ᱠᱮᱫ ᱞᱤᱧᱟᱹ ᱠᱚ, ᱱᱚᱣᱟ ᱫᱚ ᱟᱹᱞᱤᱧ ᱫᱚ ᱢᱚᱴᱷᱮ ᱦᱚᱸ ᱠᱩᱥᱤ ᱫᱚ ᱵᱟᱹᱱᱩᱜ ᱞᱤᱧᱟᱹ᱾ ᱟᱹᱞᱤᱧ ᱫᱚ ᱥᱚᱢᱟᱡᱽ ᱟᱛᱮᱫ ᱜᱮ ᱛᱟᱦᱮᱱ ᱥᱟᱱᱟᱭᱮᱫ ᱞᱤᱧᱟᱹ, ᱥᱚᱢᱟᱡᱽ ᱨᱮ ᱪᱤᱠᱟᱹ ᱠᱟᱛᱮ ᱞᱤᱧ ᱛᱟᱦᱮᱱᱟ, ᱵᱚᱨᱚᱝ ᱱᱚᱣᱟ ᱨᱮᱱᱟᱜ ᱡᱩᱫᱤ ᱡᱟᱦᱟᱸᱭ ᱠᱚ ᱥᱚᱦᱚᱡᱳᱜᱤᱛᱟ ᱞᱤᱧᱟᱹ ᱥᱮ ᱠᱚ ᱜᱚᱲᱚ ᱟᱹᱞᱤᱧᱟ ᱟᱨ ᱥᱚᱢᱟᱡᱽ ᱨᱮᱠᱚ ᱱᱚᱝᱠᱟ ᱱᱤᱢ ᱰᱷᱟᱹᱨᱣᱟᱹᱜ ᱤᱭᱟᱹ ᱠᱟᱛᱮᱫ ᱡᱩᱫᱤ ᱥᱟᱨᱡᱚᱢ ᱰᱷᱟᱹᱨᱣᱟᱹᱜ ᱠᱚ ᱵᱤᱫ ᱦᱚᱴᱚ ᱟᱹᱞᱤᱧᱟ, ᱛᱟᱦᱚᱞᱮ ᱠᱷᱟᱱ ᱟᱨᱚ ᱵᱷᱟᱹᱞᱤ ᱞᱤᱧ ᱵᱩᱡᱽ᱾ ᱴᱷᱤᱠ ᱜᱮᱭᱟ, ᱟᱫᱚ ᱢᱩᱪᱟᱹᱫ ᱨᱮ ᱟᱵᱮᱱ ᱴᱷᱮᱱ ᱠᱷᱚᱱ ᱱᱚᱣᱟ ᱜᱮᱞᱤᱧ ᱠᱩᱞᱤ ᱵᱮᱱᱟ, ᱡᱟᱦᱟᱸ ᱛᱤᱱᱟᱹᱜ ᱤᱱᱯᱷᱚᱨᱢᱮᱥᱚᱱ ᱦᱟᱛᱟᱣ ᱛᱮᱱᱟᱜ, ᱱᱤᱛᱚᱜ ᱟᱵᱮᱱ ᱨᱮᱱ ᱵᱚᱭᱦᱟ ᱥᱮ ᱡᱟᱦᱟᱸᱭ ᱯᱮ ᱠᱤᱢᱤᱱ ᱞᱮᱫᱮ ᱫᱚ, ᱡᱟᱦᱟᱸᱭ ᱫᱚᱠᱚ ᱦᱟᱱᱛᱮ ᱠᱷᱚᱡ ᱫᱚᱠᱚ ᱵᱷᱟᱸᱰᱟᱱ ᱠᱮᱫᱮᱭᱟ, ᱱᱩᱠᱤᱱ ᱫᱚ ᱚᱠᱟ ᱞᱮᱠᱟ ᱫᱚᱥᱟ ᱨᱮ ᱢᱮᱱᱟᱜ ᱠᱤᱱᱟ, ᱚᱠᱟᱨᱮ ᱢᱮᱱᱟᱜ ᱠᱤᱱᱟ, ᱪᱮᱫ ᱵᱮᱱ ᱵᱟᱲᱟᱭᱟ? ᱩᱱᱠᱤᱱ ᱫᱚ ᱢᱮᱱᱟᱜ ᱠᱤᱱᱟ ᱯᱩᱨᱩᱞᱤᱭᱟᱹ᱾ ᱟᱪᱪᱷᱟ, ᱢᱟᱱᱮ ᱯᱩᱨᱩᱞᱤᱭᱟᱹ ᱨᱮ ᱜᱟᱯᱟ ᱠᱟᱹᱢᱤ ᱦᱟᱸᱜ ᱥᱮ ᱪᱮᱫ, ᱛᱤᱱᱟᱹᱜ ᱫᱤᱱ ᱯᱚᱨᱮ ᱠᱟᱹᱢᱤᱭᱟᱭ ᱛᱚ ᱠᱩᱲᱤ ᱫᱚ᱾ ᱪᱮᱫ ᱮ ᱠᱟᱹᱢᱤᱭᱟ? ᱤᱭᱟᱹ ᱠᱟᱱᱟ, ᱯᱩᱞᱤᱥ ᱠᱟᱱᱟ᱾ ᱟᱪᱪᱷᱟ᱾ West Bengal WBP᱾ ᱟᱪᱪᱷᱟ᱾ ᱦᱮᱸ, ᱟᱫᱚ ᱩᱱᱤ ᱫᱚ ᱱᱤᱛᱚᱜ ᱫᱚ ᱠᱟᱹᱢᱤ ᱦᱟᱸᱜ ᱮ ᱪᱟᱞᱟᱜᱼᱟ ᱟᱨ ᱠᱤᱪᱷᱩ ᱫᱤᱱ ᱯᱚᱨᱮ᱾ ᱟᱫᱚ ᱱᱤᱛᱚᱜ ᱫᱚ ᱚᱱᱛᱮ ᱵᱷᱟᱲᱟ ᱚᱲᱟᱜ ᱨᱮᱜᱮ ᱠᱚ ᱛᱟᱦᱮᱱᱟ᱾ ᱟᱨ ᱛᱟᱦᱚᱞᱮ ᱟᱯᱮ ᱥᱟᱞᱟᱜ ᱫᱚ ᱱᱤᱛᱚᱜ ᱯᱷᱳᱱ ᱛᱮ ᱜᱟᱯᱟᱞᱢᱟᱨᱟᱣ ᱥᱮ ᱱᱚᱝᱠᱟ ᱥᱟᱹᱜᱟᱹᱭ ᱪᱮᱫ ᱞᱮᱠᱟ ᱢᱮᱱᱟᱜ ᱛᱟᱯᱮᱭᱟ ᱟᱵᱮᱱ ᱨᱮᱱ ᱵᱚᱭᱦᱟ ᱥᱟᱞᱟᱜ? ᱥᱟᱹᱜᱟᱹᱭ ᱫᱚ ᱟᱞᱮ ᱫᱚ ᱵᱚᱭᱦᱟ ᱥᱟᱶ ᱫᱚ ᱢᱟᱱᱮ ᱫᱚᱢᱮ ᱮᱠᱴᱟ ᱵᱷᱟᱹᱞᱤ ᱫᱚ ᱵᱟᱹᱱᱩᱜᱼᱟ, ᱛᱚᱵᱮ ᱡᱟᱭᱦᱳᱠ ᱨᱚᱲ ᱫᱚᱞᱮ ᱨᱚᱲ ᱨᱚᱯᱚᱲ ᱧᱚᱜᱚᱜ ᱜᱮᱭᱟ, ᱡᱮᱦᱮᱛᱩ ᱠᱟᱹᱴᱤᱡ ᱢᱟᱱᱮ ᱱᱚᱣᱟ ᱜᱟᱹᱰᱤ ᱜᱷᱚᱲᱟ ᱠᱚ ᱪᱟᱹᱞᱩ ᱵᱟᱲᱟ ᱦᱩᱭᱩᱜᱼᱟ ᱛᱚ᱾ ᱟᱫᱚ ᱥᱮ ᱡᱚᱛᱚ ᱠᱤᱪᱷᱩ ᱩᱱᱤ ᱴᱷᱮᱡ ᱦᱚᱸᱠᱚ ᱯᱷᱳᱱᱟ, ᱟᱹᱞᱤᱧ ᱴᱷᱮᱡ ᱦᱚᱸᱠᱚ ᱯᱷᱳᱱᱟ, ᱟᱫᱚ ᱛᱟᱦᱚᱞᱮ ᱱᱚᱣᱟ ᱵᱷᱟᱲᱟ ᱠᱚ ᱞᱟᱹᱭ ᱞᱟᱹᱯᱟᱹᱭ ᱱᱚᱝᱠᱟ ᱯᱷᱳᱱ ᱦᱩᱭᱩᱜ ᱜᱮᱭᱟ᱾ ᱟᱨ ᱦᱚᱞᱟ ᱫᱚ ᱦᱮᱡ ᱦᱚᱸᱭ ᱦᱮᱡ ᱞᱮᱱᱟ ᱚᱲᱟᱜ ᱛᱮ᱾ ᱡᱟᱭᱦᱳᱠ᱾ ᱦᱮᱸ᱾ ᱢᱟᱱᱮ ᱵᱚᱭᱦᱟᱣᱟᱜ ᱥᱚᱢᱯᱚᱨᱠᱚ ᱫᱚ ᱪᱮᱫ ᱞᱤᱧ ᱢᱮᱛᱟ ᱵᱮᱱᱟ, ᱢᱟᱱᱮ ᱠᱷᱟᱨᱟᱯ ᱫᱚ ᱵᱟᱹᱱᱩᱜᱼᱟ, ᱴᱷᱤᱠ ᱜᱮᱭᱟ᱾ ᱵᱚᱭᱦᱟ ᱫᱳᱥ ᱟᱠᱟᱫ ᱨᱮᱦᱚᱸ, ᱟᱫᱚ ᱮᱠᱷᱚᱱ ᱟᱹᱞᱤᱧ ᱦᱚᱭᱛᱳ ᱢᱚᱱᱮ ᱛᱮᱞᱤᱧ ᱦᱤᱨᱠᱟᱹ ᱫᱟᱲᱮᱭᱟᱭᱟ, ᱢᱮᱱᱠᱷᱟᱱ ᱤᱭᱟᱹ ᱛᱮᱛᱚ ᱟᱨ ᱵᱟᱵᱟᱣᱟᱜ ᱤᱭᱟᱹ ᱠᱷᱚᱡ ᱛᱚ ᱟᱨ ᱵᱟᱹᱞᱤᱧ ᱚᱪᱚᱜ ᱫᱟᱲᱮᱭᱟᱭᱟ᱾ ᱦᱳᱭ, ᱦᱳᱭ᱾ ᱡᱟᱭᱦᱳᱠ, ᱟᱫᱚ ᱟᱵᱮᱱ ᱴᱷᱮᱱ ᱦᱟᱸᱜ ᱱᱚᱣᱟ ᱥᱴᱮᱴᱢᱮᱱᱴ, ᱱᱚᱣᱟ ᱦᱟᱸᱜ ᱫᱤᱥᱚᱢ ᱛᱟᱞᱟᱨᱮ ᱥᱚᱫᱚᱨᱚᱜᱼᱟ, ᱴᱷᱤᱠ ᱜᱮᱭᱟ? ᱦᱮᱸ᱾ ᱟᱫᱚ ᱟᱞᱮ ᱠᱚᱞᱮ ᱪᱮᱥᱴᱟᱭᱮᱫᱼᱟ ᱡᱮ ᱵᱟᱝᱢᱟ ᱡᱟᱛᱮ ᱡᱩᱛᱩᱜ ᱢᱟ, ᱥᱟᱶᱛᱟ ᱨᱮᱱᱟᱜ ᱟᱵᱚᱣᱟᱜ ᱟᱹᱰᱤ ᱩᱛᱟᱹᱨ ᱞᱟᱦᱟ ᱛᱟᱭᱱᱚᱢ ᱠᱟᱹᱢᱤ ᱢᱮᱱᱟᱜ ᱛᱟᱵᱚᱱᱟ᱾ ᱦᱮᱸ᱾ ᱠᱤᱱᱛᱩ ᱱᱚᱣᱟ ᱚᱠᱟ ᱞᱮᱠᱟᱨᱮ ᱚᱠᱚᱭ ᱫᱚᱵᱚᱱ ᱵᱤᱪᱟᱹᱨ, ᱢᱟᱱᱮ ᱚᱠᱟ ᱞᱮᱠᱟᱛᱮ ᱱᱩᱭ ᱫᱚ ᱦᱟᱸᱜ ᱵᱚᱱ ᱱᱟᱯᱟᱭ ᱠᱟᱭᱟ, ᱱᱩᱭ ᱫᱚᱵᱚᱱ ᱵᱟᱹᱲᱤᱡᱮ ᱠᱟᱱᱟ ᱪᱮᱫᱟᱜ, ᱱᱩᱭ ᱫᱚᱵᱚᱱ ᱴᱚᱨᱪᱟᱨᱮ ᱠᱟᱱᱟ ᱪᱮᱫᱟᱜ, ᱥᱮ ᱱᱩᱭ ᱫᱚ ᱪᱮᱫᱟᱜ ᱩᱱᱟᱹᱜ ᱵᱚᱱ ᱪᱚᱜ ᱪᱮᱨᱮᱡᱮ ᱠᱟᱱᱟ? ᱦᱮᱸ, ᱱᱚᱝᱠᱟᱱᱟᱜ ᱠᱟᱛᱷᱟ ᱠᱚ ᱧᱮᱞᱚᱜ ᱠᱟᱱᱟ, ᱴᱷᱤᱠ ᱜᱮᱭᱟ? ᱟᱫᱚ ᱟᱹᱞᱤᱧ ᱫᱚ ᱴᱚᱨᱪᱟᱨ ᱜᱮᱞᱤᱧ ᱢᱚᱱᱮᱭᱮᱫᱟ, ᱟᱹᱞᱤᱧ ᱫᱚ ᱱᱤᱛ ᱫᱚᱠᱚ ᱴᱚᱨᱪᱟᱨᱮᱫ ᱞᱤᱧ᱾ ᱟᱪᱪᱷᱟ, ᱟᱫᱚ ᱱᱚᱰᱮ ᱠᱟᱹᱴᱤᱡ ᱞᱤᱧ ᱠᱩᱞᱤ ᱵᱮᱱᱟ, ᱱᱚᱣᱟ ᱫᱚ ᱦᱟᱸᱜ ᱟᱵᱮᱱ ᱴᱷᱮᱱᱟᱜ ᱪᱮᱛᱟᱱ ᱫᱚ ᱱᱟᱦᱟᱪᱟᱨ ᱦᱩᱭ ᱟᱠᱟᱱᱟ᱾ ᱟᱵᱮᱱ ᱴᱷᱮᱱᱟᱜ ᱠᱩᱠᱞᱤ ᱫᱚ ᱦᱟᱸᱜ ᱵᱟᱝ ᱠᱟᱱᱟ, ᱢᱮᱱᱠᱷᱟᱱ ᱞᱤᱧ ᱠᱩᱞᱤᱭᱮᱫ ᱵᱮᱱᱟ, ᱯᱚᱨ ᱯᱚᱨ ᱱᱩᱭ ᱡᱟᱦᱟᱸᱭ 12 ᱠᱷᱟᱱᱤ ᱡᱟᱦᱟᱸᱭ ᱢᱟᱹᱡᱷᱤ ᱵᱟᱵᱟ ᱞᱟᱦᱟ ᱛᱮᱱᱤᱡ, ᱩᱱᱤ ᱦᱚᱸᱞᱤᱧ ᱠᱩᱞᱤᱭᱮᱭᱟ᱾ ᱟᱨ ᱱᱤᱛ ᱡᱟᱦᱟᱸᱭ ᱠᱚ ᱛᱤᱸᱜᱩ ᱟᱠᱟᱱᱟ, ᱡᱟᱦᱟᱸᱭ ᱠᱟᱹᱢᱤ ᱠᱚ ᱯᱟᱨᱚᱢᱮᱫ, ᱱᱩᱠᱩ ᱥᱟᱞᱟᱜ ᱦᱚᱸ ᱨᱚᱯᱚᱲ ᱦᱩᱭᱩᱜᱼᱟ, ᱥᱟᱶᱛᱟ ᱮᱵᱷᱮᱱᱮ ᱨᱚᱯᱚᱲᱟ᱾ ᱥᱟᱶᱛᱮ ᱠᱩᱲᱤ ᱯᱟᱥᱴᱟ ᱥᱮ ᱠᱩᱲᱤ ᱟᱯᱟᱛ ᱡᱟᱦᱟᱸᱭ ᱠᱟᱱᱟ, ᱱᱩᱠᱩ ᱥᱟᱞᱟᱜ ᱦᱚᱸᱭ ᱨᱚᱯᱚᱲᱟ᱾ ᱟᱫᱚ ᱱᱤᱛᱚᱜ ᱟᱵᱮᱱ ᱱᱟᱥᱮᱱᱟᱜ ᱞᱤᱧ ᱠᱩᱞᱤ ᱵᱮᱱᱟ, ᱡᱟᱦᱟᱸ ᱫᱤᱥᱚᱢ ᱥᱟᱸᱫᱮᱥ ᱨᱮᱞᱤᱧ ᱧᱮᱞ ᱠᱮᱜᱼᱟ ᱡᱮ ᱴᱟᱠᱟ ᱯᱚᱭᱥᱟ ᱨᱮᱱᱟᱜ ᱵᱮᱯᱟᱨ ᱟᱠᱚ ᱢᱚᱫᱽᱫᱷᱮ ᱢᱤᱫᱴᱮᱱ ᱨᱟᱠᱟᱵ ᱦᱤᱡᱩᱜ ᱠᱟᱱᱟ᱾ 1 ᱞᱟᱠᱷ ᱴᱟᱠᱟ ᱥᱮ ᱱᱚᱝᱠᱟ ᱴᱟᱠᱟ ᱯᱚᱭᱥᱟ, ᱱᱚᱣᱟ ᱠᱚ ᱤᱫᱤ ᱠᱟᱛᱮ ᱠᱤ ᱠᱤᱪᱷᱩ ᱟᱵᱮᱱ ᱡᱟᱦᱟᱱᱟᱜ ᱵᱮᱱ ᱵᱟᱲᱟᱭᱟ? ᱞᱮᱱᱫᱮᱱ ᱵᱮᱯᱟᱨ? ᱦᱮᱸ᱾ ᱴᱟᱠᱟ ᱯᱚᱭᱥᱟ ᱠᱟᱛᱷᱟ ᱫᱚ ᱨᱟᱠᱟᱵ ᱟᱠᱟᱱ ᱜᱮᱭᱟ, ᱟᱨ ᱟᱹᱞᱤᱧ ᱦᱚᱸ ᱱᱤᱛᱚᱜ ᱡᱩᱫᱤ ᱥᱚᱢᱟᱡᱽ ᱞᱤᱧ ᱠᱷᱚᱡᱟ, ᱟᱹᱞᱤᱧ ᱡᱩᱫᱤ ᱱᱤᱛᱚᱜ ᱥᱚᱢᱟᱡᱽ ᱞᱤᱧ ᱠᱷᱚᱡᱟ, ᱱᱩᱠᱩ ᱥᱚᱢᱟᱡᱽ ᱡᱟᱦᱟᱸ ᱫᱚ ᱦᱚᱞᱟ ᱠᱚ ᱱᱤᱢ ᱰᱷᱟᱹᱨᱣᱟᱹᱜ ᱞᱮᱭᱟ, ᱛᱚ ᱵᱤᱱᱟᱹ ᱴᱟᱠᱟ ᱛᱮᱫᱚ ᱵᱟᱝ ᱜᱮᱠᱚ ᱠᱟᱹᱢᱤ ᱛᱟᱹᱞᱤᱧᱟ᱾ ᱟᱹᱞᱤᱧ ᱡᱩᱫᱤ ᱱᱤᱛᱚᱜ ᱥᱚᱢᱟᱡᱽ ᱞᱤᱧ ᱠᱷᱚᱡᱟ, ᱵᱟᱝ ᱢᱚᱫᱽᱫᱷᱮ ᱦᱚᱸ ᱠᱚᱢᱮᱨ ᱢᱚᱫᱽᱫᱷᱮ ᱞᱤᱧ ᱞᱟᱹᱭ ᱟᱵᱮᱱ ᱠᱟᱱᱟ, ᱢᱟᱱᱮ ᱞᱟᱠᱷᱮᱨ ᱪᱮᱛᱟᱱ ᱠᱚ ᱠᱷᱚᱡᱽ ᱞᱤᱧᱟ, ᱛᱚᱵᱮ ᱜᱟᱹᱱᱤᱡ ᱟᱹᱞᱤᱧ ᱥᱚᱢᱟᱡᱽ ᱨᱮᱠᱚ ᱫᱚᱦᱚ ᱞᱤᱧᱟ᱾ ᱛᱟᱪᱷᱟᱲᱟ ᱟᱨ ᱵᱟᱠᱚ ᱫᱚᱦᱚ ᱫᱟᱲᱮᱭᱟᱞᱤᱧᱟ ᱵᱤᱱᱟᱹ ᱴᱟᱠᱟ ᱯᱚᱭᱥᱟ ᱛᱮᱫᱚ᱾ ᱥᱚᱢᱟᱡᱽ ᱫᱚ ᱴᱟᱠᱟ ᱯᱚᱭᱥᱟ ᱛᱮ ᱱᱤᱛᱚᱜ ᱫᱚ ᱠᱤᱨᱤᱧ ᱟᱹᱠᱷᱨᱤᱧᱚᱜ ᱠᱟᱱᱟ ᱜᱚᱝᱠᱮ᱾ ᱟᱫᱚ ᱱᱚᱣᱟ ᱟᱵᱮᱱ ᱪᱮᱫᱟᱜ ᱫᱚᱢ ᱠᱟᱛᱮ ᱵᱮᱱ ᱞᱟᱹᱭ ᱫᱟᱲᱮᱭᱟᱜ ᱠᱟᱱᱟ ᱡᱮ ᱟᱵᱮᱱ ᱥᱟᱹᱨᱤ ᱠᱚ ᱠᱷᱚᱡᱽ ᱵᱮᱱᱟ ᱢᱮᱱᱛᱮ? ᱮᱠᱫᱚᱢ ᱠᱚ ᱠᱷᱚᱡᱽ ᱞᱤᱧᱟ᱾ ᱵᱤᱱᱟᱹ ᱠᱷᱚᱡᱽ ᱡᱩᱫᱤ ᱵᱟᱠᱚ ᱠᱷᱚᱡᱽ ᱠᱮᱞᱤᱧᱟ, ᱛᱟᱦᱚᱞᱮ ᱦᱚᱞᱟ ᱜᱮ ᱟᱹᱞᱤᱧᱟᱜ ᱦᱚᱸᱠᱚ ᱠᱟᱹᱢᱤ ᱯᱟᱨᱚᱢ ᱠᱮᱭᱟ ᱟᱨ ᱠᱚ ᱥᱚᱢᱟᱡᱽ ᱛᱟᱞᱟᱠ ᱟᱹᱞᱤᱧ ᱠᱮᱭᱟ᱾ ᱵᱩᱡᱽ? ᱛᱟᱦᱚᱞᱮ ᱟᱵᱮᱱ ᱠᱤᱵᱮᱱ ᱢᱚᱱᱮᱭᱮᱫᱼᱟ ᱡᱮ ᱠᱩᱲᱤ ᱟᱯᱟᱛ ᱫᱚ ᱥᱟᱹᱨᱤᱜᱮ ᱯᱚᱭᱥᱟᱭ ᱮᱢ ᱟᱠᱟᱫ ᱛᱮ ᱱᱩᱭ ᱫᱚᱠᱚ ᱱᱟᱯᱟᱭ ᱠᱮᱫᱮᱭᱟ? ᱮᱢ ᱩᱛᱟᱹᱨ ᱟᱠᱟᱫᱟ, ᱮᱠᱫᱚᱢ, ᱮᱠᱫᱚᱢ᱾ ᱥᱟᱹᱠᱷᱤ ᱯᱨᱚᱢᱟᱱ ᱦᱚᱸᱞᱤᱧ ᱮᱢ ᱫᱟᱲᱮᱭᱟᱜᱼᱟ ᱡᱮ ᱮᱢ ᱟᱠᱟᱫᱟᱭ᱾ ᱟᱪᱪᱷᱟ᱾ ᱦᱮᱸ᱾ ᱴᱷᱤᱠ ᱜᱮᱭᱟ, ᱟᱫᱚ ᱜᱟᱞᱢᱟᱨᱟᱣ ᱦᱩᱭᱩᱜ ᱠᱟᱱᱟ, ᱟᱵᱮᱱ ᱴᱷᱮᱱ ᱱᱤᱱᱟᱹᱜ ᱜᱟᱱ ᱜᱮᱞᱤᱧ ᱨᱚᱯᱚᱲ ᱠᱟᱱᱟ ᱱᱤᱛ ᱫᱷᱟᱹᱵᱤᱡ᱾ ᱱᱚᱣᱟ ᱟᱸᱡᱚᱢ ᱵᱮᱱ᱾ ᱦᱮᱞᱳ᱾ ᱦᱮᱸ᱾ ᱱᱤᱱᱟᱹᱜ ᱜᱟᱱ ᱦᱟᱹᱵᱤᱡ ᱜᱮᱞᱤᱧ ᱨᱚᱯᱚᱲ ᱠᱟᱱᱟ ᱟᱵᱮᱱ ᱥᱟᱞᱟᱜ᱾ ᱱᱚᱣᱟ ᱚᱰᱤᱭᱳ ᱡᱟᱦᱟᱸ ᱠᱟᱱᱟ ᱨᱮᱠᱚᱨᱰᱤᱝ, ᱥᱳᱥᱟᱞ ᱢᱤᱰᱤᱭᱟ ᱨᱮ ᱟᱯᱞᱳᱰᱚᱜᱼᱟ᱾ ᱚᱱᱟ ᱛᱟᱭᱱᱚᱢ ᱡᱟᱦᱟᱸ ᱦᱟᱸᱜ ᱟᱵᱮᱱ ᱴᱷᱮᱱ ᱫᱚ ᱦᱟᱸᱜ ᱞᱤᱧ ᱟᱸᱡᱚᱢ ᱦᱟᱛᱟᱣ ᱮᱫᱟ ᱥᱮ, ᱢᱮᱱᱠᱷᱟᱱ ᱵᱟᱥᱛᱚᱵ ᱠᱩᱲᱤ ᱟᱯᱟᱛ ᱴᱷᱮᱡ ᱥᱟᱹᱨᱤᱜᱮ ᱛᱤᱱᱟᱹᱜ ᱜᱟᱱ ᱯᱚᱭᱥᱟ ᱠᱚ ᱦᱟᱛᱟᱣ ᱟᱠᱟᱫᱟ, ᱚᱱᱟ ᱛᱮᱜᱮ ᱠᱚ ᱱᱟᱯᱟᱭ ᱠᱮᱫᱮᱭᱟ᱾ ᱟᱨ ᱟᱵᱮᱱ ᱫᱚ ᱡᱟᱦᱟᱸ ᱵᱮᱱ ᱫᱚᱢ ᱠᱟᱛᱮ ᱵᱮᱱ ᱢᱮᱱᱮᱫᱼᱟ ᱡᱮ ᱯᱚᱭᱥᱟ ᱵᱟᱹᱞᱤᱧ ᱮᱢᱮᱫ ᱛᱮ ᱵᱟᱠᱚ ᱱᱟᱯᱟᱭᱮᱫ ᱞᱤᱧᱟ, ᱡᱩᱫᱤ ᱱᱚᱝᱠᱟᱱᱟᱜ ᱨᱤᱯᱳᱨᱴ ᱛᱟᱦᱮᱱᱟ᱾ ᱟᱸᱡᱚᱢ ᱠᱟᱛᱷᱟ, ᱟᱸᱡᱚᱢ ᱠᱟᱛᱷᱟ ᱞᱤᱧ ᱢᱮᱱᱫᱟ, ᱦᱳᱭ, ᱦᱳᱭ᱾ ᱟᱸᱡᱚᱢ ᱠᱟᱛᱮ ᱞᱤᱧ ᱢᱮᱱᱫᱟ ᱡᱮ ᱦᱮᱸ, ᱮᱢ ᱟᱠᱟᱫᱟᱭ ᱯᱚᱭᱥᱟ᱾ ᱡᱟᱭᱦᱳᱠ, ᱱᱚᱣᱟ ᱢᱟ ᱦᱟᱸᱜ ᱟᱱᱫᱟᱡᱽ ᱠᱟᱱ ᱛᱟᱵᱮᱱᱟ, ᱟᱸᱡᱚᱢ ᱠᱟᱛᱷᱟ ᱠᱟᱱᱟ᱾ ᱦᱮᱸ᱾ ᱦᱳᱭ, ᱱᱚᱣᱟ ᱫᱚ ᱦᱟᱸᱜ ᱮᱱᱟᱱ ᱠᱷᱚᱡ ᱜᱮᱵᱚᱱ ᱨᱚᱯᱚᱲ ᱠᱟᱱᱟ᱾ ᱦᱳᱭ᱾ ᱟᱫᱚ ᱡᱩᱫᱤ ᱟᱫᱚ ᱟᱹᱞᱤᱧ, ᱫᱮᱠ, ᱟᱹᱞᱤᱧ ᱫᱚ ᱟᱯᱮ ᱠᱚᱦᱚᱸ ᱟᱫᱚ ᱡᱮ ᱦᱚᱭᱛᱳ ᱠᱚᱲᱟ ᱟᱡ ᱫᱟᱫᱟ ᱠᱟᱱᱟᱞᱤᱧ, ᱟᱹᱞᱤᱧ ᱡᱮ ᱦᱚᱭᱛᱳ ᱱᱚᱣᱟ ᱠᱚᱞᱤᱧ ᱢᱮᱱᱫᱟ, ᱟᱹᱞᱤᱧᱟᱜ ᱠᱟᱛᱷᱟ ᱡᱮ ᱡᱚᱛᱚ ᱜᱮ ᱥᱟᱹᱨᱤ ᱜᱮᱭᱟ, ᱫᱚ ᱚᱱᱟ ᱫᱚ ᱟᱞᱚ ᱜᱮᱠᱚ ᱢᱚᱱᱮᱭᱟ᱾ ᱠᱤᱪᱷᱩ ᱫᱚ ᱯᱟᱥᱮᱡ ᱫᱚ ᱟᱹᱞᱤᱧ ᱦᱚᱸ ᱡᱟᱦᱟᱱᱟᱜ ᱦᱚᱭᱛᱳ ᱟᱸᱡᱚᱢ ᱠᱟᱛᱷᱟ ᱛᱮ ᱡᱚᱛᱚ ᱴᱩᱠᱩ ᱞᱤᱧ ᱢᱮᱛᱟᱵᱮᱱ ᱠᱟᱱᱟ, ᱟᱹᱞᱤᱧ ᱫᱚ ᱟᱸᱡᱚᱢ ᱠᱟᱛᱷᱟ ᱜᱮᱞᱤᱧ ᱢᱮᱱᱫᱟ᱾ ᱦᱳᱭ, ᱦᱳᱭ᱾ ᱟᱹᱞᱤᱧ ᱫᱚ ᱥᱯᱚᱴ ᱨᱮᱫᱚ ᱚᱠᱟᱴᱟᱜ ᱠᱟᱹᱢᱤ ᱦᱚᱨᱟ ᱨᱮᱦᱚᱸ ᱵᱟᱹᱱᱩᱜ ᱞᱤᱧᱟ᱾ ᱱᱤᱛᱚᱜ ᱡᱟᱦᱟᱸ ᱵᱚᱱ ᱨᱚᱯᱚᱲ ᱠᱟᱱᱟ, ᱱᱚᱣᱟ ᱦᱚᱸᱵᱮᱱ ᱢᱚᱱᱮ ᱫᱟᱲᱮᱭᱟᱜᱼᱟ ᱢᱤᱫ ᱞᱮᱠᱟᱱᱟᱜ, ᱢᱟᱱᱮ ᱵᱤᱪᱟᱹᱨ ᱟᱪᱟᱨ ᱥᱮ ᱛᱩᱱᱠᱷᱤ ᱛᱚᱞᱟᱥ᱾ ᱦᱮᱸ ᱥᱮ? ᱚᱠᱟᱴᱟᱜ? ᱱᱚᱜᱼᱚᱭ ᱡᱟᱦᱟᱸ ᱱᱤᱛᱚᱜ ᱵᱚᱱ ᱨᱚᱯᱚᱲ ᱠᱟᱱᱟ, ᱢᱤᱰᱤᱭᱟ ᱥᱟᱞᱟᱜ ᱡᱟᱦᱟᱸ ᱵᱚᱱ ᱨᱚᱯᱚᱲ ᱠᱟᱱᱟ, ᱱᱚᱣᱟ ᱫᱚ ᱦᱟᱸᱜ ᱟᱞᱮ ᱦᱚᱸᱞᱮ ᱛᱩᱱᱠᱷᱤ ᱛᱚᱞᱟᱥᱮᱫᱼᱟ, ᱱᱚᱣᱟ ᱫᱚ ᱦᱟᱸᱜ ᱡᱮ ᱱᱚᱣᱟ ᱜᱮ ᱟᱥᱚᱞ ᱠᱟᱛᱷᱟ ᱠᱟᱱᱟ, ᱟᱵᱮᱱᱟᱜ ᱜᱮ ᱯᱷᱟᱭᱱᱮᱞ, ᱯᱷᱩᱞ ᱮᱱᱰ ᱯᱷᱟᱭᱱᱮᱞ, ᱱᱚᱣᱟ ᱫᱚ ᱵᱟᱝ ᱠᱟᱱᱟ᱾ ᱦᱮᱸ, ᱱᱚᱜᱼᱚᱭ ᱡᱮ ᱟᱹᱞᱤᱧ ᱞᱤᱧ ᱢᱮᱱᱫᱟ ᱡᱮ ᱵᱟᱝ ᱥᱟᱹᱨᱤ ᱜᱮ ᱮᱢ ᱟᱠᱟᱫᱟ, ᱯᱟᱥᱮᱡ ᱫᱚ ᱮᱵᱟᱨ ᱩᱱᱠᱩ ᱚᱥᱤᱠᱟᱹᱨ ᱦᱚᱸᱠᱚ ᱫᱟᱲᱮᱭᱟᱜᱼᱟ ᱡᱮ ᱵᱟᱝ, ᱟᱞᱮ ᱫᱚ 1 ᱴᱟᱠᱟ ᱦᱚᱸ ᱵᱟᱞᱮ ᱮᱢ ᱟᱠᱟᱫᱟ᱾ ᱱᱚᱣᱟ ᱦᱚᱸᱛᱚ ᱦᱩᱭ ᱫᱟᱲᱮᱭᱟᱜᱼᱟ᱾ ᱟᱹᱞᱤᱧ ᱴᱷᱮᱱ ᱛᱚ ᱟᱨ ᱞᱤᱠᱷᱤᱛ ᱯᱚᱲᱤᱛ ᱛᱚ ᱟᱨ ᱠᱳᱱᱳ ᱵᱟᱹᱱᱩᱜᱼᱟ᱾ ᱦᱳᱭ᱾ ᱦᱮᱸ᱾ ᱴᱷᱤᱠ ᱜᱮᱭᱟ, ᱡᱟᱦᱟᱸ ᱛᱤᱱᱟᱹᱜ ᱡᱟᱛᱮ ᱜᱟᱯᱟ ᱛᱮ ᱡᱚᱛᱚ ᱦᱚᱲ ᱠᱚ ᱢᱮᱱᱫᱟ ᱡᱮ, "ᱦᱮᱸ, ᱴᱟᱠᱟᱭ ᱮᱢ ᱠᱟᱫᱟ, ᱚᱱᱟᱛᱮ ᱩᱱᱤᱭᱟᱜ ᱫᱚᱠᱚ ᱯᱟᱨᱚᱢ ᱠᱟᱫᱟ᱾ ᱟᱹᱞᱤᱧ ᱫᱚ ᱵᱟᱹᱞᱤᱧ ᱮᱢ ᱠᱟᱫᱟ, ᱚᱱᱟᱛᱮ ᱦᱚᱭᱛᱳ ᱟᱹᱞᱤᱧᱟᱜ ᱫᱚ ᱵᱟᱠᱚ ᱯᱟᱨᱚᱢ ᱠᱟᱫᱟ᱾" ᱚᱱᱟ ᱜᱮ ᱦᱟᱸᱜ ᱫᱤᱥᱚᱢ ᱛᱟᱞᱟᱨᱮ ᱱᱚᱣᱟ ᱜᱮ ᱦᱟᱸᱜ ᱟᱹᱞᱤᱧ ᱦᱚᱸᱞᱤᱧ ᱞᱟᱹᱭ ᱥᱚᱫᱚᱨᱮᱜᱼᱟ ᱡᱮ ᱱᱚᱣᱟ ᱦᱚᱸ ᱵᱷᱤᱰᱤᱭᱳ ᱨᱮᱠᱚᱨᱰᱤᱝ ᱡᱟᱦᱟᱸ ᱛᱤᱱᱟᱹᱜ ᱫᱤᱥᱚᱢ ᱡᱟᱠᱟᱛ ᱨᱮᱱ ᱦᱚᱲ ᱴᱷᱮᱱ ᱪᱟᱞᱟᱜᱼᱟ, ᱱᱚᱣᱟ ᱛᱤᱱᱟᱹᱜ ᱜᱟᱱ ᱵᱮᱥᱚᱜ ᱠᱟᱱᱟ, ᱛᱤᱱᱟᱹᱜ ᱜᱟᱱ ᱵᱟᱹᱲᱤᱡᱚᱜ ᱠᱟᱱᱟ, ᱱᱚᱣᱟ ᱫᱚ ᱦᱟᱸᱜ ᱵᱤᱪᱟᱹᱨ ᱥᱮ ᱥᱚᱜ ᱥᱮᱴᱮᱡ ᱨᱮᱱᱟᱜ ᱫᱟᱭᱤᱛᱛᱚ ᱢᱟ ᱫᱤᱥᱚᱢ ᱦᱚᱲᱟᱜ ᱥᱟᱶᱛᱮ ᱟᱵᱚᱨᱮᱱ ᱡᱟᱦᱟᱸᱭ ᱢᱟᱹᱱᱟᱱ ᱦᱚᱲ ᱠᱚ ᱢᱮᱱᱟᱜ ᱠᱚᱣᱟ, ᱡᱟᱦᱟᱸᱭ ᱫᱚ ᱢᱟᱹᱱ ᱢᱟᱹᱪᱤ ᱨᱮᱠᱚ ᱫᱩᱲᱩᱵ ᱟᱠᱟᱱᱟ, ᱡᱟᱦᱟᱸ ᱫᱚ ᱵᱤᱪᱟᱹᱨ ᱞᱮᱠᱟᱱᱟᱜ ᱵᱤᱪᱟᱹᱨ ᱠᱚ ᱥᱚᱫᱚᱨ ᱫᱟᱲᱮᱭᱟᱜᱼᱟ, ᱱᱩᱠᱩ ᱜᱮ ᱦᱟᱸᱜ ᱠᱚ ᱵᱤᱪᱟᱹᱨ ᱛᱟᱵᱚᱱᱟ᱾ ᱢᱮᱱᱠᱷᱟᱱ ᱟᱵᱮᱱᱟᱜ ᱡᱟᱦᱟᱸ ᱠᱟᱛᱷᱟ, ᱱᱚᱣᱟ ᱫᱚ ᱦᱟᱸᱜ ᱞᱤᱧ ᱦᱟᱞᱟᱝ ᱛᱩᱢᱟᱹᱞ ᱠᱮᱫᱟ ᱡᱮ ᱱᱚᱣᱟ ᱜᱮ ᱥᱟᱹᱨᱤ ᱛᱟᱵᱮᱱᱟ, ᱱᱚᱣᱟ ᱫᱚ ᱦᱟᱸᱜ ᱵᱟᱝ ᱠᱟᱱᱟ᱾ ᱯᱟᱥᱮᱡ ᱟᱵᱮᱱ ᱦᱚᱸ ᱮᱲᱮ ᱠᱟᱛᱷᱟ ᱵᱮᱱ ᱞᱟᱹᱭᱮᱫ, ᱴᱷᱤᱠ ᱜᱮᱭᱟ᱾ ᱯᱟᱥᱮᱡ ᱟᱹᱞᱤᱧᱟᱜ ᱠᱟᱛᱷᱟ ᱵᱚᱫᱚᱞᱚᱜᱼᱟ ᱟᱨᱚ ᱡᱟᱦᱟᱸᱭᱟᱜ, ᱱᱚᱣᱟ ᱫᱚ ᱛᱩᱞᱟᱹ ᱡᱚᱠᱷᱟ ᱨᱮᱱᱟᱜ ᱢᱤᱫᱴᱮᱡ ᱵᱤᱥᱚᱭ ᱢᱮᱱᱟᱜᱼᱟ᱾ ᱟᱹᱞᱤᱧ ᱞᱮᱠᱟ ᱠᱟᱛᱮ ᱞᱤᱧ ᱢᱮᱱ ᱠᱮᱫᱟ, ᱟᱹᱞᱤᱧ ᱡᱟᱦᱟᱸ ᱞᱤᱧ ᱠᱷᱚᱡᱚᱜ ᱠᱟᱱᱟ ᱟᱨᱠᱤ᱾ ᱦᱳᱭ, ᱦᱳᱭ, ᱴᱷᱤᱠ ᱜᱮᱭᱟ᱾ ᱟᱵᱮᱱ ᱴᱷᱮᱡ ᱠᱷᱚᱡ, ᱢᱟᱱᱮ, ᱠᱚᱲᱟ ᱯᱟᱦᱴᱟ ᱥᱮᱱ ᱠᱷᱚᱱ ᱱᱚᱣᱟ ᱠᱟᱛᱷᱟ ᱫᱚ ᱦᱟᱞᱟᱝ ᱛᱩᱢᱟᱹᱞ ᱮᱱᱟ᱾ ᱮᱨᱯᱚᱨ ᱠᱩᱲᱤ ᱯᱟᱦᱴᱟ ᱥᱮᱱ ᱠᱷᱚᱱ ᱦᱚᱸ ᱦᱟᱞᱟᱝ ᱛᱩᱢᱟᱹᱞ ᱪᱮᱥᱴᱟᱜᱼᱟ, ᱥᱮ ᱡᱟᱦᱟᱸᱭ ᱞᱟᱦᱟ ᱛᱮᱱᱤᱡ 12 ᱠᱷᱟᱱᱤ ᱢᱟᱹᱡᱷᱤ ᱵᱟᱵᱟ, ᱡᱟᱦᱟᱸᱭ ᱠᱚ ᱵᱚᱫᱚᱞ ᱠᱮᱫᱮ, ᱟᱨ ᱱᱤᱛᱚᱜ ᱡᱟᱦᱟᱸᱭ ᱢᱮᱱᱟᱭ, ᱟᱨ ᱱᱚᱣᱟ ᱵᱚᱫᱚᱞ ᱨᱮᱱᱟᱜ ᱡᱟᱦᱟᱸ ᱯᱨᱚᱥᱮᱥ ᱠᱟᱱᱟ, ᱥᱟᱶᱛᱟ ᱜᱮ ᱵᱟᱝᱢᱟ ᱛᱤᱱᱟᱹᱜ ᱞᱮᱠᱟᱱ ᱛᱟᱵᱚᱱᱟ ᱥᱟᱶᱛᱟ, ᱡᱚᱛᱚ ᱦᱚᱲ ᱵᱚᱱ ᱢᱮᱱᱟ ᱥᱟᱶᱛᱟ ᱨᱮᱱᱟᱜ ᱵᱚᱱ ᱠᱟᱹᱢᱤ ᱠᱟᱱᱟ, ᱢᱮᱱᱠᱷᱟᱱ ᱟᱵᱚᱣᱟᱜ ᱫᱤᱥᱚᱢ ᱦᱟᱹᱴᱤᱧ ᱟᱠᱟᱱᱟ, ᱡᱮᱢᱚᱱ ᱥᱟᱛ ᱥᱤᱠᱟᱹᱨ, ᱢᱟᱱ, ᱫᱷᱟᱲ, ᱛᱩᱝ, ᱵᱷᱚᱸᱡᱽ ᱫᱤᱥᱚᱢ, ᱟᱭᱢᱟ ᱜᱟᱱ᱾ ᱢᱮᱱᱠᱷᱟᱱ ᱩᱱᱟᱹᱜ ᱜᱟᱱ ᱥᱟᱶᱛᱟ ᱡᱩᱫᱤ ᱵᱚᱱ ᱢᱮᱱᱟ ᱢᱤᱫ ᱜᱮᱭᱟ, ᱛᱟᱦᱚᱞᱮ ᱠᱷᱟᱱ ᱩᱱᱟᱹᱜ ᱜᱟᱱ ᱠᱟᱹᱢᱤ ᱠᱟᱹᱥᱱᱤ, ᱱᱚᱰᱮ ᱫᱚ ᱟᱢ 1 ᱞᱟᱠᱷ ᱴᱟᱠᱟᱢ ᱯᱷᱩᱨᱟᱹᱱᱮᱭᱟ, ᱦᱟᱸᱰᱮ ᱫᱚ ᱵᱤᱱᱟᱹ ᱯᱚᱭᱥᱟ ᱛᱮᱜᱮᱢ ᱟᱲᱟᱜ ᱠᱟᱭᱟ, ᱱᱩᱭ ᱫᱚ ᱪᱟᱹᱠᱨᱤ ᱠᱟᱛᱮ ᱵᱟᱢ ᱨᱚᱲ ᱫᱟᱲᱮᱭᱟᱭᱟ, ᱱᱩᱭ ᱫᱚ ᱨᱮᱸᱜᱮᱡ ᱠᱟᱛᱮ ᱫᱚᱢᱮᱢ ᱨᱤᱰᱟᱹ ᱫᱮᱭᱟ᱾ ᱱᱚᱣᱟ ᱦᱚᱸ ᱠᱤ ᱥᱟᱶᱛᱟ ᱨᱮᱱᱟᱜ ᱟᱹᱱ ᱟᱹᱨᱤ ᱠᱟᱱᱟ? ᱚᱱᱟᱜᱮ᱾ ᱟᱨ ᱛᱤᱱᱟᱹᱜ ᱜᱟᱱ ᱟᱵᱚ ᱱᱚᱣᱟ ᱥᱟᱶᱛᱟ ᱫᱚ ᱛᱟᱦᱚᱞᱮ ᱠᱤ ᱟᱹᱰᱤ ᱩᱛᱟᱹᱨ ᱛᱟᱵᱚᱱᱟ ᱥᱮ ᱥᱟᱶᱛᱟ ᱫᱚ ᱢᱤᱫᱴᱮᱡ ᱜᱮ ᱛᱟᱵᱚᱱᱟ? ᱟᱵᱚ ᱱᱚᱝᱠᱟ ᱞᱟᱦᱟ ᱛᱟᱭᱱᱚᱢ ᱵᱚᱱ ᱵᱤᱪᱟᱹᱨᱟ᱾ ᱦᱮᱸ, ᱦᱮᱸ, ᱦᱮᱸ᱾ ᱠᱟᱨᱚᱱ ᱱᱚᱣᱟ ᱟᱞᱮ ᱢᱤᱰᱤᱭᱟ ᱠᱚ ᱱᱚᱣᱟ ᱞᱮ ᱪᱮᱥᱴᱟᱭᱟ ᱱᱚᱣᱟ ᱠᱚ ᱟᱵᱚ ᱛᱩᱱᱠᱷᱤ ᱛᱚᱞᱟᱥ ᱞᱟᱹᱜᱤᱫ᱾ ᱟᱨ ᱱᱚᱣᱟ ᱠᱷᱟᱹᱛᱤᱨ ᱜᱮ ᱟᱵᱚ ᱵᱚᱱ, ᱢᱟᱱᱮ ᱟᱵᱚᱣᱟᱜ ᱡᱟᱦᱟᱸ ᱨᱟᱯᱟᱪᱟᱜ ᱫᱚ ᱟᱵᱮᱱ ᱫᱚ ᱟᱨᱚ ᱯᱷᱮᱥ ᱴᱩ ᱯᱷᱮᱥ ᱠᱷᱟᱡ ᱫᱚ ᱟᱨᱚ ᱠᱟᱹᱴᱤᱡ ᱵᱷᱟᱹᱞᱤ ᱛᱟᱦᱮᱸ ᱠᱟᱱᱟ᱾ ᱵᱟᱝ, ᱱᱚᱣᱟ ᱫᱚ ᱟᱹᱞᱤᱧ ᱞᱤᱧ ᱠᱟᱛᱷᱟ ᱞᱤᱧ ᱮᱢᱟᱵᱮᱱ ᱠᱟᱱᱟ, ᱠᱟᱨᱚᱱ ᱮᱢᱱᱤ ᱛᱮᱜᱮ ᱥᱟᱶᱛᱟ ᱮᱵᱷᱮᱱ ᱜᱨᱟᱣᱩᱱᱰ ᱡᱤᱨᱳ ᱨᱮᱱᱟᱜ ᱵᱷᱤᱰᱤᱭᱳ ᱜᱮ ᱵᱮᱥᱤ ᱠᱟᱵᱷᱟᱨᱟ᱾ ᱟᱹᱞᱤᱧ ᱡᱟᱦᱟᱸ ᱛᱤᱱᱟᱹᱜ ᱥᱚᱢᱵᱷᱚᱵᱚᱜᱼᱟ ᱚᱱᱞᱟᱭᱤᱱ ᱛᱮᱞᱤᱧ ᱨᱚᱯᱚᱲ ᱠᱟᱱᱟ, ᱥᱟᱶᱛᱮ ᱡᱩᱫᱤ ᱚᱱᱠᱟᱱ ᱯᱚᱨᱤᱥᱛᱷᱤᱛᱤ ᱛᱤᱸᱜᱩᱱᱟ ᱟᱹᱞᱤᱧ ᱥᱟᱢᱟᱝ ᱫᱟᱯᱨᱟᱢ ᱨᱚᱯᱚᱲ ᱦᱚᱸᱞᱤᱧ ᱨᱚᱯᱚᱲᱟ ᱟᱨ ᱥᱟᱶᱛᱮ ᱜᱨᱟᱣᱩᱱᱰ ᱡᱤᱨᱳ ᱪᱟᱞᱟᱣ ᱠᱟᱛᱮ ᱦᱚᱸᱞᱤᱧ ᱠᱟᱵᱷᱟᱨᱟ ᱱᱤᱭᱩᱡᱽ᱾ ᱥᱟᱶᱛᱟ ᱮᱵᱷᱮᱱ ᱦᱚᱸ ᱪᱮᱥᱴᱟᱭᱟ ᱡᱮ ᱱᱚᱣᱟ ᱠᱚᱱᱴᱨᱳᱵᱷᱟᱨᱥᱤ ᱡᱟᱦᱟᱸ ᱠᱟᱱᱟ, ᱱᱚᱣᱟ ᱥᱚᱢᱟᱫᱷᱟᱱ ᱞᱟᱹᱜᱤᱫ ᱠᱟᱹᱴᱤᱡ ᱮ ᱜᱚᱲᱚᱜ ᱢᱟ᱾ ᱦᱮᱸ᱾ ᱟᱫᱚ ᱴᱷᱤᱠ ᱜᱮᱭᱟ ᱜᱚᱝᱠᱮ, ᱟᱭᱢᱟ ᱥᱟᱨᱦᱟᱣ ᱟᱨ ᱡᱚᱦᱟᱨ ᱱᱤᱛᱚᱜ ᱫᱷᱟᱹᱵᱤᱡ ᱛᱮ᱾ ᱟᱫᱚ ᱱᱚᱰᱮ ᱜᱮ ᱦᱟᱸᱜ ᱞᱤᱧ ᱠᱮᱪᱮᱫ ᱦᱟᱛᱟᱲᱮᱜᱼᱟ, ᱛᱟᱭᱚᱢ ᱫᱟᱨᱟᱢ ᱱᱩᱠᱩ ᱥᱟᱞᱟᱜ ᱡᱚᱛᱚ ᱦᱚᱲ ᱞᱤᱧ ᱨᱚᱯᱚᱲ ᱠᱟᱱᱟ ᱟᱨ ᱟᱵᱮᱱ ᱴᱷᱮᱱ ᱟᱨᱚ ᱦᱟᱸᱜ ᱠᱩᱠᱞᱤ ᱞᱤᱧ ᱫᱚᱦᱚ ᱫᱟᱲᱮᱭᱟᱜᱼᱟ᱾ ᱱᱚᱣᱟ ᱡᱟᱦᱟᱸ ᱥᱟᱱᱟᱢ ᱫᱤᱥᱚᱢ ᱦᱚᱲ, ᱥᱟᱶᱛᱟ ᱮᱵᱷᱮᱱ ᱠᱷᱚᱱ ᱛᱮᱦᱮᱧ ᱜᱮ ᱯᱷᱟᱥᱴ ᱴᱟᱭᱤᱢ ᱱᱚᱣᱟ ᱚᱰᱤᱭᱳ ᱨᱮᱠᱚᱨᱰᱤᱝ ᱛᱟᱞᱟᱛᱮ ᱫᱤᱥᱚᱢ ᱦᱚᱲ ᱴᱷᱮᱱ ᱥᱚᱫᱚᱨ ᱨᱮ ᱪᱮᱥᱴᱟᱭᱮᱜᱼᱟ, ᱡᱟᱦᱟᱸ ᱥᱚᱨᱮᱱ ᱥᱚᱨᱮᱱ ᱯᱟᱹᱨᱤᱥ ᱨᱮᱱᱟᱜ ᱡᱟᱦᱟᱸ ᱵᱟᱯᱞᱟ, ᱱᱚᱣᱟ ᱚᱠᱟ ᱞᱮᱠᱟ ᱰᱟᱦᱟᱨ ᱨᱮ ᱱᱤᱛᱚᱜ ᱥᱮᱴᱮᱨ ᱟᱠᱟᱱᱟ ᱟᱨ ᱱᱚᱣᱟ ᱨᱮ ᱵᱤᱪᱟᱹᱨ ᱟᱪᱟᱨ ᱛᱤᱱᱟᱹᱜ ᱡᱚᱛᱷᱟᱛ ᱟᱠᱟᱱᱟ, ᱱᱚᱣᱟ ᱟᱸᱡᱚᱢ ᱥᱟᱸᱜᱮ ᱠᱮᱜᱼᱟ ᱵᱚᱱ᱾ ᱫᱤᱥᱚᱢ ᱦᱚᱲ ᱠᱚ ᱡᱟᱦᱟᱸ ᱫᱚ ᱠᱚᱲᱟ ᱯᱟᱥᱴᱟ ᱥᱮᱫ ᱨᱮᱱ ᱟᱡ ᱫᱟᱫᱟ, ᱢᱟᱨᱟᱝ ᱫᱟᱫᱟ ᱞᱮᱠᱟᱛᱮ ᱡᱟᱦᱟᱸ ᱟᱭᱟᱜ ᱚᱱᱛᱚᱨ ᱡᱟᱯᱟᱜ ᱠᱷᱚᱱ ᱡᱟᱦᱟᱸ ᱛᱤᱱᱟᱹᱜ ᱮ ᱟᱹᱭᱠᱟᱹᱣ ᱧᱟᱢ ᱟᱠᱟᱫᱼᱟ ᱥᱮ ᱡᱟᱦᱟᱸ ᱛᱤᱱᱟᱹᱜ ᱮ ᱵᱟᱲᱟᱭ ᱟᱠᱟᱫᱼᱟ, ᱱᱚᱣᱟ ᱢᱚᱫᱽᱫᱷᱮ ᱞᱟᱦᱟ ᱛᱟᱭᱱᱚᱢ ᱦᱚᱸ ᱦᱩᱭ ᱫᱟᱲᱮᱭᱟᱜᱼᱟ, ᱢᱮᱱᱠᱷᱟᱱ ᱥᱟᱶᱛᱟ ᱮᱵᱷᱮᱱ ᱡᱟᱦᱟᱸ ᱛᱤᱱᱟᱹᱜ ᱮ ᱛᱩᱢᱟᱹᱞ ᱠᱮᱜᱼᱟ, ᱱᱚᱣᱟ ᱠᱚᱜᱮ ᱵᱚᱱ ᱟᱸᱡᱚᱢ ᱥᱟᱸᱜᱮ ᱢᱟ᱾ ᱟᱨ ᱵᱟᱹᱠᱤ ᱱᱤᱛᱚᱜ ᱪᱮᱥᱴᱟᱭᱟᱵᱚᱱ ᱡᱮ ᱠᱩᱲᱤ ᱯᱟᱥᱴᱟ ᱥᱮᱱᱟᱜ ᱪᱮᱫ ᱨᱤᱯᱳᱨᱴ ᱠᱟᱱᱟ, ᱥᱮ ᱵᱟᱨᱚ ᱠᱷᱟᱱᱤ ᱢᱟᱹᱡᱷᱤ ᱵᱟᱵᱟ ᱞᱟᱦᱟ ᱛᱮᱱᱤᱡ ᱩᱱᱤᱭᱟᱜ ᱦᱚᱸ ᱪᱮᱫ ᱨᱤᱯᱳᱨᱴ ᱠᱟᱱᱟ, ᱥᱟᱶᱛᱮ ᱱᱤᱛᱚᱜ ᱡᱟᱦᱟᱸᱭ ᱠᱚ ᱠᱟᱹᱢᱤ ᱠᱚ ᱯᱟᱨᱚᱢᱮᱫ ᱱᱩᱠᱩ ᱠᱚᱣᱟᱜ ᱦᱚᱸ ᱪᱮᱫ ᱚᱯᱤᱱᱤᱭᱚᱱ ᱱᱚᱣᱟ ᱥᱟᱶᱛᱟ ᱮᱵᱷᱮᱱ ᱟᱹᱜᱩ ᱨᱮᱱᱟᱜ ᱪᱮᱥᱴᱟᱭᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ ᱱᱤᱛᱚᱜ ᱫᱷᱟᱹᱵᱤᱡ ᱛᱮ ᱥᱟᱶᱛᱟ ᱮᱵᱷᱮᱱ ᱱᱚᱣᱟ ᱜᱮ ᱠᱮᱪᱮᱫ ᱦᱟᱛᱟᱲᱮᱜᱼᱟ᱾ ᱛᱟᱭᱚᱢ ᱫᱟᱨᱟᱢ ᱱᱚᱣᱟ ᱠᱚ ᱨᱤᱯᱳᱨᱴ ᱟᱛᱮᱫ ᱟᱨᱚ ᱟᱯᱮ ᱠᱚ ᱛᱟᱞᱟᱨᱮ ᱥᱚᱦᱚᱨ ᱥᱮᱴᱮᱨᱚᱜᱼᱟ᱾ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ ᱡᱚᱦᱟᱨ ᱟᱨ ᱥᱟᱨᱦᱟᱣ᱾ ᱢᱟ ᱜᱚᱢᱠᱮ ᱟᱵᱮᱱ ᱦᱚᱸ ᱡᱚᱦᱟᱨ ᱟᱨ ᱥᱟᱨᱦᱟᱣ ᱥᱟᱺᱜᱤᱧ ᱫᱤᱥᱚᱢ ᱠᱷᱚᱱ᱾ ᱦᱮᱸ ᱢᱟ ᱡᱚᱦᱟᱨ ᱜᱮ᱾ ᱦᱳᱭ᱾